ᱞᱟᱛᱟᱨ ᱧᱩ ᱜᱮᱵᱚᱱ ᱧᱩᱭᱟ᱾ ᱦᱤᱥᱟᱹᱵ ᱠᱷᱚᱱᱟᱜ ᱵᱟᱹᱲᱛᱤ ᱞᱮᱠᱷᱟᱱ ᱵᱤᱥ ᱞᱮᱠᱟ᱾ ᱚᱱᱟ ᱠᱚ ᱩᱱᱠᱩ ᱡᱟᱦᱟᱸ ᱛᱤᱱᱟᱹᱜ ᱜᱮ ᱜᱩᱨᱩ ᱜᱚᱢᱠᱮ ᱥᱚᱢᱚᱨᱛᱷᱚᱠ ᱵᱟᱠᱷᱟᱱ ᱥᱚᱢᱟᱡᱽ ᱨᱮᱱ ᱦᱚᱲ ᱢᱮᱱᱟᱜ ᱵᱚᱱᱟ, ᱱᱩᱠᱩ ᱚᱱᱟ ᱦᱚᱸᱠᱚ ᱵᱟᱠᱚ ᱢᱟᱱᱟᱣ ᱵᱟᱛᱟᱣ ᱟᱠᱟᱫᱼᱟ᱾ ᱚᱱᱟ ᱠᱷᱚᱱ ᱦᱚᱸ ᱯᱟᱨᱚᱢ ᱦᱮᱡ ᱟᱠᱟᱱᱟ᱾ ᱱᱤᱛᱚᱜ ᱥᱚᱢᱟᱡᱽ ᱨᱮ ᱦᱟᱺᱰᱤ ᱯᱟᱹᱨᱣᱟᱹ ᱫᱚᱨᱭᱟ ᱞᱮᱠᱟ ᱵᱮᱱᱟᱣ ᱪᱟᱵᱟᱭᱮᱱᱟ᱾ ᱢᱮᱱᱠᱷᱟᱱ ᱚᱱᱟ ᱵᱷᱤᱛᱨᱤ ᱨᱮ ᱜᱩᱨᱩ ᱜᱚᱢᱠᱮ ᱦᱚᱸ ᱟᱹᱰᱤ ᱜᱟᱱ ᱠᱟᱛᱷᱟᱭ ᱢᱮᱱ ᱞᱮᱫᱟ᱾ ᱢᱮᱱᱠᱷᱟᱱ ᱚᱱᱟ ᱢᱤᱢᱤᱫᱴᱟᱝ ᱚᱠᱚᱭ ᱦᱚᱸ ᱵᱮᱥᱟᱜ ᱵᱟᱹᱲᱤᱡᱟᱜ ᱵᱟᱝ ᱵᱟᱪᱷᱟᱣ ᱠᱟᱛᱮ ᱥᱚᱢᱟᱡᱽ ᱫᱚ ᱢᱤᱫ ᱥᱮᱫ ᱟᱡᱟᱜ ᱞᱮᱠᱟ ᱟᱡ ᱞᱮᱠᱟᱛᱮ ᱱᱤᱛ ᱦᱟᱹᱵᱤᱡ ᱮ ᱛᱟᱲᱟᱢ ᱠᱮᱫᱟ᱾ ᱟᱫᱚ ᱚᱱᱟ ᱞᱮᱠᱟᱱ ᱟᱵᱚᱣᱟᱜ ᱫᱤᱥᱚᱢ ᱜᱚᱢᱠᱮ ᱡᱮᱦᱳᱠ ᱱᱤᱛᱚᱜ ᱫᱷᱟᱹᱨᱛᱤ ᱨᱮ ᱯᱟᱹᱨᱥᱤ ᱞᱮᱠᱟ ᱥᱚᱢᱟᱡᱽ ᱟᱵᱚ ᱠᱚ ᱛᱟᱞᱟᱨᱮ ᱱᱟᱣᱟ ᱱᱟᱣᱟ ᱵᱤᱪᱟᱹᱨ ᱮ ᱮᱢᱟ ᱵᱚᱱ ᱠᱟᱱᱟ᱾ ᱟᱫᱚ ᱟᱹᱞᱤᱧ ᱯᱟᱦᱴᱟ ᱥᱮᱫ ᱠᱷᱚᱱ ᱞᱤᱧ ᱢᱮᱱᱟ, ᱟᱨ ᱱᱚᱜᱼᱚᱭ ᱵᱚᱱ ᱧᱮᱞᱟ ᱜᱚᱢᱠᱮ ᱛᱤᱠᱤᱱᱟᱜ 22 ᱛᱟᱹᱨᱤᱠᱷ ᱨᱮᱜᱮ, 22 ᱛᱟᱹᱨᱤᱠᱷ ᱨᱮᱜᱮ ᱵᱷᱟᱥᱟ ᱡᱤᱛᱠᱟᱹᱨ ᱞᱮᱱᱟ᱾ ᱢᱮᱱᱠᱷᱟᱱ ᱜᱚᱢᱠᱮ ᱛᱤᱠᱤᱱᱟᱜ ᱱᱤᱛᱚᱜ ᱛᱤᱠᱤᱱ ᱟᱵᱚ ᱠᱚ ᱛᱟᱞᱟᱨᱮ ᱟᱨᱦᱚᱸ ᱟᱹᱰᱤ ᱫᱤᱱ ᱥᱟᱶᱨᱮ ᱛᱟᱦᱮᱱ ᱞᱟᱹᱜᱤᱫ 22 ᱛᱟᱹᱨᱤᱠᱷ ᱨᱮᱜᱮ ᱢᱤᱫᱴᱮᱱ ᱠᱟᱹᱢᱤ ᱦᱚᱨᱟ ᱦᱩᱭ ᱥᱟᱹᱛ ᱮᱱᱟ᱾ ᱠᱟᱨᱚᱱ ᱫᱚ 19 ᱛᱟᱹᱨᱤᱠᱷ ᱥᱮ 18 ᱛᱟᱹᱨᱤᱠᱷ ᱨᱮ ᱱᱚᱣᱟ ᱢᱟ ᱠᱟᱹᱢᱤ ᱦᱩᱭᱩᱜ ᱨᱮᱱᱟᱜ ᱠᱟᱛᱷᱟ, ᱚᱯᱟᱨᱮᱥᱚᱱ ᱦᱩᱭᱩᱜ ᱨᱮᱱᱟᱜ ᱠᱟᱛᱷᱟ᱾ ᱢᱮᱱᱠᱷᱟᱱ ᱩᱱᱠᱩ ᱰᱚᱠᱴᱚᱨ ᱠᱚ ᱦᱟᱱᱛᱮ ᱱᱟᱛᱮ ᱵᱟᱝ ᱠᱟᱛᱮ 22 ᱛᱟᱹᱨᱤᱠᱷ ᱨᱮᱜᱮ ᱚᱱᱟ ᱨᱮᱱᱟᱜ ᱟᱵᱚᱣᱟᱜ ᱡᱟᱦᱟᱸ ᱠᱟᱹᱢᱤ ᱦᱚᱨᱟ ᱦᱩᱭ ᱥᱟᱹᱛ ᱮᱱᱟ᱾ ᱟᱫᱚ ᱱᱚᱣᱟ ᱫᱚᱞᱤᱧ ᱢᱮᱱᱟ, ᱵᱚᱸᱜᱟ ᱵᱩᱨᱩ ᱠᱚᱣᱟᱜ ᱦᱚᱸ ᱱᱚᱣᱟ ᱨᱮ ᱡᱩᱲᱟᱹᱭ ᱢᱮᱱᱟᱜ ᱜᱮᱭᱟ᱾ ᱟᱫᱚ ᱚᱱᱟ ᱠᱚ ᱛᱟᱞᱮ ᱱᱤᱛᱚᱜ ᱟᱵᱚ ᱠᱚ ᱛᱟᱞᱟᱨᱮ ᱜᱚᱢᱠᱮ ᱛᱤᱠᱤᱱ ᱫᱚ ᱟᱨᱦᱚᱸ ᱞᱚᱢᱵᱟ ᱩᱢᱮᱨ ᱟᱵᱚ ᱠᱚ ᱛᱟᱞᱟᱨᱮ ᱫᱩᱥᱨᱟᱹ ᱡᱟᱱᱟᱢ ᱨᱩᱣᱟᱹᱲ ᱞᱮᱱ ᱞᱮᱠᱟ, ᱢᱟᱱᱮ ᱡᱟᱱᱟᱢ ᱠᱤᱱ ᱧᱟᱢ ᱨᱩᱣᱟᱹᱲ ᱠᱮᱫ ᱞᱮᱠᱟᱱ ᱠᱟᱛᱷᱟ ᱦᱩᱭᱮᱱᱟ᱾ ᱟᱫᱚ ᱱᱚᱣᱟ ᱠᱚᱦᱚᱸ ᱵᱚᱸᱜᱟ ᱵᱩᱨᱩᱣᱟᱜ ᱜᱚᱲᱚ ᱟᱹᱰᱤ ᱢᱮᱱᱟᱜ ᱜᱮᱭᱟ᱾ ᱟᱨ ᱢᱩᱪᱟᱹᱫ ᱨᱮᱫᱚ ᱱᱚᱣᱟ ᱞᱤᱧ ᱞᱟᱹᱭᱟ, ᱪᱟᱞᱟᱣᱮᱱ ᱢᱚᱝᱜᱚᱞᱵᱟᱨ ᱦᱤᱞᱳᱜ ᱟᱞᱮ ᱩᱲᱤᱥᱥᱟ ᱥᱴᱮᱴ ᱨᱮᱱ ᱢᱟᱦᱞᱮ ᱥᱚᱢᱟᱡᱽ ᱨᱮᱱ ᱩᱱᱠᱩ ᱯᱤᱲ ᱯᱟᱨᱜᱟᱱᱟ ᱠᱚᱠᱚ ᱦᱚᱦᱚ ᱞᱮᱫᱼᱟ ᱱᱚᱣᱟ ᱵᱚᱥᱚᱱᱛᱯᱩᱨ, ᱰᱟᱝᱨᱤᱯᱚᱥᱤ ᱵᱞᱚᱠ ᱨᱮᱱᱟᱜ ᱵᱚᱥᱚᱱᱛᱯᱩᱨ ᱟᱹᱛᱩ ᱨᱮ᱾ ᱟᱫᱚ ᱩᱱᱠᱩ ᱢᱤᱫᱴᱟᱝ ᱪᱤᱴᱷᱤ ᱟᱠᱟᱨ ᱛᱮ ᱚᱞ ᱠᱟᱛᱮ ᱠᱚ ᱮᱢᱟᱫ ᱵᱚᱱ ᱛᱟᱦᱮᱸᱫ ᱡᱮ ᱟᱞᱮ ᱢᱤᱫᱴᱤᱡ ᱱᱚᱝᱠᱟᱱᱟᱜ ᱥᱚᱢᱟᱡᱽ ᱨᱮᱱᱟᱜ ᱜᱟᱯᱟᱞᱢᱟᱨᱟᱣ ᱥᱟᱯᱲᱟᱣ ᱞᱮ ᱦᱩᱭᱮᱜᱼᱟ᱾ ᱟᱫᱚ ᱱᱚᱰᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱜᱚᱲᱚ ᱞᱮ ᱠᱷᱚᱡᱚᱜ ᱠᱟᱱᱟ᱾ ᱟᱫᱚ ᱩᱱᱠᱩ ᱛᱩᱞᱩᱡ ᱨᱮ ᱟᱹᱞᱤᱧ ᱱᱚᱣᱟ ᱠᱩᱠᱞᱤ ᱞᱤᱧ ᱫᱚᱦᱚ ᱞᱮᱫᱼᱟ ᱡᱮ ᱪᱮᱫ ᱞᱮᱠᱟᱱ ᱜᱚᱲᱚ? ᱟᱫᱚ ᱩᱱᱠᱩ ᱱᱚᱣᱟ ᱜᱮᱠᱚ ᱞᱟᱹᱭ ᱠᱮᱜᱼᱟ, ᱱᱚᱣᱟ ᱟᱹᱨᱤᱪᱟᱹᱞᱤ ᱥᱮᱵᱟ ᱥᱮᱨᱣᱟ ᱠᱟᱛᱷᱟ, ᱱᱚᱣᱟ ᱠᱚᱜᱮ ᱵᱚᱱ ᱜᱟᱯᱟᱞᱢᱟᱨᱟᱜᱼᱟ᱾ ᱟᱫᱚ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱞᱚᱠᱠᱷᱚ ᱟᱨ ᱩᱫᱽᱫᱮᱥᱥᱚ ᱱᱚᱣᱟ ᱞᱤᱧ ᱞᱟᱹᱭᱟᱫ ᱠᱚᱣᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱛᱟᱭ ᱞᱚᱠᱠᱷᱚ, ᱡᱟᱦᱟᱸ ᱜᱮ ᱫᱷᱟᱹᱨᱛᱤ ᱨᱮ ᱟᱹᱫᱤᱵᱟᱹᱥᱤ ᱢᱮᱱᱟᱜ ᱠᱚᱣᱟ, ᱥᱟᱱᱟᱢ ᱡᱩᱢᱤᱫ ᱠᱟᱛᱮ ᱡᱤᱛᱠᱟᱹᱨ ᱨᱮᱱᱟᱜ ᱠᱟᱹᱢᱤ ᱦᱚᱨᱟᱭ ᱥᱟᱵ ᱟᱠᱟᱫᱼᱟ᱾ ᱢᱮᱱᱠᱷᱟᱱ ᱟᱹᱨᱤᱪᱟᱹᱞᱤ ᱛᱮᱫᱚ ᱢᱟᱦᱞᱮ ᱥᱚᱢᱟᱡᱽ, ᱢᱩᱰᱟᱹ ᱥᱚᱢᱟᱡᱽ, ᱥᱟᱱᱛᱟᱲ ᱥᱚᱢᱟᱡᱽ, ᱩᱨᱟᱸᱣ ᱥᱚᱢᱟᱡᱽ, ᱱᱩᱠᱩᱣᱟᱜ ᱫᱚ ᱢᱤᱫ ᱵᱟᱭ ᱥᱚᱢᱵᱷᱚᱵ ᱦᱩᱭ ᱫᱟᱲᱮᱭᱟᱜᱼᱟ᱾ ᱢᱮᱱᱠᱷᱟᱱ ᱟᱠᱚ ᱞᱮᱠᱟᱛᱮ ᱠᱤᱪᱷᱩ ᱫᱚ ᱟᱨᱟᱜ ᱯᱷᱟᱨᱟᱠ ᱦᱩᱭᱩᱜᱼᱟ᱾ ᱢᱮᱱᱠᱷᱟᱱ ᱩᱱᱤᱭᱟᱜ ᱵᱷᱟᱥᱟ, ᱩᱱᱤᱭᱟᱜ ᱫᱷᱚᱨᱚᱢ, ᱩᱱᱤᱭᱟᱜ ᱡᱟᱹᱛᱤ ᱡᱩᱲᱩ, ᱩᱱᱤᱭᱟᱜ ᱵᱚᱸᱜᱟ ᱵᱩᱨᱩ ᱥᱮᱵᱟ ᱥᱮᱨᱣᱟ, ᱱᱚᱣᱟ ᱠᱚ ᱵᱟᱧᱪᱟᱣ ᱫᱚᱦᱚᱭ ᱞᱟᱹᱜᱤᱫ ᱢᱟᱨᱟᱝ ᱟᱡᱮᱱᱰᱟ ᱥᱟᱵ ᱠᱟᱛᱮ ᱢᱟᱨᱟᱝ ᱡᱩᱢᱤᱫ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱱᱚᱜᱼᱚᱭ ᱥᱟᱛ ᱨᱟᱡᱽ ᱨᱮ ᱠᱟᱹᱢᱤ ᱠᱟᱱᱟᱭ᱾ ᱟᱫᱚ ᱱᱚᱝᱠᱟ ᱞᱟᱹᱭ ᱵᱟᱲᱟ ᱠᱟᱛᱮ ᱩᱱᱠᱩ ᱠᱚ ᱵᱩᱡᱷᱟᱹᱣ ᱧᱟᱢ ᱠᱮᱜᱼᱟ, ᱢᱮᱱᱟ, "ᱜᱚᱢᱠᱮ, ᱟᱞᱮ ᱦᱚᱸ ᱱᱚᱣᱟ ᱜᱮᱞᱮ ᱠᱷᱚᱡᱚᱜ ᱠᱟᱱᱟ, ᱢᱮᱱᱠᱷᱟᱱ ᱱᱚᱝᱠᱟᱱᱟᱜ ᱠᱮᱴᱮᱡ ᱥᱚᱝᱜᱚᱴᱷᱚᱱ ᱨᱮ ᱡᱩᱲᱟᱹᱣ ᱵᱟᱹᱱᱩᱜ ᱞᱮᱭᱟ, ᱢᱮᱱᱠᱷᱟᱱ ᱟᱞᱮ ᱥᱩᱨᱡᱚ ᱥᱤᱝ ᱵᱮᱥᱨᱟ ᱤᱭᱟᱹ ᱞᱮᱫ ᱞᱮᱭᱟ, ᱢᱮᱱᱠᱷᱟᱱ ᱧᱟᱢᱚᱜ ᱠᱟᱱᱟ ᱠᱩᱲᱢᱤ ᱠᱚ ᱥᱟᱯᱳᱨᱴ ᱨᱮᱱᱟᱝ ᱦᱚᱨ ᱰᱟᱦᱟᱨ ᱮ ᱥᱟᱵ ᱠᱮᱜᱼᱟ᱾ ᱟᱫᱚ ᱚᱱᱟᱛᱮ ᱢᱟ ᱟᱯᱮ ᱥᱮᱫ ᱠᱷᱚᱱ ᱨᱮᱦᱚᱸ ᱟᱞᱮ ᱥᱚᱦᱚᱡᱳᱜᱽ ᱞᱮ ᱧᱟᱢ ᱢᱟ, ᱟᱯᱮ ᱥᱟᱞᱟᱜ ᱟᱞᱮ ᱡᱩᱲᱟᱹᱣ ᱨᱮᱞᱮ ᱛᱟᱦᱮᱱᱟ᱾" ᱟᱫᱚ ᱚᱱᱟ ᱢᱤᱴᱤᱝ ᱜᱮ ᱱᱟᱦᱟᱜ ᱩᱲᱤᱥᱥᱟ ᱥᱴᱮᱴ ᱨᱮᱱ ᱟᱹᱭᱩᱨᱤᱭᱟᱹ ᱠᱚ, ᱯᱟᱨᱜᱟᱱᱟ ᱠᱚ ᱟᱨ ᱪᱟᱹᱠᱨᱤ ᱡᱤᱣᱤ ᱠᱚ ᱟᱛᱮᱫ ᱠᱩᱥᱩᱢᱵᱚᱱᱫᱷ ᱯᱚᱧᱪᱟᱭᱮᱛ ᱨᱮᱭᱟᱜ ᱵᱷᱟᱜᱟᱵᱚᱱᱫᱷ ᱟᱹᱛᱩ ᱨᱮ ᱜᱟᱯᱟ ᱱᱟᱦᱟᱜ 10 ᱵᱟᱡᱮ ᱠᱷᱚᱱ ᱩᱲᱤᱥᱥᱟ ᱥᱴᱮᱴ ᱣᱟᱭᱤᱡ ᱢᱟᱦᱞᱮ ᱥᱚᱢᱟᱡᱽ ᱨᱮᱱ ᱱᱟᱦᱟᱜ ᱚᱸᱰᱮ ᱫᱩᱯᱲᱩᱵ ᱠᱚ ᱥᱟᱯᱲᱟᱣ ᱠᱟᱜᱼᱟ᱾ ᱚᱱᱟ ᱥᱟᱶᱨᱮ ᱟᱵᱚᱨᱮᱱ ᱱᱮᱛᱟ ᱠᱟᱨᱡᱚᱠᱚᱨᱛᱟ ᱠᱚᱦᱚᱸ ᱱᱮᱣᱛᱟ ᱨᱮ ᱢᱮᱱᱟᱜ ᱠᱚᱣᱟ᱾ ᱟᱨ ᱛᱟᱹᱠᱤᱱ ᱟᱹᱞᱤᱧ ᱱᱟᱦᱟᱜ ᱱᱩᱠᱤᱱ ᱱᱟᱨᱟᱭᱚᱱ ᱢᱩᱨᱢᱩ, ᱡᱤᱛᱮᱱᱫᱨᱚ ᱦᱮᱢᱵᱨᱚᱢ ᱟᱨ ᱟᱹᱞᱤᱧ ᱵᱟᱱᱟ ᱦᱚᱲ ᱱᱟᱜ, ᱯᱟᱱᱢᱩᱱᱤ ᱦᱮᱢᱵᱨᱚᱢ ᱟᱨ ᱟᱹᱞᱤᱧ᱾ ᱟᱨ ᱱᱚᱝᱠᱟᱛᱮ ᱡᱟᱦᱟᱸ ᱛᱤᱱᱟᱹᱜ ᱜᱮ ᱟᱨᱦᱚᱸ ᱦᱩᱰᱤᱧ ᱢᱟᱨᱟᱝ ᱵᱞᱚᱠ ᱠᱚᱨᱮᱱ ᱦᱩᱰᱤᱧ ᱢᱟᱨᱟᱝ ᱱᱮᱛᱟ ᱠᱟᱨᱡᱚᱠᱚᱨᱛᱟ ᱠᱚ ᱡᱟᱦᱟᱸ ᱠᱚ, ᱱᱩᱠᱩ ᱠᱚ ᱱᱟᱜ ᱜᱟᱯᱟ ᱚᱸᱰᱮ ᱥᱟᱹᱢᱤᱞ ᱞᱮ ᱛᱟᱦᱮᱱᱟ᱾ ᱟᱨ ᱚᱸᱰᱮ ᱵᱤᱪᱟᱹᱨ ᱢᱤᱫ ᱠᱟᱛᱮ ᱡᱩᱢᱤᱫᱚᱜ ᱨᱮᱱᱟᱜ ᱪᱟᱨᱪᱟ, ᱡᱤᱛᱠᱟᱹᱨᱚᱜ ᱨᱮᱱᱟᱜ ᱪᱟᱨᱪᱟ ᱟᱵᱚ ᱥᱮᱫ ᱠᱷᱚᱱᱟᱜ ᱦᱩᱭᱩᱜᱼᱟ᱾ ᱟᱨ ᱱᱚᱛᱮ ᱩᱲᱤᱥᱥᱟ ᱥᱮᱫ ᱠᱷᱚᱱ ᱦᱚᱸ ᱱᱟᱜ ᱠᱚᱢ ᱵᱮᱥᱤ ᱜᱚᱢᱠᱮ ᱛᱤᱠᱤᱱ ᱢᱮᱰᱤᱥᱤᱱ ᱵᱟᱠᱷᱨᱟ ᱛᱮ ᱵᱟᱝᱠᱷᱟᱱ ᱤᱞᱟᱡᱽ ᱵᱟᱠᱷᱨᱟ ᱛᱮ ᱱᱟᱜ ᱠᱚᱢ ᱵᱮᱥᱤ ᱵᱷᱮᱡᱟ ᱵᱟᱲᱟ ᱫᱚ ᱪᱟᱞᱟᱜ ᱠᱟᱱ ᱜᱮᱭᱟ᱾ ᱟᱨ ᱯᱟᱹᱨᱪᱤ ᱦᱟᱹᱴᱤᱧ ᱠᱚ ᱚᱞ ᱨᱟᱭᱴᱤᱝ ᱫᱚ ᱱᱟᱜ ᱵᱚᱱᱫᱚ ᱧᱚᱜ ᱠᱟᱱᱟ, ᱠᱤᱱᱛᱩ ᱯᱟᱹᱨᱪᱤ ᱦᱟᱹᱴᱤᱧ ᱫᱚ ᱱᱤᱛ ᱦᱚᱸ ᱪᱟᱹᱞᱩ ᱢᱮᱱᱟᱜ ᱜᱮᱭᱟ᱾ ᱟᱫᱚ ᱢᱟ ᱜᱚᱢᱠᱮ, ᱟᱹᱞᱤᱧ ᱯᱟᱥᱴᱟ ᱥᱮᱫ ᱠᱷᱚᱱ ᱠᱷᱟᱴᱚ ᱢᱟᱪᱷᱟ ᱨᱤᱯᱳᱨᱴ ᱱᱤᱭᱟᱹ ᱨᱮᱜᱮ ᱞᱤᱧ ᱛᱟᱦᱮᱱ ᱠᱟᱱᱟ᱾ ᱥᱟᱱᱟᱢ ᱠᱚ ᱫᱚᱦᱲᱟ ᱛᱮ ᱢᱩᱪᱟᱹᱫ ᱨᱮ ᱡᱚᱦᱟᱨ᱾ ᱦᱳᱭ, ᱵᱤᱠᱟᱥ ᱪᱚᱱᱫᱨᱚ ᱦᱮᱢᱵᱨᱚᱢ ᱜᱚᱢᱠᱮ, ᱟᱹᱰᱤ ᱟᱹᱰᱤ ᱥᱟᱨᱦᱟᱣ ᱟᱵᱚ ᱛᱟᱞᱟᱨᱮ ᱟᱭᱟᱜ ᱵᱤᱪᱟᱹᱨ ᱥᱟᱢᱟᱝ ᱠᱷᱟᱹᱛᱤᱨ᱾ ᱟᱫᱚ ᱚᱱᱠᱟ ᱜᱮ ᱢᱟ ᱵᱟᱹᱠᱤ ᱠᱚᱦᱚᱸ ᱟᱯᱚᱱ ᱟᱹᱯᱤᱱᱟᱜ ᱵᱤᱪᱟᱹᱨ ᱱᱚᱣᱟ ᱥᱟᱢᱟᱝ ᱛᱟᱵᱚᱱ ᱯᱮ᱾ ᱡᱩᱢ ᱢᱤᱴᱤᱝ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶᱛᱮ ᱥᱩᱢᱤᱛᱨᱟ ᱢᱮᱰᱟᱢ ᱟᱨ ᱡᱚᱛᱚ ᱠᱚᱜᱮ ᱯᱟᱸᱪ ᱨᱟᱡᱽᱡᱚ ᱨᱮᱱ ᱪᱮ ᱥᱟᱛ ᱨᱟᱡᱽᱡᱚ ᱨᱮᱱ ᱜᱚᱢᱠᱮ ᱠᱚ ᱡᱚᱦᱟᱨ ᱜᱮ᱾ ᱜᱚᱢᱠᱮ, ᱟᱸᱡᱚᱢᱚᱜ ᱠᱟᱱᱟ? ᱟᱹᱰᱤ ᱵᱮᱥ ᱟᱸᱡᱚᱢᱚᱜ ᱠᱟᱱᱟ᱾ ᱨᱟᱣᱩᱨᱠᱮᱞᱟ ᱠᱷᱚᱱ ᱠᱮᱥᱤ ᱴᱩᱰᱩ ᱢᱮᱱᱮᱫ ᱛᱟᱦᱮᱸᱫ᱾ ᱛᱚ ᱜᱚᱢᱠᱮ ᱛᱤᱠᱤᱱ ᱟᱵᱚᱨᱮᱱ ᱤᱭᱟᱹ ᱱᱤᱛᱚᱜ ᱫᱚᱠᱤᱱ ᱴᱷᱤᱠ ᱧᱚᱜ ᱟᱠᱟᱱᱟ ᱯᱟᱞᱮ᱾ ᱚᱱᱟ ᱨᱮᱭᱟᱜ ᱨᱤᱯᱳᱨᱴ ᱦᱚᱸ ᱠᱟᱹᱴᱤᱡ ᱱᱟᱦᱟᱜ ᱛᱟᱵᱚᱱ᱾ ᱛᱟᱯᱚᱨᱮ ᱱᱩᱠᱤᱱ ᱨᱚᱵᱤ ᱱᱟᱨᱟᱭᱚᱬ ᱜᱚᱢᱠᱮ ᱛᱟᱹᱠᱤᱱ ᱡᱟᱦᱟᱸ ᱠᱟᱛᱷᱟ ᱠᱤᱱ ᱞᱟᱹᱭᱮᱫ ᱛᱟᱦᱮᱸᱫ, ᱚᱱᱟ ᱥᱳᱥᱟᱞ ᱢᱤᱰᱤᱭᱟ ᱨᱮ ᱦᱚᱞᱟ ᱪᱮ ᱛᱮᱦᱮᱧ ᱜᱮ ᱵᱟᱝ ᱫᱚᱠᱚ ᱟᱲᱟᱜ ᱟᱠᱟᱜᱼᱟ, ᱡᱮ ᱩᱱᱤ ᱤᱭᱟᱹ ᱦᱟᱸᱜ ᱪᱤᱞᱤ ᱢᱩᱨᱢᱩ, ᱯᱟᱨᱵᱚᱛᱤ ᱢᱩᱨᱢᱩ, ᱟᱫᱚ ᱩᱱᱤ ᱦᱚᱸ ᱩᱱᱠᱩ ᱟᱵᱚ ᱥᱮᱸᱜᱮᱞ ᱞᱤᱰᱟᱨ ᱠᱚᱣᱟᱜ ᱱᱚᱢᱵᱚᱨ ᱠᱚ ᱧᱟᱢ ᱠᱟᱱ ᱛᱟᱦᱮᱸᱫ, ᱥᱟᱶᱛᱟ ᱱᱤᱭᱩᱡᱽ, ᱛᱟᱯᱚᱨ ᱱᱤᱭᱩᱡᱽ ᱪᱮᱱᱮᱞ ᱠᱚᱭ ᱠᱟᱱ ᱛᱟᱦᱮᱸᱫ᱾ ᱟᱫᱚ ᱩᱱᱤ ᱦᱚᱸ ᱩᱱᱫᱤᱱ ᱠᱷᱚᱱ, ᱟᱹᱰᱤ ᱫᱤᱱ ᱠᱷᱚᱱ ᱩᱱᱤᱭᱟᱜ ᱥᱳᱥᱟᱞ ᱢᱤᱰᱤᱭᱟ ᱨᱮᱦᱚᱸ ᱤᱭᱟᱹ ᱪᱟᱹᱞᱩᱜ ᱠᱟᱱᱟ ᱛᱟᱭ, ᱟᱡᱟᱜ ᱠᱚᱱᱴᱨᱟᱵᱷᱟᱨᱥᱤ, ᱟᱹᱰᱤᱜᱟᱱ ᱨᱳᱥᱴᱤᱝ ᱵᱷᱤᱰᱤᱭᱳ ᱠᱚ, ᱪᱮᱛᱟᱱ ᱵᱷᱤᱰᱤᱭᱳ ᱠᱚ, ᱢᱟᱱᱮ ᱟᱹᱰᱤ ᱫᱩᱱᱤᱭᱟᱹ ᱵᱷᱚᱨ ᱠᱟ ᱠᱟᱛᱷᱟ ᱪᱟᱹᱞᱩᱜ ᱠᱟᱱᱟ᱾ ᱚᱱᱟ ᱦᱳᱭ, ᱟᱵᱚ ᱦᱚᱸ ᱤᱭᱟᱹ ᱥᱳᱥᱟᱞ ᱢᱤᱰᱤᱭᱟ ᱨᱮᱜᱮ ᱵᱚᱱ ᱧᱮᱞ ᱟᱠᱟᱫᱼᱟ ᱡᱮ ᱩᱱᱤ ᱦᱚᱸ ᱚᱠᱟᱨᱮ ᱡᱟᱶᱟᱭ ᱞᱮᱱᱟᱭ, ᱡᱚᱱᱚᱲᱟ ᱜᱚᱰᱟ ᱪᱮ ᱚᱠᱟᱨᱮ, ᱛᱟᱨᱯᱚᱨᱮ ᱟᱨᱦᱚᱸ ᱮᱴᱟᱜ ᱨᱮ ᱡᱟᱶᱟᱭᱱᱟᱭ, ᱪᱤᱠᱟᱹᱭᱮᱱᱟᱭ, ᱟᱹᱛᱩ ᱨᱮᱠᱚ ᱵᱤᱪᱟᱹᱨ ᱠᱮᱜᱼᱟ, ᱵᱟᱭ ᱜᱟᱱ ᱞᱮᱱᱟ ᱪᱮ ᱵᱟᱠᱚ ᱵᱤᱪᱟᱹᱨ ᱞᱮᱫᱼᱟ ᱪᱮ ᱪᱮᱫ ᱠᱚᱪᱚ ᱫᱩᱱᱤᱭᱟᱹ ᱵᱷᱚᱨ ᱛᱮ ᱟᱹᱰᱤᱜᱟᱱ ᱠᱚᱱᱴᱨᱳᱵᱷᱟᱨᱥᱤ ᱢᱮᱱᱟᱜᱼᱟ ᱚᱱᱟ ᱛᱟᱞᱟᱨᱮ᱾ ᱟᱫᱚ ᱩᱱᱤ ᱜᱚᱴᱟᱭ ᱱᱤᱨᱟᱥ ᱟᱠᱟᱱ ᱛᱮ ᱚᱠᱟ ᱥᱮᱫ ᱦᱚᱸ ᱥᱟᱯᱳᱨᱴ ᱵᱟᱹᱱᱩᱜ ᱟᱱ ᱛᱮ, ᱮᱱᱠᱷᱟᱱ ᱩᱱᱤ ᱚᱠᱟᱛᱮ ᱟᱸᱡᱚᱢ ᱟᱠᱟᱫ ᱯᱟᱞᱮ ᱥᱮᱸᱜᱮᱞ ᱚᱵᱷᱤᱡᱟᱱ ᱱᱚᱝᱠᱟ ᱱᱚᱝᱠᱟ, ᱮᱱᱠᱷᱟᱱ ᱚᱱᱟ ᱠᱷᱟᱹᱛᱤᱨ ᱯᱟᱞᱮ ᱩᱱᱤ ᱛᱟᱭᱚᱢ ᱟᱵᱚ ᱜᱚᱢᱠᱮ ᱠᱚᱣᱟᱜ ᱱᱚᱢᱵᱚᱨ ᱠᱚ ᱧᱟᱢ ᱠᱟᱱ ᱛᱟᱦᱮᱸᱫ ᱡᱮ ᱱᱩᱠᱩ ᱯᱟᱪᱮ ᱱᱮᱭᱟᱭ ᱠᱚ ᱤᱢᱟᱹᱧᱟ, ᱢᱟᱹᱡᱷᱤ ᱯᱟᱨᱜᱟᱱᱟ ᱠᱚ ᱵᱟᱠᱚ ᱵᱤᱪᱟᱹᱨ ᱞᱮᱜᱼᱟ, ᱵᱟᱠᱚ ᱱᱮᱭᱟᱭ ᱞᱮᱜᱼᱟ, ᱮᱱᱠᱷᱟᱱ ᱱᱩᱠᱩ ᱯᱟᱪᱮ ᱠᱚ ᱵᱤᱪᱟᱹᱨᱟᱹᱧᱟ, ᱱᱮᱭᱟᱭ ᱠᱚ ᱤᱭᱟᱹᱧᱟ᱾ ᱟᱫᱚ ᱚᱱᱟ ᱛᱟᱞᱟᱨᱮ ᱩᱱᱠᱩᱣᱟᱜ ᱟᱹᱰᱤᱜᱟᱱ ᱠᱮᱥ ᱢᱮᱥ ᱫᱩᱱᱤᱭᱟᱹ ᱵᱷᱚᱨ ᱛᱮ ᱟᱹᱰᱤᱜᱟᱱ ᱞᱟᱯᱷᱲᱟ ᱢᱮᱱᱟᱜᱼᱟ᱾ ᱟᱨᱦᱚᱸ ᱩᱱᱤ ᱦᱚᱸ ᱚᱠᱟᱨᱮ ᱡᱟᱶᱟᱭ ᱩᱪᱟᱹᱲ ᱟᱠᱟᱱᱟᱭ, ᱪᱤᱠᱟᱹ ᱟᱠᱟᱱᱟᱭ, ᱪᱮᱫ ᱠᱚᱪᱚ, ᱢᱟᱱᱮ ᱟᱹᱰᱤᱜᱟᱱ ᱤᱭᱟᱹ ᱢᱮᱱᱟᱜᱼᱟ᱾ ᱟᱫᱚ ᱟᱵᱚᱨᱮᱱ ᱜᱚᱢᱠᱮ ᱠᱚ ᱚᱠᱚᱭ ᱠᱚ ᱟᱫᱚ ᱠᱟᱛᱷᱟ ᱠᱟᱛᱮ ᱟᱫᱚ ᱠᱟᱛᱷᱟᱜ ᱠᱟᱱ ᱚᱱᱟ, ᱮᱱᱠᱷᱟᱱ ᱟᱜᱮ ᱯᱤᱪᱷᱮ ᱜᱚᱴᱟ ᱚᱱᱟ ᱧᱮᱞ ᱞᱮ ᱮᱱᱟᱝ ᱯᱟᱪᱮ᱾ ᱛᱟᱨᱯᱚᱨᱮ ᱵᱩᱡᱷᱟᱹᱣ ᱠᱟᱛᱮ ᱪᱮᱫ ᱵᱚᱱ ᱪᱤᱠᱟᱹᱭᱟ, ᱚᱱᱟ ᱟᱯᱮ ᱚᱱᱛᱮ ᱨᱮᱱ ᱜᱚᱢᱠᱮ ᱱᱟᱜ ᱵᱩᱡᱷᱟᱹᱣ ᱯᱮ ᱛᱟᱵᱚᱱ᱾ ᱦᱚᱸ, ᱛᱮᱦᱮᱧ ᱫᱚ ᱚᱱᱟ ᱪᱮᱛᱟᱱ ᱨᱮ ᱵᱮᱥᱤ ᱫᱚ ᱵᱟᱹᱧ ᱢᱮᱱᱟ᱾ ᱤᱱᱟᱹᱜᱮ ᱡᱚᱦᱟᱨ᱾ ᱥᱟᱨᱦᱟᱣ ᱠᱮ.ᱥᱤ. ᱴᱩᱰᱩ, ᱨᱟᱩᱨᱠᱮᱞᱟ᱾ ᱟᱵᱚ ᱛᱟᱞᱟᱨᱮ ᱠᱷᱚᱵᱚᱨ ᱠᱚᱭ ᱦᱟᱛᱟᱣ ᱠᱮᱜᱼᱟ᱾ ᱟᱨᱦᱚᱸ ᱟᱵᱚᱨᱮᱱ ᱜᱚᱢᱠᱮ ᱠᱚ ᱱᱚᱣᱟ ᱨᱮᱭᱟᱜ ᱨᱤᱯᱳᱨᱴ ᱠᱚ ᱞᱟᱹᱭ ᱜᱮᱭᱟ, ᱠᱤᱝᱵᱟ ᱟᱵᱚᱨᱮᱱ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱ ᱜᱚᱢᱠᱮ ᱚᱸᱰᱮ ᱜᱮ ᱢᱮᱱᱟᱜ ᱟᱠᱟᱫᱮᱭᱟ᱾ ᱞᱮᱠᱤᱱ ᱛᱮᱦᱮᱧᱟᱜ ᱨᱤᱯᱳᱨᱴ ᱱᱚᱣᱟ ᱛᱟᱦᱮᱸ ᱠᱟᱱᱟ, ᱦᱚᱞᱟ ᱨᱤᱯᱳᱨᱴ ᱞᱮᱜᱼᱟᱭ ᱡᱮ ᱛᱮᱦᱮᱧ ᱦᱟᱸᱜ ᱦᱚᱥᱯᱤᱴᱟᱞ ᱥᱮᱫ ᱟᱨᱚ ᱢᱤᱫ ᱫᱷᱟᱣ ᱪᱮᱠᱟᱯ ᱠᱚ ᱤᱫᱤᱭᱮᱭᱟ, ᱱᱚᱣᱟ ᱟᱵᱚᱣᱟᱜ ᱡᱟᱱᱠᱟᱨᱤ ᱛᱟᱦᱮᱸ ᱠᱟᱱᱟ᱾ ᱞᱮᱠᱤᱱ ᱟᱵᱚᱨᱮᱱ ᱜᱚᱢᱠᱮ ᱡᱟᱦᱟᱸᱭ ᱵᱟᱝ ᱡᱟᱦᱟᱸᱭᱟᱜ ᱱᱚᱣᱟ ᱠᱚ ᱵᱤᱥᱮᱥ ᱠᱚᱨᱮ ᱫᱤᱥᱚᱢ ᱯᱟᱨᱜᱟᱱᱟ ᱴᱷᱮᱱ ᱟᱨᱫᱟᱥ ᱛᱟᱵᱚ, ᱩᱱᱤ ᱦᱟᱸᱜ ᱱᱚᱣᱟ ᱠᱚᱜᱮ ᱯᱩᱥᱴᱟᱹᱣ ᱫᱷᱟᱨᱟᱛᱮ ᱞᱟᱹᱭ ᱟᱵᱚᱱᱟ᱾ ᱛᱮᱦᱮᱧᱟᱜ ᱥᱤᱸᱜᱟᱲ ᱡᱚᱢ ᱨᱮ ᱡᱚᱲᱟᱣ ᱟᱠᱟᱱ ᱫᱤᱥᱚᱢ ᱜᱚᱢᱠᱮ ᱯᱨᱚᱛᱤᱱᱤᱫᱷᱤ ᱥᱟᱶᱛᱮ ᱥᱩᱠᱷᱤᱭᱟᱹ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱟᱹᱰᱤᱜᱟᱱ ᱛᱷᱤᱨ ᱛᱷᱟᱨ ᱜᱮ ᱢᱮᱱᱟᱜ ᱵᱚᱣᱟ᱾ ᱟᱫᱚ ᱛᱷᱤᱨ ᱛᱷᱟᱨ ᱵᱟᱝ ᱛᱟᱦᱮᱸ ᱠᱟᱛᱮ ᱟᱵᱚᱣᱟᱜ ᱠᱟᱹᱢᱤ ᱦᱚᱨᱟ ᱪᱮᱛᱟᱱ ᱨᱮ ᱨᱤᱯᱳᱨᱴᱤᱝ ᱠᱚ ᱟᱨ ᱚᱱᱟ ᱥᱟᱶᱛᱮ ᱥᱳᱥᱟᱞ ᱢᱤᱰᱤᱭᱟ ᱠᱚᱨᱮ ᱡᱟᱦᱟᱸ ᱪᱟᱞᱟᱜ ᱠᱟᱱ, ᱱᱚᱣᱟ ᱪᱮᱛᱟᱱ ᱨᱮᱦᱚᱸ ᱡᱟᱦᱟᱱᱟᱜ ᱵᱤᱪᱟᱹᱨ, ᱱᱚᱣᱟ ᱨᱚᱲ ᱡᱟᱹᱨᱤ ᱫᱚᱦᱚ ᱞᱟᱹᱠᱛᱤ ᱠᱟᱱ ᱜᱮᱭᱟ᱾ ᱤᱧᱟᱹᱜ ᱨᱚᱲ ᱟᱸᱡᱚᱢᱚᱜ ᱠᱟᱱᱟ ᱛᱚ? ᱟᱫᱚ ᱴᱷᱤᱠ ᱴᱷᱟᱠ ᱴᱟᱣᱟᱨ ᱠᱚ ᱧᱟᱢᱮᱫᱼᱟ ᱥᱮ ᱵᱟᱝ? ᱟᱹᱰᱤ ᱵᱮᱥ ᱟᱸᱡᱚᱢᱚᱜ ᱠᱟᱱᱟ᱾ ᱟᱫᱚ ᱱᱚᱜᱼᱚᱭ ᱮᱯᱨᱤᱞ ᱢᱩᱪᱟᱹᱫ ᱦᱟᱹᱵᱤᱡ ᱛᱮ ᱟᱵᱚ ᱡᱟᱦᱟᱸ ᱴᱟᱨᱜᱮᱴ ᱞᱮᱠᱟ ᱵᱚ ᱦᱟᱛᱟᱣ ᱞᱮᱜᱼᱟ, ᱟᱨ ᱡᱟᱦᱟᱸ ᱫᱚ ᱢᱤᱫᱴᱟᱝ ᱮᱴᱚᱢ ᱵᱚᱢ ᱨᱮᱭᱟᱜ ᱵᱤᱪᱟᱹᱨ, ᱡᱟᱦᱟᱸ ᱯᱚᱥᱟᱜ ᱞᱮᱱᱠᱷᱟᱱ ᱫᱚ ᱫᱷᱟᱹᱨᱛᱤ ᱡᱟᱠᱟᱛ ᱟᱹᱫᱤᱵᱟᱹᱥᱤ ᱠᱚ ᱛᱟᱞᱟᱨᱮ ᱱᱚᱜᱼᱚᱭ ᱡᱮ ᱢᱤᱫᱴᱟᱝ ᱨᱟᱡᱽᱛᱚᱱᱛᱨᱚ ᱞᱮᱠᱟ ᱪᱟᱞᱟᱜ ᱠᱟᱱ, ᱢᱟᱱᱮ ᱢᱟᱹᱡᱷᱤ ᱨᱮᱱ ᱵᱮᱴᱟ ᱜᱮ ᱢᱟᱹᱡᱷᱤ ᱵᱮᱱᱟᱜᱼᱟ, ᱪᱟᱦᱮ ᱩᱱᱤ ᱫᱚ ᱡᱳᱜᱽᱜᱚ ᱠᱟᱱᱟᱭ ᱟᱨ ᱚᱡᱳᱜᱽᱜᱚ ᱠᱟᱱᱟᱭ᱾ ᱟᱫᱚ ᱱᱚᱣᱟ ᱥᱤᱥᱴᱮᱢ ᱫᱚ ᱱᱤᱛᱟᱜ ᱚᱠᱛᱚ ᱨᱮ ᱯᱷᱩᱨᱜᱟᱹᱞ ᱵᱷᱟᱨᱚᱛ ᱨᱮᱫᱚ ᱱᱚᱣᱟ ᱫᱚ ᱜᱚᱱᱚᱛᱚᱱᱛᱨᱚ ᱫᱚ ᱵᱟᱝ ᱠᱟᱱᱟ, ᱱᱚᱣᱟ ᱫᱚ ᱨᱟᱡᱽᱛᱚᱱᱛᱨᱚ ᱜᱮ ᱵᱚ ᱢᱮᱱ ᱫᱟᱲᱮᱭᱟᱜᱼᱟ, ᱟᱨ ᱚᱱᱟᱜᱮ ᱱᱤᱛ ᱦᱚᱸ ᱪᱟᱞᱟᱜ ᱠᱟᱱ ᱜᱮᱭᱟ᱾ ᱟᱫᱚ ᱚᱸᱰᱮ ᱜᱚᱱᱚᱛᱚᱱᱛᱨᱚ ᱞᱟᱹᱜᱩ ᱦᱚᱪᱚᱭ ᱞᱟᱹᱜᱤᱫ ᱛᱮᱜᱮ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱟᱨ ᱪᱮᱫᱟᱜ ᱟᱨ ᱠᱟᱨᱚᱱ ᱞᱮᱠᱟᱛᱮ ᱡᱟᱦᱟᱸ ᱯᱟᱸᱪ ᱯᱚᱭᱮᱱᱴ ᱟᱹᱰᱤ ᱯᱩᱥᱴᱟᱹᱣ ᱫᱷᱟᱨᱟ ᱵᱚ ᱚᱞ ᱨᱟᱠᱟᱵ ᱟᱠᱟᱫᱟ, ᱟᱨ ᱱᱚᱣᱟ ᱜᱚᱴᱟ ᱯᱟᱹᱨᱥᱤ ᱨᱩᱯ ᱛᱮ ᱟᱨ ᱵᱟᱝᱠᱷᱟᱱ ᱫᱚ ᱣᱟᱞ ᱨᱟᱭᱴᱤᱝ ᱛᱟᱞᱟ ᱛᱮᱦᱚᱸ ᱵᱚ ᱯᱨᱚᱪᱟᱨᱮᱜᱼᱟ᱾ ᱟᱨ ᱱᱚᱣᱟᱛᱮ ᱫᱤᱥᱚᱢ ᱨᱮᱭᱟᱜ ᱠᱤᱪᱷᱩ ᱠᱤᱪᱷᱩ ᱮᱞᱟᱠᱟ ᱠᱚᱨᱮ ᱱᱚᱣᱟ ᱪᱮᱛᱟᱱ ᱨᱮ ᱟᱹᱰᱤᱜᱟᱱ ᱫᱚ ᱵᱟᱝ ᱵᱩᱡᱽ ᱠᱟᱛᱮ ᱩᱞᱴᱟᱹ ᱵᱮᱠᱠᱷᱟ ᱠᱟᱛᱮ ᱚᱱᱟ ᱠᱚ ᱵᱤᱨᱳᱫᱷᱮᱜᱼᱟ᱾ ᱟᱨ ᱟᱹᱰᱤᱜᱟᱱ ᱫᱚ ᱚᱱᱟ ᱨᱮᱱᱟᱜ ᱡᱚᱛᱷᱟᱛ ᱢᱮᱱᱮᱛ ᱵᱩᱡᱷᱟᱹᱣ ᱠᱟᱛᱮ ᱟᱨ ᱱᱚᱣᱟ ᱥᱟᱯᱳᱨᱴ ᱨᱮ ᱵᱟᱝᱠᱷᱟᱱ ᱱᱚᱣᱟ ᱥᱚᱢᱚᱨᱛᱷᱚᱱ ᱨᱮ ᱟᱠᱚᱣᱟᱜ ᱨᱚᱲ ᱨᱟᱠᱟᱵ ᱟᱨ ᱱᱚᱣᱟ ᱥᱮᱸᱜᱮᱞ ᱮ ᱩᱭᱦᱟᱹᱨ ᱧᱟᱢ ᱠᱮᱭᱟ ᱟᱨ ᱱᱚᱣᱟ ᱫᱤᱥᱚᱢ ᱨᱮ ᱯᱟᱥᱱᱟᱣ ᱮᱭᱟ, ᱚᱱᱟ ᱞᱟᱹᱜᱤᱫ ᱛᱮ ᱟᱠᱚ ᱥᱮᱫ ᱠᱷᱚᱱ ᱥᱟᱨᱦᱟᱣ ᱨᱮᱭᱟᱜ ᱵᱟᱛᱨᱟ ᱠᱚ ᱦᱤᱡᱩᱜᱚᱜ ᱠᱟᱱᱟ᱾ ᱟᱫᱚ ᱱᱤᱛ ᱡᱩᱫᱤ ᱟᱵᱚ ᱟᱹᱫᱤᱵᱟᱹᱥᱤ ᱥᱚᱢᱟᱡᱽ ᱥᱮᱫ ᱵᱚ ᱠᱚᱭᱚᱜᱟ, ᱱᱚᱣᱟ ᱨᱮ ᱵᱮᱥ ᱠᱤᱪᱷᱩ ᱮᱞᱟᱠᱟ ᱠᱚᱨᱮ ᱫᱚ ᱱᱩᱠᱩ ᱢᱚᱦᱤᱞᱟ ᱯᱟᱦᱴᱟ ᱥᱮᱫ ᱠᱷᱚᱱ ᱢᱤᱫᱴᱟᱝ ᱥᱟᱯᱳᱨᱴ ᱫᱚ ᱧᱟᱢᱚᱜᱚᱜ ᱠᱟᱱᱟ᱾ ᱟᱨ ᱱᱩᱠᱩ ᱠᱚ ᱢᱮᱱᱮᱜᱼᱟ, ᱥᱮᱸᱜᱮᱞ ᱦᱚᱛᱮᱛᱮ ᱡᱟᱦᱟᱸ ᱢᱮᱱᱚᱜᱚᱜ ᱠᱟᱱᱟ ᱢᱟᱹᱡᱷᱤ ᱵᱚᱫᱚᱞ ᱨᱮᱭᱟᱜ ᱠᱟᱛᱷᱟ, ᱟᱛᱳ ᱵᱟᱧᱪᱟᱣ ᱨᱮᱭᱟᱜ, ᱱᱚᱣᱟ ᱟᱹᱰᱤ ᱡᱚᱛᱷᱟᱛ ᱠᱟᱱᱟ᱾ ᱱᱤᱛ ᱦᱟᱹᱵᱤᱡ ᱛᱮ ᱡᱟᱦᱟᱸ ᱛᱤᱱᱟᱹᱜ ᱱᱩᱠᱩ ᱵᱚᱝᱥᱚ ᱯᱚᱨᱚᱢᱯᱚᱨᱟ ᱢᱟᱹᱡᱷᱤ, ᱢᱩᱨᱩᱠ ᱟᱨ ᱢᱟᱛᱟᱞ ᱠᱚ ᱢᱮᱱᱟᱜ ᱠᱚᱣᱟ, ᱱᱩᱠᱩ ᱫᱚ ᱟᱛᱳ ᱫᱚᱨᱵᱟᱨ ᱨᱮ ᱢᱚᱦᱤᱞᱟ ᱠᱚᱣᱟᱜ ᱵᱷᱩᱢᱤᱠᱟ ᱥᱮ ᱢᱚᱦᱤᱞᱟ ᱠᱚ ᱱᱮᱭ ᱵᱤᱪᱟᱹᱨ ᱮᱢ ᱨᱮᱭᱟᱜ ᱯᱨᱚᱵᱚᱱᱚᱛᱟ ᱚᱱᱠᱟ ᱵᱟᱝ ᱧᱮᱞᱚᱜ ᱜᱮᱭᱟ᱾ ᱱᱩᱠᱩ ᱫᱚ ᱡᱮᱦᱮᱛᱩ ᱯᱩᱨᱩᱥ ᱥᱟᱥᱤᱛᱚ ᱥᱚᱢᱟᱡᱽ ᱟᱨ ᱱᱤᱛ ᱟᱹᱫᱤᱵᱟᱹᱥᱤ ᱥᱚᱢᱟᱡᱽ ᱨᱮ ᱪᱟᱞᱟᱜ ᱠᱟᱱᱟ, ᱥᱚᱢᱟᱱ ᱚᱫᱷᱤᱠᱟᱨ ᱞᱮᱠᱟᱛᱮ ᱢᱚᱦᱤᱞᱟ ᱠᱚ ᱟᱹᱣᱨᱤ ᱚᱫᱷᱤᱠᱟᱨ ᱠᱚ ᱧᱟᱢᱟ᱾ ᱥᱚᱝᱵᱤᱫᱷᱟᱱᱮ ᱮᱢ ᱠᱟᱜ ᱨᱮᱦᱚᱸ ᱟᱹᱫᱤᱵᱟᱹᱥᱤ ᱥᱚᱢᱟᱡᱽ ᱫᱚ ᱱᱤᱛ ᱦᱚᱸ ᱟᱵᱚᱨᱮᱱ ᱢᱚᱦᱤᱞᱟ ᱠᱚᱫᱚ ᱥᱚᱢᱟᱱ ᱚᱫᱷᱤᱠᱟᱨ ᱟᱹᱣᱨᱤ ᱮᱢᱟ ᱠᱚᱣᱟ᱾ ᱟᱫᱚ ᱱᱩᱠᱩ ᱫᱚ ᱜᱳᱞᱟᱢ ᱞᱮᱠᱟ ᱱᱮᱭ ᱵᱤᱪᱟᱨ ᱮᱢ ᱵᱚᱫᱚᱞ ᱛᱮ ᱚᱱᱱᱟᱭ ᱵᱷᱟᱵᱽᱛᱮ ᱩᱱᱠᱩ ᱪᱮᱛᱟᱱ ᱨᱮ ᱱᱚᱣᱟ ᱥᱳᱥᱚᱱ ᱵᱚᱧᱪᱚᱱᱟ ᱱᱤᱛ ᱦᱚᱸᱠᱚ ᱡᱟᱹᱨᱤ ᱫᱚᱦᱚ ᱠᱟᱜᱼᱟ᱾ ᱚᱱᱟ ᱥᱟᱶᱛᱮ ᱱᱤᱛ ᱡᱮ ᱟᱨ ᱢᱤᱫᱴᱟᱝ ᱱᱟᱣᱟ ᱱᱟᱨᱟ ᱟᱵᱚ ᱫᱤᱥᱚᱢ ᱦᱚᱲ ᱴᱷᱮᱱ ᱵᱤᱪᱟᱹᱨ ᱞᱮᱠᱟᱛᱮ ᱵᱚ ᱥᱟᱢᱟᱝ ᱠᱮᱜᱼᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱫᱚ ᱱᱚᱣᱟ ᱦᱚᱸ ᱱᱤᱛ ᱥᱳᱥᱟᱞ ᱢᱤᱰᱤᱭᱟ ᱠᱚᱨᱮ ᱡᱚᱠᱷᱚᱱ ᱟᱵᱚ ᱠᱚ ᱦᱚᱛᱮᱛᱮ ᱱᱚᱣᱟ ᱯᱳᱥᱴ ᱠᱚ ᱦᱩᱭᱮᱱ, ᱚᱱᱟ ᱨᱮᱦᱚᱸ ᱡᱟᱦᱟᱸᱭ ᱠᱚ ᱱᱚᱣᱟ ᱱᱤᱛᱟᱜ ᱰᱤᱡᱤᱴᱟᱞ ᱡᱩᱜᱽ ᱨᱮ ᱵᱟᱥ ᱠᱟᱛᱮ ᱚᱱᱟ ᱥᱮᱫᱟᱭᱟᱜ ᱢᱮᱱ ᱠᱟᱛᱮ ᱱᱤᱛ ᱚᱱᱟ ᱦᱟᱺᱰᱤ ᱜᱮ ᱫᱷᱚᱨᱚᱢ ᱩᱯᱨᱩᱢ ᱠᱚ ᱢᱚᱱᱮᱭᱮᱜᱼᱟ, ᱚᱱᱠᱟᱱ ᱦᱚᱲ ᱠᱚ ᱦᱚᱛᱮ ᱛᱮᱜᱮ ᱢᱤᱫ ᱵᱟᱨ ᱚᱱᱠᱟᱱᱟᱜ ᱵᱤᱨᱳᱫᱷ ᱵᱟᱝᱠᱷᱟᱱ ᱵᱟᱹᱲᱤᱡ ᱢᱚᱱᱛᱚᱵᱵᱚ ᱥᱳᱥᱟᱞ ᱢᱤᱰᱤᱭᱟ ᱠᱚᱨᱮ ᱦᱤᱡᱩᱜ ᱠᱟᱱ ᱨᱮᱦᱚᱸ, ᱥᱟᱸᱜᱮ ᱦᱚᱲᱟᱜ ᱫᱚ ᱱᱚᱣᱟ ᱵᱤᱪᱟᱹᱨ ᱪᱮᱛᱟᱱ ᱨᱮ ᱥᱚᱢᱚᱨᱛᱷᱚᱱ ᱦᱚᱸ ᱧᱮᱞᱚᱜᱚᱜ ᱠᱟᱱᱟ᱾ ᱟᱨ ᱱᱚᱣᱟ ᱫᱚ ᱞᱟᱹᱭ ᱛᱮᱠᱚ ᱵᱟᱫᱽᱫᱷᱚᱜ ᱠᱟᱱ ᱜᱮᱭᱟ ᱡᱮ ᱱᱚᱜᱼᱚᱭ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱜᱮ ᱟᱵᱚᱣᱟᱜ ᱥᱚᱢᱟᱡᱽ ᱡᱟᱦᱟᱸ ᱡᱩᱜᱽ ᱡᱩᱜᱽ ᱠᱷᱚᱱ ᱱᱚᱣᱟ ᱚᱠᱚᱭ ᱦᱚᱸ ᱵᱟᱠᱚ ᱩᱭᱦᱟᱹᱨ ᱫᱟᱲᱮᱭᱟᱜ ᱠᱟᱱ ᱛᱟᱦᱮᱸᱫ ᱡᱮ ᱱᱚᱣᱟ ᱥᱚᱢᱟᱡᱽ ᱨᱮ ᱥᱩᱫᱷᱟᱹᱨ ᱟᱹᱜᱩ ᱞᱟᱹᱠᱛᱤ ᱠᱟᱱᱟ᱾ ᱟᱨ ᱱᱚᱣᱟ ᱢᱟᱹᱡᱷᱤ, ᱵᱚᱝᱥᱚ ᱯᱚᱨᱚᱢᱯᱚᱨᱟ ᱢᱟᱹᱡᱷᱤ, ᱵᱟᱝᱠᱷᱟᱱ ᱱᱩᱠᱩ ᱢᱟᱹᱡᱷᱤ ᱠᱚ ᱛᱩᱞᱩᱡ ᱱᱚᱣᱟ ᱦᱟᱺᱰᱤ ᱨᱮᱱᱟᱜ ᱥᱟᱹᱜᱟᱹᱭ ᱫᱚ ᱟᱹᱰᱤ ᱰᱷᱮᱨ ᱛᱮ ᱢᱮᱱᱟᱜᱼᱟ᱾ ᱟᱨ ᱱᱚᱣᱟ ᱵᱟᱨᱭᱟ ᱠᱟᱨᱚᱱ ᱛᱮᱜᱮ ᱟᱵᱚ ᱟᱹᱛᱩ ᱥᱚᱢᱟᱡᱽ ᱥᱮ ᱟᱹᱫᱤᱵᱟᱹᱥᱤ ᱥᱚᱢᱟᱡᱽ ᱫᱚ ᱚᱜᱽᱨᱚᱜᱚᱛᱤ ᱵᱚᱫᱚᱞ ᱛᱮ ᱛᱟᱭᱚᱢ ᱥᱮᱫ ᱛᱮᱜᱮ ᱯᱟᱹᱪᱷᱞᱟᱹ ᱪᱟᱞᱟᱜ ᱠᱟᱱᱟ᱾ ᱟᱨ ᱚᱱᱟ ᱠᱚ ᱠᱟᱨᱚᱱ ᱛᱮᱜᱮ ᱱᱤᱛ ᱦᱚᱸ ᱥᱟᱱᱛᱟᱲ ᱡᱟᱹᱛᱤ ᱫᱚ ᱢᱤᱫ ᱞᱮᱠᱟ ᱜᱳᱞᱟᱢᱤ ᱟᱨ ᱢᱤᱫ ᱞᱮᱠᱟ ᱱᱚᱝᱠᱟ ᱵᱩᱞᱚᱜ ᱦᱚᱸ ᱢᱮᱱ ᱜᱟᱱᱚᱜᱼᱟ, ᱚᱱᱟ ᱚᱵᱚᱥᱛᱷᱟ ᱛᱟᱦᱮᱸ ᱠᱟᱨᱚᱱ ᱛᱮ ᱱᱤᱛ ᱟᱵᱚ ᱟᱹᱫᱤᱵᱟᱹᱥᱤ ᱥᱮ ᱥᱟᱱᱛᱟᱲ ᱥᱚᱢᱟᱡᱽ ᱞᱟᱹᱜᱤᱫ ᱡᱟᱦᱟᱸᱭ ᱠᱚ ᱜᱚᱢᱠᱮ ᱠᱚᱣᱟᱜ ᱟᱹᱰᱤ ᱚᱵᱚᱫᱟᱱ ᱢᱮᱱᱟᱜᱼᱟ, ᱩᱱᱠᱩ ᱠᱚ ᱢᱟᱱ ᱥᱚᱱᱢᱟᱱ ᱮᱢ ᱵᱚᱫᱚᱞ ᱛᱮ ᱟᱵᱚ ᱱᱚᱣᱟ 2-3 ᱫᱤᱱ ᱦᱟᱹᱵᱤᱡ ᱥᱳᱥᱟᱞ ᱢᱤᱰᱤᱭᱟ ᱨᱮᱵᱚᱱ ᱧᱮᱞᱮᱜᱼᱟ ᱡᱮ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱢᱤᱫ ᱦᱚᱲ ᱢᱚᱦᱟᱱ ᱵᱮᱠᱛᱤᱛᱛᱚ ᱠᱚᱣᱟᱜ ᱪᱤᱛᱟᱹᱨ ᱪᱮᱛᱟᱱ ᱨᱮ ᱟᱵᱚ ᱥᱟᱱᱛᱟᱞ ᱥᱚᱢᱟᱡᱽ ᱨᱮᱱ ᱥᱤᱠᱠᱷᱤᱛᱚ ᱢᱚᱦᱤᱞᱟ ᱠᱚ, ᱵᱟᱲᱟᱭ ᱧᱟᱢ ᱠᱟᱱᱟ ᱵᱟᱝᱢᱟ ᱱᱚᱜᱼᱚᱭ ᱡᱮ ᱯᱩᱱᱭᱟ ᱢᱚᱦᱤᱞᱟ ᱠᱚᱣᱟᱜ ᱢᱤᱫᱴᱟᱝ ᱮᱱᱮᱡ ᱵᱚ ᱧᱮᱞ ᱠᱮᱜᱼᱟ, ᱟᱨ ᱚᱱᱟ ᱛᱟᱞᱟᱨᱮ ᱵᱟᱨ ᱦᱚᱲ ᱫᱚ ᱟᱵᱟᱨ ᱥᱩᱥᱤᱠᱠᱷᱤᱛᱚ ᱮᱵᱚᱝ ᱥᱤᱠᱠᱷᱚᱠ ᱦᱚᱸ ᱠᱟᱱᱟ ᱠᱤᱱ᱾ ᱛᱚ ᱱᱩᱠᱩ ᱠᱚ ᱯᱟᱞᱮ ᱱᱚᱣᱟ ᱟᱹᱫᱤᱵᱟᱹᱥᱤᱭᱟᱹᱛ ᱪᱮᱫ ᱠᱟᱱᱟ, ᱥᱟᱱᱛᱟᱞ ᱥᱚᱢᱟᱡᱽ ᱨᱮ ᱚᱠᱚᱭ ᱜᱚᱢᱠᱮ ᱠᱚᱣᱟᱜ ᱪᱮᱫ ᱠᱟᱱᱟ ᱚᱵᱚᱫᱟᱱ, ᱱᱚᱣᱟ ᱵᱟᱠᱚ ᱴᱷᱤᱠᱟᱹ ᱫᱟᱲᱮᱭᱟᱜ ᱠᱟᱱᱟ᱾ ᱩᱱᱠᱩ ᱯᱟᱞᱮ ᱛᱚ ᱱᱚᱣᱟ ᱵᱟঙᱟᱞᱤ ᱥᱚᱢᱟᱡᱽ, ᱵᱟঙᱟᱞᱤ ᱥᱤᱠᱠᱷᱟ ᱵᱮᱵᱚᱥᱛᱷᱟ, ᱵᱟঙᱟᱞᱤ ᱥᱚᱝᱥᱠᱨᱤᱛᱤ, ᱵᱟᱝᱠᱷᱟᱱ ᱟᱨᱦᱚᱸ ᱡᱟᱦᱟᱱᱟᱜ ᱫᱷᱚᱨᱚᱢ ᱥᱚᱝᱥᱠᱨᱤᱛᱤ ᱟᱯᱱᱟᱨ ᱠᱟᱛᱮ ᱩᱱᱠᱩᱣᱟᱜ ᱵᱚᱸᱜᱟ ᱵᱩᱨᱩ, ᱩᱱᱠᱩᱣᱟᱜ ᱞᱟᱭᱼᱞᱟᱠᱪᱟᱨ, ᱚᱱᱟᱨᱮ ᱰᱷᱮᱨ ᱛᱮ ᱢᱚᱱ ᱟᱠᱨᱤᱥᱴᱚ ᱢᱮᱱᱟᱜ ᱠᱟᱨᱚᱱ ᱛᱮᱜᱮ ᱛᱮᱦᱮᱧ ᱜᱩᱨᱩ ᱜᱚᱢᱠᱮ ᱞᱮᱠᱟᱱ ᱟᱨᱦᱚᱸ ᱱᱟᱜ ᱠᱷᱟᱱ ᱫᱟᱨᱟᱭ ᱠᱟᱱ ᱫᱤᱱ ᱨᱮ ᱟᱨᱦᱚᱸ ᱚᱠᱚᱭ ᱠᱚ ᱚᱱᱠᱟᱱ ᱢᱚᱦᱟᱱ ᱵᱮᱠᱛᱤᱛᱛᱚ ᱠᱚᱣᱟᱜ ᱯᱷᱳᱴᱳ ᱠᱚ ᱥᱮ ᱢᱩᱴᱷᱟᱹᱱ ᱠᱚ ᱥᱟᱞᱟᱜ ᱪᱮᱫ ᱞᱮᱠᱟ ᱠᱚ ᱵᱮᱵᱚᱦᱟᱨᱟ, ᱚᱱᱟ ᱞᱟᱹᱜᱤᱫ ᱛᱮᱫᱚ ᱟᱵᱚ ᱥᱟᱵᱫᱷᱟᱱ ᱛᱟᱦᱮᱸ ᱞᱟᱜᱟᱣ ᱵᱚᱣᱟ᱾ ᱟᱨ ᱱᱚᱜᱼᱚ ᱱᱚᱝᱠᱟ ᱠᱟᱹᱢᱤ ᱦᱚᱨᱟ ᱥᱟᱶ ᱡᱟᱦᱟᱸᱭ ᱡᱚᱲᱟᱣ ᱢᱮᱱᱟᱜ ᱠᱚᱣᱟ, ᱱᱩᱠᱩ ᱠᱚ ᱵᱤᱨᱩᱫᱽ ᱨᱮᱫᱚ ᱟᱭᱤᱱᱜᱚᱛᱚ ᱵᱮᱵᱚᱥᱛᱷᱟ ᱦᱟᱛᱟᱣ ᱨᱮᱭᱟᱜ ᱦᱚᱸ ᱠᱩᱨᱩᱢᱩᱴᱩ ᱞᱟᱹᱠᱛᱤ ᱠᱟᱱ ᱜᱮᱭᱟ᱾ ᱟᱫᱚ ᱱᱚᱜᱼᱚᱭ ᱟᱵᱚ ᱵᱚ ᱧᱮᱞᱮᱜᱼᱟ, ᱱᱚᱣᱟ ᱤᱫᱤ ᱠᱟᱛᱮ ᱟᱹᱰᱤᱜᱟᱱ ᱱᱚᱜᱼᱚᱭ ᱡᱟᱦᱟᱸᱭ ᱠᱚᱠᱚ ᱢᱮᱱᱚᱜᱚᱜᱼᱟ ᱵᱤᱵᱷᱤᱱᱱᱚ ᱥᱚᱢᱚᱭ ᱡᱮ ᱟᱞᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱟᱹᱰᱤ ᱢᱟᱨᱟᱝ ᱵᱷᱚᱠᱛᱚ ᱠᱟᱱᱟᱞᱮ, ᱟᱫᱚ ᱱᱩᱠᱩ ᱠᱚᱦᱚᱸ ᱵᱟᱝᱜᱟᱞ ᱞᱮᱠᱟᱛᱮ ᱛᱷᱤᱨ ᱜᱮ ᱢᱮᱱᱟᱜ ᱠᱚᱣᱟ᱾ ᱛᱚ ᱱᱚᱰᱮ ᱜᱮ ᱢᱮᱱᱚᱜᱚᱜ ᱠᱟᱱᱟ, ᱱᱩᱠᱩ ᱫᱚ ᱰᱷᱚᱝᱜᱤ ᱠᱟᱱᱟ ᱠᱚ, ᱟᱨ ᱱᱩᱠᱩ ᱥᱟᱹᱨᱤ ᱢᱚᱱᱮᱛᱮ ᱚᱱᱛᱚᱨ ᱠᱚᱨᱮ ᱠᱷᱚᱱ ᱫᱚ ᱜᱩᱨᱩ ᱜᱚᱢᱠᱮ ᱪᱮᱛᱟᱱ ᱨᱮ ᱫᱩᱞᱟᱹᱲ ᱩᱱᱟᱹᱜ ᱫᱚ ᱵᱟᱹᱱᱩᱜᱼᱟ, ᱢᱮᱱᱠᱷᱟᱱ ᱦᱚᱲ ᱫᱮᱠᱷᱟᱣ ᱞᱟᱹᱜᱤᱫ ᱛᱮ ᱫᱩᱞᱟᱹᱲ ᱠᱚ ᱥᱟᱨᱥᱟᱣᱟ ᱟᱨ ᱟᱠᱚᱣᱟᱜ ᱢᱤᱫᱴᱟᱝ ᱡᱟᱦᱟᱱᱟᱜ ᱥᱟᱨᱛᱷᱚ ᱚᱱᱟ ᱡᱟᱹᱦᱤᱨ ᱠᱚ ᱫᱚᱦᱚᱭᱟ᱾ ᱟᱫᱚ ᱱᱚᱜᱼᱚᱭ ᱱᱤᱛ ᱟᱵᱚ ᱵᱚ ᱧᱮᱞᱮᱜᱼᱟ ᱯᱷᱮᱠ ST ᱨᱮᱭᱟᱜ ᱠᱟᱛᱷᱟ ᱜᱩᱨᱞᱟᱹᱜ ᱠᱟᱱᱟ᱾ ᱟᱫᱚ ᱟᱵᱚ ᱱᱚᱣᱟ ᱢᱩᱨᱢᱩ, ᱠᱤᱥᱠᱩ, ᱴᱩᱰᱩ ᱥᱮ ᱥᱚᱨᱮᱱ ᱟᱨ ᱡᱟᱦᱟᱱᱟᱜ ᱟᱵᱚᱣᱟᱜ ᱯᱟᱹᱨᱤᱥ ᱠᱚ ᱢᱮᱱᱟᱜᱼᱟ, ᱱᱚᱜᱼᱚ ᱱᱚᱝᱠᱟᱱ ᱦᱚᱲ ᱵᱚ ᱧᱮᱞ ᱞᱮᱠᱷᱟᱱ ᱥᱮ ᱱᱚᱣᱟ ᱯᱟᱹᱨᱤᱥ ᱠᱚᱵᱚ ᱧᱟᱢ ᱞᱮᱠᱷᱟᱱ ᱜᱮ ᱩᱱᱠᱩ ᱥᱟᱱᱛᱟᱞ ᱠᱟᱱᱟ ᱠᱚ᱾ ᱟᱨ ᱱᱚᱝᱠᱟ ᱩᱭᱦᱟᱹᱨ ᱪᱮᱛᱟᱱ ᱨᱮᱦᱚᱸ ᱵᱤᱥᱞᱮᱥᱚᱱ ᱫᱚᱨᱠᱟᱨ ᱠᱟᱱᱟ᱾ ᱯᱟᱞᱮ ᱠᱳᱞᱠᱟᱛᱟ ᱨᱮ ᱱᱩᱠᱩ ᱡᱟᱦᱟᱸᱭ ᱠᱚ ᱦᱚᱛᱮᱛᱮ ᱱᱩᱱ ᱢᱟᱨᱟᱝ ᱢᱤᱫᱴᱟᱝ ᱚᱵᱚᱢᱟᱱᱚᱱᱟ ᱨᱮᱱᱟᱜ ᱜᱷᱚᱴᱚᱱᱟ ᱜᱷᱚᱴᱟᱣ ᱮᱱᱟ, ᱱᱩᱠᱩ ᱚᱱᱠᱟ ᱯᱷᱮᱠ ᱥᱟᱱᱛᱟᱞ ᱵᱟᱝ ᱠᱟᱱᱟ ᱠᱚ ᱛᱚ, ᱡᱟᱦᱟᱸᱭ ᱠᱚᱫᱚ ᱟᱵᱚᱣᱟᱜ ᱯᱟᱹᱨᱤᱥ ᱠᱚ ᱦᱟᱹᱴᱤᱧ ᱠᱟᱛᱮ ᱟᱵᱚᱣᱟᱜ ᱨᱮᱱ ᱢᱚᱦᱟᱱ ᱵᱮᱠᱛᱤᱛᱛᱚ ᱠᱚᱣᱟᱜ ᱢᱚᱦᱚᱛᱛᱟ ᱱᱚᱣᱟ ᱯᱚᱫᱚᱫᱷᱩᱞᱤ ᱛᱮᱠᱚ ᱞᱚᱴᱚᱢᱮᱜᱼᱟ, ᱢᱟᱞᱚᱴᱮᱜᱼᱟ ᱠᱚ ᱟᱨ ᱫᱩᱱᱤᱭᱟᱹ ᱴᱷᱮᱱ ᱢᱤᱫᱴᱟᱝ ᱚᱵᱷᱤᱱᱚᱭ ᱠᱚ ᱫᱮᱠᱷᱟᱣᱮᱜᱼᱟ᱾ ᱟᱫᱚ ᱱᱤᱭᱟᱹ ᱠᱚᱴᱟ ᱫᱤᱱ ᱢᱟ ᱦᱟᱹᱵᱤᱡ ᱛᱮ ᱡᱟᱦᱟᱸ ᱪᱟᱞᱟᱜ ᱠᱟᱱᱟ, ᱚᱱᱟ ᱪᱮᱛᱟᱱ ᱨᱮᱫᱚ ᱤᱧᱟᱹᱜ ᱱᱤᱱ ᱩᱰᱟᱹᱝ ᱜᱮ ᱢᱮᱱ᱾ ᱟᱨ ᱡᱟᱦᱟᱸ ᱴᱟᱨᱜᱮᱴ ᱞᱮᱠᱟᱛᱮ ᱟᱵᱚᱣᱟᱜ ᱠᱟᱹᱢᱤ ᱦᱚᱨᱟ ᱢᱮᱱᱟᱜᱼᱟ, ᱚᱱᱟ ᱪᱮᱛᱟᱱ ᱨᱮ ᱟᱵᱚ ᱥᱟᱱᱟᱢ ᱠᱚᱜᱮ ᱟᱵᱚᱣᱟᱜ ᱴᱟᱨᱜᱮᱴ ᱨᱮ ᱥᱮᱴᱮᱨᱚᱜ ᱞᱟᱹᱜᱤᱫ ᱛᱮ ᱥᱚᱠᱨᱤᱭᱚ ᱯᱨᱚᱪᱮᱥᱴᱟ ᱛᱟᱦᱮᱸ ᱞᱟᱹᱠᱛᱤ ᱠᱟᱱ ᱜᱮᱭᱟ᱾ ᱟᱨ ᱚᱱᱟ ᱥᱟᱶᱛᱮ ᱱᱚᱜᱼᱚᱭ ᱟᱵᱚᱨᱮᱱ ᱜᱚᱢᱠᱮ ᱛᱟᱹᱠᱤᱱ ᱪᱮᱫ ᱞᱮᱠᱟ ᱢᱮᱱᱟᱜ ᱠᱤᱱᱟ, ᱚᱱᱟ ᱨᱮᱱᱟᱜ ᱫᱤᱱᱟᱹᱢ ᱟᱯᱰᱮᱴ ᱥᱳᱱᱟᱨᱟᱢ ᱜᱚᱢᱠᱮ ᱦᱚᱛᱮᱛᱮ, ᱟᱵᱚᱨᱮᱱ ᱫᱤᱥᱚᱢ ᱯᱟᱨᱜᱟᱱᱟ, ᱚᱱᱠᱟᱜᱮ ᱢᱮᱰᱟᱢ ᱦᱚᱛᱮᱛᱮ ᱧᱟᱢᱚᱜᱚᱜ ᱠᱟᱱ ᱜᱮᱭᱟ᱾ ᱟᱨ ᱱᱤᱛ ᱦᱚᱸ ᱯᱨᱟᱭ 1 ᱢᱟᱥ ᱜᱟᱱ ᱫᱤᱞᱞᱤ ᱨᱮᱜᱮ ᱜᱚᱢᱠᱮ ᱛᱟᱹᱠᱤᱱᱟᱜ ᱱᱚᱣᱟ ᱥᱩᱥᱛᱷᱚᱛᱟ ᱞᱟᱹᱜᱤᱫ ᱛᱮ ᱚᱸᱰᱮ ᱜᱮ ᱛᱟᱦᱮᱸ ᱞᱟᱜᱟᱜᱼᱟ᱾ ᱛᱟᱞᱟ ᱛᱟᱞᱟᱨᱮ ᱪᱮᱠ ᱠᱚ ᱟᱨᱦᱚᱸ ᱟᱹᱰᱤ ᱞᱮᱠᱟᱱᱟᱜ ᱡᱟᱦᱟᱸ ᱢᱟᱢᱞᱟ ᱠᱚ ᱢᱮᱱᱟᱜ ᱠᱟᱨᱚᱱ ᱛᱮ, ᱚᱱᱟᱛᱮ ᱡᱷᱚᱛᱚ ᱴᱚᱴᱷᱟ ᱠᱚᱨᱮ ᱠᱷᱚᱱ ᱜᱮ ᱱᱚᱣᱟ ᱥᱮᱱᱴᱨᱟᱞ ᱯᱷᱟᱱᱰ ᱨᱮ ᱚᱠᱛᱚ ᱡᱟᱹᱱᱤᱡ ᱱᱚᱣᱟ ᱴᱟᱠᱟ ᱠᱩᱞ ᱦᱚᱸ ᱟᱞᱚ ᱵᱚ ᱰᱷᱤᱞᱟᱹᱣᱟ, ᱱᱚᱣᱟ ᱡᱟᱹᱨᱤ ᱜᱮ ᱛᱟᱦᱮᱱ ᱢᱟ᱾ ᱟᱨ ᱡᱮᱢᱚᱱ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱱᱚᱣᱟ ᱞᱟᱹᱜᱤᱫ ᱛᱮ ᱯᱟᱸᱪ ᱯᱚᱭᱮᱱᱴ ᱚᱸᱰᱮ ᱵᱚ ᱩᱞᱞᱮᱠᱷ ᱠᱟᱜᱼᱟ᱾ ᱟᱫᱚ ᱱᱤᱛ ᱟᱵᱚ ᱡᱟᱦᱟᱸ ᱵᱤᱪᱟᱹᱨ ᱯᱟᱥᱱᱟᱣ ᱞᱟᱹᱜᱤᱫ ᱛᱮᱵᱚ ᱯᱷᱤᱞᱰ ᱨᱮᱵᱚ ᱯᱷᱮᱰᱚᱜ ᱠᱟᱱᱟ, ᱡᱮ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱚᱱᱟ ᱨᱮᱦᱚᱸ ᱠᱤᱪᱷᱩ ᱜᱟᱱ ᱯᱚᱭᱮᱱᱴ 1, 2, 3, 4, 5 ᱞᱮᱠᱟ, ᱚᱱᱟ ᱦᱚᱸᱵᱚ ᱚᱞ ᱥᱚᱫᱚᱨ ᱠᱟᱜ ᱠᱷᱟᱱ, ᱮᱸᱰᱮᱠᱷᱟᱱ ᱚᱱᱟ ᱦᱮᱰᱤᱝ ᱥᱟᱶᱛᱮ ᱠᱟᱨᱚᱱ ᱠᱚᱦᱚᱸ ᱩᱛᱛᱚᱨ ᱞᱮᱠᱟᱛᱮ ᱠᱚ ᱧᱟᱢ ᱧᱚᱜ ᱞᱮᱠᱷᱟᱱ, ᱟᱨᱦᱚᱸ ᱩᱱᱠᱩ ᱛᱟᱞᱟᱨᱮ ᱵᱤᱪᱟᱹᱨ ᱨᱮᱱᱟᱜ ᱜᱚᱵᱷᱤᱨᱚᱛᱟ ᱛᱮᱭᱟᱨᱚᱜᱼᱟ᱾ ᱟᱨ ᱚᱱᱟ ᱵᱤᱪᱟᱹᱨ ᱧᱟᱢ ᱞᱮᱠᱷᱟᱱ ᱫᱚ ᱱᱚᱣᱟ ᱥᱚᱢᱚᱨᱛᱷᱚᱱ ᱟᱨ ᱱᱚᱣᱟ ᱠᱟᱹᱢᱤ ᱦᱚᱨᱟ ᱨᱮ ᱜᱚᱲᱚᱜ ᱨᱮᱭᱟᱜ ᱢᱤᱫᱴᱟᱝ ᱯᱨᱚᱵᱚᱱᱚᱛᱟ, ᱢᱤᱫᱴᱟᱝ ᱥᱚᱝᱠᱷᱟ ᱫᱟᱨᱟᱭ ᱠᱟᱱ ᱫᱤᱱ ᱨᱮ ᱧᱮᱞ ᱧᱟᱢᱚᱜᱚᱜᱼᱟ᱾ ᱟᱨ ᱱᱤᱛ ᱡᱚᱠᱷᱟ ᱫᱚ ᱱᱚᱣᱟ ᱠᱚ ᱨᱚᱲ ᱵᱟᱲᱟ ᱠᱟᱛᱮ ᱜᱮ ᱥᱟᱱᱟᱢ ᱠᱚ ᱫᱚᱲᱦᱟ ᱛᱮ ᱡᱚᱦᱟᱨ᱾ ᱟᱨ ᱥᱟᱶᱛᱮ ᱟᱨᱫᱟᱥ ᱦᱚᱸ ᱟᱞᱚ ᱵᱚ ᱛᱷᱤᱨ ᱠᱚᱜ ᱢᱟ, ᱟᱵᱚ ᱡᱟᱦᱟᱱᱟᱜ ᱵᱟᱝ ᱡᱟᱦᱟᱱᱟᱜ ᱚᱱᱟ ᱨᱚᱲ ᱟᱠᱟ ᱵᱚ ᱛᱟᱦᱮᱱ ᱢᱟ᱾ ᱟᱨ ᱡᱩᱫᱤᱭᱳ ᱤᱧ ᱰᱟᱦᱟᱨ ᱨᱮ ᱢᱮᱱᱟᱹᱧ ᱜᱮᱭᱟ, ᱱᱟᱜ ᱠᱷᱟᱱ ᱰᱟᱦᱟᱨ ᱠᱷᱚᱱ ᱜᱤᱧ ᱨᱚᱲ ᱠᱮᱭᱟ, ᱡᱟᱦᱟᱱᱟᱜ ᱮᱴᱠᱮᱴᱚᱬᱮ ᱠᱚ ᱡᱚᱛᱚ ᱟᱸᱡᱚᱢ ᱯᱩᱨᱟᱹᱣ ᱞᱮᱱᱟ ᱥᱮ ᱵᱟᱝ? ᱢᱟ, ᱥᱟᱱᱟᱢ ᱠᱚ ᱫᱚᱲᱦᱟ ᱛᱮ ᱡᱚᱦᱟᱨ᱾ ᱦᱮᱸ, ᱞᱚᱠᱠᱷᱤᱱᱟᱨᱟᱭᱚᱱ ᱠᱤᱥᱠᱩ, ᱟᱹᱰᱤ ᱯᱩᱥᱴᱟᱹᱣ ᱫᱷᱟᱨᱟᱛᱮ ᱠᱟᱛᱷᱟ ᱟᱸᱡᱚᱢ ᱮᱱᱟ ᱟᱨ ᱟᱵᱚ ᱛᱟᱞᱟᱨᱮ ᱟᱹᱰᱤ ᱵᱮᱥ ᱠᱟᱛᱷᱟ ᱠᱚ ᱥᱟᱢᱴᱟᱣ ᱥᱟᱺᱦᱤᱡ ᱮ ᱨᱚᱲ ᱨᱟᱠᱟᱵ ᱠᱮᱜᱼᱟ᱾ ᱟᱫᱚ ᱟᱹᱰᱤ ᱟᱹᱰᱤ ᱥᱟᱨᱦᱟᱣ᱾ ᱱᱤᱛᱚᱜ ᱛᱟᱨᱚᱠ ᱥᱚᱨᱮᱱ, ᱳᱭᱮᱥᱴ ᱵᱮᱝᱜᱚᱞ, ᱦᱮᱸ, ᱟᱢᱟᱜ ᱵᱤᱪᱟᱹᱨ ᱫᱚᱦᱚᱭ ᱢᱮ ᱢᱟ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱦᱩᱜᱽᱞᱤ ᱡᱮᱞᱟ ᱫᱷᱚᱱᱤᱠᱩᱲᱤ ᱵᱞᱚᱠ ᱠᱟᱹᱢᱤ ᱞᱮᱠᱟᱛᱮ ᱴᱨᱟᱭᱵᱟᱞ ᱮᱥᱳᱥᱤᱭᱮᱥᱚᱱ ᱨᱮᱱ ᱡᱮᱱᱟᱨᱮᱞ ᱦᱮᱰ᱾ ᱱᱚᱜᱼᱚᱭ ᱡᱮ ᱞᱚᱠᱠᱷᱤᱱᱟᱨᱟᱭᱚᱱ ᱜᱚᱢᱠᱮ ᱛᱟᱞᱟᱛᱮ ᱡᱟᱦᱟᱸ ᱠᱟᱛᱷᱟ ᱠᱚ ᱥᱟᱢᱟᱝ ᱮᱱᱟ, ᱱᱚᱣᱟ ᱪᱮᱛᱟᱱ ᱨᱮ ᱢᱤᱫ ᱵᱟᱨ ᱠᱟᱛᱷᱟ ᱞᱤᱧ ᱢᱮᱱ ᱛᱮᱱᱟᱜ ᱢᱮᱱᱟᱜᱼᱟ᱾ ᱚᱱᱟ ᱥᱟᱶ ᱥᱟᱶᱛᱮ ᱠᱟᱹᱴᱤᱡ ᱤᱧ ᱨᱚᱲᱟ, ᱟᱵᱚᱭᱤᱡ ᱡᱤᱣᱮᱫ ᱵᱚᱸᱜᱟ ᱞᱟᱜᱮ ᱛᱮ ᱞᱟᱜᱮ ᱥᱩᱥᱛᱷᱚᱜ ᱢᱟᱭ, ᱱᱚᱣᱟ ᱜᱮ ᱪᱟᱸᱫᱚ ᱵᱚᱸᱜᱟ ᱴᱷᱮᱱ ᱫᱤᱱᱟᱹᱢ ᱵᱚᱱ ᱱᱮᱦᱚᱨᱚᱜ ᱠᱟᱱ ᱨᱮᱦᱚᱸ, ᱱᱚᱣᱟ ᱪᱟᱸᱫᱚ ᱵᱚᱸᱜᱟ ᱫᱚ ᱠᱟᱹᱡ ᱛᱮ ᱟᱵᱚᱣᱟᱜ ᱠᱟᱛᱷᱟ ᱫᱚ ᱟᱸᱡᱚᱢᱮᱫ ᱜᱮᱭᱟ᱾ ᱚᱱᱟ ᱞᱮᱠᱟᱛᱮ ᱢᱤᱫᱴᱮᱱ ᱢᱟᱨᱟᱝ ᱟᱡᱟᱨ ᱨᱮ ᱡᱟᱦᱟᱸ ᱜᱚᱢᱠᱮ ᱧᱩᱨᱩ ᱞᱮᱱᱟᱭ, ᱚᱸᱰᱮ ᱠᱷᱚᱱ ᱟᱥᱛᱮ ᱟᱥᱛᱮ ᱨᱤᱠᱚᱵᱷᱟᱨᱤ ᱥᱮ ᱥᱩᱥᱛᱷᱚ ᱥᱮᱫ ᱦᱤᱡᱩᱜ ᱠᱟᱱᱟᱭ᱾ ᱫᱤᱱᱟᱹᱢ ᱜᱮᱵᱚ ᱟᱸᱡᱚᱢ ᱮᱫᱟ ᱵᱤᱵᱷᱤᱱᱱᱚ ᱵᱷᱟᱵᱮ᱾ ᱟᱫᱚ ᱱᱚᱣᱟ ᱟᱵᱚ ᱡᱮ ᱥᱟᱪᱪᱟᱭ ᱠᱟᱹᱢᱤ ᱨᱮ ᱢᱮᱱᱟᱜ ᱵᱚᱱᱟ, ᱱᱚᱣᱟ ᱢᱤᱫᱴᱮᱱ ᱢᱟᱨᱟᱝ ᱢᱤᱫᱴᱮᱱ ᱞᱟᱹᱭ ᱜᱟᱱᱚᱜᱼᱟ, ᱟᱵᱚᱭᱤᱡ ᱡᱤᱣᱮᱫ ᱵᱚᱸᱜᱟ ᱢᱤᱫᱴᱮᱱ ᱟᱹᱰᱤ ᱢᱟᱨᱟᱝ ᱫᱟᱲᱮ ᱟᱵᱚᱭ ᱮᱢ ᱠᱟᱜ ᱵᱚᱱᱟ, ᱡᱮ ᱡᱟᱦᱟᱸ ᱨᱮᱜᱮ ᱵᱟᱹᱲᱤᱡ ᱦᱩᱭᱩᱜ ᱠᱟᱱᱟ, ᱟᱵᱚ ᱠᱚᱫᱚ ᱵᱚᱱ ᱧᱮᱞ ᱧᱟᱢᱮᱫ, ᱢᱮᱱᱠᱷᱟᱱ ᱵᱟᱹᱠᱤ ᱛᱟᱢᱟᱢ ᱟᱵᱚᱨᱮᱱ ᱟᱹᱫᱤᱵᱟᱹᱥᱤ ᱵᱚᱭᱦᱟ ᱡᱟᱦᱟᱸ ᱛᱤᱱᱟᱹᱜ ᱥᱚᱝᱜᱚᱴᱷᱚᱱ ᱟᱠᱚᱣᱟᱜ ᱫᱚᱠᱟᱱ ᱠᱚ ᱪᱟᱞᱟᱣ ᱮᱫᱟ, ᱛᱟᱦᱞᱮ ᱱᱩᱠᱩ ᱫᱚ ᱱᱤᱱᱟᱹᱜ ᱥᱟᱺᱜᱤᱧ ᱵᱟᱠᱚ ᱧᱮᱞ ᱫᱟᱲᱮᱭᱟᱜ ᱠᱟᱱᱟ᱾ ᱛᱮᱦᱮᱧ ᱡᱟᱦᱟᱸ ᱜᱷᱚᱴᱚᱱᱟ ᱞᱚᱠᱠᱷᱤᱱᱟᱨᱟᱭᱚᱱ ᱠᱤᱥᱠᱩ ᱜᱚᱢᱠᱮ ᱛᱮ ᱵᱟᱲᱟᱭ ᱧᱟᱢ ᱞᱮᱱᱟ, ᱥᱮ ᱟᱵᱚ ᱥᱳᱥᱟᱞ ᱢᱤᱰᱤᱭᱟ ᱠᱚᱨᱮ ᱦᱚᱸᱵᱚᱱ ᱧᱮᱞ ᱠᱮᱫᱟ ᱡᱮ ᱟᱵᱚᱨᱮᱱ ᱥᱟᱹᱨᱤᱜᱮ ᱯᱚᱱᱰᱤᱛ ᱮ ᱛᱟᱦᱮᱸ ᱠᱟᱱ ᱜᱮᱭᱟᱭ, ᱟᱭᱟᱜ ᱜᱚᱲᱚ ᱛᱮᱜᱮ ᱱᱩᱱ ᱢᱟᱨᱟᱝ ᱢᱤᱫᱴᱮᱱ ᱪᱤᱠᱤ ᱟᱵᱤᱥᱠᱟᱨ ᱠᱮᱫ ᱛᱟᱭ, ᱡᱮ ᱟᱹᱫᱤᱵᱟᱹᱥᱤᱭᱟᱜ ᱢᱤᱫᱴᱮᱱ ᱞᱤᱯᱤ ᱞᱟᱹᱠᱛᱤᱭᱟ, ᱚᱱᱟ ᱞᱮᱠᱟᱛᱮ ᱞᱤᱯᱤ ᱛᱮᱭᱟᱨ ᱠᱮᱫᱟ᱾ ᱟᱫᱚ ᱩᱱ ᱢᱟᱨᱟᱝ ᱢᱤᱫᱴᱮᱱ ᱦᱚᱲ, ᱟᱨ ᱡᱟᱦᱟᱸᱭ ᱠᱚᱠᱚ ᱠᱨᱤᱴᱤᱥᱟᱭᱤᱡᱽ ᱠᱮᱫᱮᱭᱟ ᱠᱚ, ᱚᱯᱚᱢᱟᱱ ᱠᱮᱫᱮᱭᱟ ᱠᱚ ᱱᱩᱠᱩ ᱥᱟᱱᱛᱟᱲ ᱠᱤᱪᱷᱩ ᱜᱟᱱ ᱠᱩᱲᱤ ᱦᱚᱯᱚᱱ, ᱟᱫᱚ ᱱᱩᱠᱩ ᱯᱩᱨᱟᱹ ᱥᱩᱱᱤᱭᱳᱡᱤᱛ ᱠᱟᱛᱮ ᱠᱚ ᱠᱚᱨᱟᱣ ᱠᱟᱫᱟ, ᱤᱧᱟᱹᱜ ᱢᱮᱱ ᱫᱚ᱾ ᱠᱟᱨᱚᱱ ᱚᱱᱟ ᱯᱷᱳᱴᱳ ᱨᱮᱧ ᱧᱮᱞᱮᱫ ᱛᱟᱦᱮᱸᱫ, ᱚᱱᱟ ᱯᱷᱳᱴᱳ ᱮᱭᱥᱤ ᱯᱷᱳᱴᱳ ᱫᱚ ᱵᱟᱝ ᱠᱟᱱᱟ, ᱞᱟᱛᱟᱨ ᱨᱮᱠᱚ ᱟᱴᱮᱫ ᱟᱠᱟᱫᱟ, ᱚᱸᱰᱮ ᱠᱚ ᱮᱱᱮᱡ ᱮᱫᱟ᱾ ᱮᱴᱟᱜ ᱥᱚᱢᱟᱡᱽ ᱠᱷᱚᱱ ᱱᱚᱝᱠᱟᱱ ᱦᱮᱡ ᱞᱮᱠᱷᱟᱡ ᱞᱟᱹᱭ ᱜᱟᱱᱚᱜᱼᱟ, ᱩᱱᱠᱩ ᱫᱚᱠᱚ ᱵᱟᱠᱚ ᱵᱟᱰᱟᱭᱟ, ᱢᱤᱫᱴᱮᱱ ᱦᱚᱭᱛᱳ ᱵᱮᱱᱟᱨ ᱛᱟᱦᱮᱸ ᱠᱟᱱᱟ, ᱚᱱᱟ ᱵᱮᱱᱟᱨ ᱪᱮᱛᱟᱱ ᱨᱮᱠᱚ ᱮᱱᱮᱡ ᱵᱟᱲᱟ ᱠᱮᱫᱟ, ᱱᱚᱣᱟ ᱞᱟᱹᱭ ᱜᱟᱱᱚᱜᱼᱟ᱾ ᱢᱮᱱᱠᱷᱟᱱ ᱥᱟᱱᱛᱟᱲ ᱠᱚᱫᱚ ᱜᱩᱨᱩ ᱜᱚᱢᱠᱮ ᱵᱟᱠᱚ ᱩᱨᱩᱢᱮᱭᱟ, ᱱᱚᱣᱟ ᱞᱟᱹᱭ ᱞᱮᱠᱷᱟᱡ ᱵᱷᱩᱞᱚᱜ᱾ ᱟᱫᱚ ᱱᱚᱜᱼᱚᱭ ᱡᱮ ᱟᱹᱫᱤᱵᱟᱹᱥᱤ ᱮᱴᱟᱜ ᱫᱷᱚᱨᱚᱢ ᱨᱮᱠᱚ ᱜᱚᱭᱚᱱ ᱠᱟᱱᱟ, ᱱᱚᱣᱟ ᱢᱤᱫᱴᱮᱱ ᱞᱟᱹᱭ ᱜᱟᱱᱚᱜᱼᱟ, ᱱᱚᱣᱟ ᱢᱤᱫᱴᱮᱱ ᱟᱵᱚᱣᱟᱜ ᱢᱟᱱᱮ ᱥᱟᱢᱟᱝ ᱨᱮᱠᱚ ᱩᱫᱩᱜ ᱟᱵᱚᱨᱮᱱ ᱦᱚᱲ ᱛᱟᱞᱟ ᱛᱮᱜᱮ᱾ ᱠᱟᱨᱚᱱ ᱫᱚ ᱱᱚᱣᱟ ᱠᱟᱱᱟ, ᱮᱭᱥᱮ ᱟᱵᱚᱨᱮᱱ ᱡᱟᱦᱟᱸᱭ ᱥᱤᱫᱩ ᱢᱩᱨᱢᱩ, ᱠᱟᱹᱱᱩ ᱢᱩᱨᱢᱩ, ᱢᱟᱨᱟᱝ ᱢᱟᱨᱟᱝ ᱢᱤᱫᱴᱮᱱ ᱞᱟᱹᱭ ᱜᱟᱱᱚᱜᱼᱟ ᱠᱚ ᱳᱭᱛᱤᱦᱟᱥᱤᱠ ᱢᱤᱫᱴᱮᱱ ᱞᱤᱰᱟᱨ, ᱤᱛᱤᱦᱟᱥ ᱠᱚ ᱛᱮᱭᱟᱨ ᱦᱚᱴᱚᱣᱟᱜ ᱵᱚᱱᱟ᱾ ᱱᱩᱠᱩ ᱜᱚᱢᱠᱮ ᱠᱚ ᱦᱤᱲᱤᱧ ᱪᱟᱵᱟᱜ ᱠᱟᱱ ᱟᱵᱚ ᱥᱚᱢᱟᱡᱽ ᱠᱷᱚᱱ, ᱮᱛᱮ ᱠᱚ ᱢᱩᱪᱷᱟᱹᱣᱮᱫ ᱠᱚᱣᱟ᱾ ᱠᱟᱨᱚᱱ ᱱᱚᱜᱼᱚᱭ ᱡᱮ ᱥᱤᱫᱩ ᱠᱟᱹᱱᱩ ᱢᱩᱨᱢᱩ ᱨᱚᱲ ᱨᱚᱲ ᱛᱮ ᱮᱢᱚᱱ ᱢᱤᱫᱴᱮᱱ ᱚᱵᱵᱷᱟᱥ ᱨᱮ ᱛᱤᱸᱜᱩ ᱟᱠᱟᱱᱟ ᱟᱵᱚᱣᱟᱜ ᱥᱚᱢᱟᱡᱽ ᱨᱮ, ᱚᱱᱟ ᱟᱫᱷᱟᱨ ᱛᱮ ᱥᱤᱫᱩ ᱢᱩᱨᱢᱩᱣᱟᱜ ᱚᱥᱛᱤᱛᱛᱚ, ᱟᱭᱟᱜ ᱮᱱᱮᱢ, ᱟᱭᱟᱜ ᱡᱮᱛᱮ ᱠᱤᱪᱷᱩ ᱟᱫᱚᱜ ᱠᱟᱱᱟ᱾ ᱟᱨ ᱚᱱᱟ ᱠᱟᱨᱚᱱ ᱛᱮ ᱥᱤᱫᱩ ᱢᱩᱨᱢᱩ ᱚᱲᱟᱜ ᱦᱚᱲ ᱡᱟᱦᱟᱸᱭ ᱵᱚᱝᱥᱚᱡᱽ ᱠᱚ ᱜᱚᱡ ᱠᱮᱫᱮᱭᱟ, ᱨᱟᱢᱮᱥᱣᱚᱨ ᱢᱩᱨᱢᱩ, ᱱᱤᱛ ᱦᱚᱸ ᱚᱱᱟ ᱨᱮᱱᱟᱜ ᱱᱭᱟᱭ ᱵᱤᱪᱟᱨ ᱵᱟᱭ ᱧᱟᱢ ᱮᱫᱟ᱾ ᱚᱱᱟ ᱟᱫᱷᱟᱨ ᱛᱮ ᱟᱵᱚ ᱦᱚᱸᱵᱚᱱ ᱞᱟᱹᱲᱦᱟᱹᱭ ᱞᱮᱫᱟ, ᱡᱩᱦᱤᱫ ᱵᱩᱱᱟᱹ ᱨᱮ ᱚᱸᱰᱮ ᱥᱟᱢᱟᱝ ᱞᱮᱱᱟ, ᱢᱮᱱᱠᱷᱟᱱ ᱱᱤᱛ ᱦᱚᱸ ᱵᱷᱟᱨᱚᱛ ᱥᱚᱨᱠᱟᱨ ᱥᱮ ᱡᱷᱟᱲᱠᱷᱚᱸᱰ ᱥᱚᱨᱠᱟᱨ ᱱᱚᱝᱠᱟᱱᱟᱜ ᱯᱚᱫᱚᱠᱷᱮᱯ ᱵᱟᱭ ᱦᱟᱛᱟᱣ ᱫᱟᱲᱮ ᱞᱮᱫᱟ ᱡᱮ ᱡᱟᱦᱟᱸᱭ ᱩᱱᱤ ᱵᱚᱝᱥᱚᱡᱽ ᱠᱚ ᱜᱚᱡ ᱠᱮᱫᱮᱭᱟ, ᱨᱟᱢᱮᱥᱣᱚᱨ ᱢᱩᱨᱢᱩ, ᱩᱱᱤ ᱱᱮᱭᱟᱭᱮ ᱧᱟᱢ᱾ ᱱᱤᱛ ᱦᱚᱸ ᱵᱟᱭ ᱦᱩᱭ ᱠᱟᱱ ᱛᱟᱦᱮᱱᱟ᱾ ᱚᱱᱠᱟᱜᱮ ᱟᱭᱢᱟ ᱨᱚᱠᱚᱢ ᱜᱷᱚᱴᱚᱱᱟ ᱯᱚᱨ ᱠᱤ ᱯᱚᱨ ᱜᱷᱚᱴᱟᱣ ᱮᱱ ᱜᱮᱭᱟ, ᱢᱮᱱᱠᱷᱟᱱ ᱟᱵᱚ ᱥᱚᱢᱟᱡᱽ ᱨᱮᱱ ᱦᱚᱲ ᱠᱚ ᱡᱟᱹᱯᱤᱫ ᱠᱟᱫᱟ ᱠᱚ, ᱚᱱᱟ ᱞᱟᱹᱭ ᱜᱟᱱᱚᱜᱼᱟ, ᱢᱮᱱᱠᱷᱟᱱ ᱥᱚᱢᱟᱡᱽ ᱟᱹᱭᱩᱨᱤᱭᱟᱹ ᱠᱚᱦᱚᱸ ᱠᱚ ᱡᱟᱹᱯᱤᱫ ᱠᱟᱫᱟ᱾ ᱠᱟᱨᱚᱱ ᱛᱮᱦᱮᱧ ᱟᱵᱚ ᱵᱚᱱ ᱧᱮᱞ ᱧᱟᱢ ᱮᱫᱟ ᱡᱮ ᱢᱤᱫᱴᱮᱱ ᱢᱟᱨᱟᱝ ᱵᱤᱥᱚᱭ ᱪᱮᱛᱟᱱ ᱪᱚᱨᱪᱟ ᱪᱟᱞᱟᱜ ᱠᱟᱱᱟ, ᱡᱟᱦᱟᱸ ᱫᱚ ᱱᱤᱛ ᱤᱞᱮᱠᱥᱚᱱ 2024 ᱨᱮ, ᱱᱚᱣᱟ ᱞᱳᱠᱥᱚᱵᱷᱟ ᱤᱞᱮᱠᱥᱚᱱ ᱨᱮ ᱵᱟᱨᱭᱟ ᱢᱩᱫᱽᱫᱟ ᱵᱮᱥ ᱧᱚᱜ ᱥᱟᱢᱟᱝᱚᱜ ᱠᱟᱱᱟ᱾ ᱢᱤᱫ ᱯᱚᱠᱠᱷᱚᱭ ᱞᱟᱹᱭᱫᱟᱭ ᱥᱚᱝᱵᱤᱫᱷᱟᱱᱤᱧ ᱵᱟᱧᱪᱟᱣᱟ, ᱟᱨ ᱢᱤᱫ ᱯᱚᱠᱠᱷᱚ ᱱᱚᱝᱠᱟᱱᱟᱜ ᱢᱤᱫᱴᱮᱱ ᱠᱚ ᱞᱟᱹᱭᱫᱟ ᱤᱧ ᱫᱚ ᱱᱚᱣᱟ ᱥᱚᱝᱵᱤᱫᱷᱟᱱ ᱵᱟᱹᱧ ᱫᱚᱦᱚ ᱫᱟᱲᱮᱭᱟᱜᱼᱟ, ᱱᱚᱝᱠᱟᱱᱟᱜ ᱠᱟᱛᱷᱟ ᱦᱚᱸ ᱠᱤᱪᱷᱩ ᱥᱟᱢᱟᱝᱚᱜ ᱠᱟᱱᱟ᱾ ᱟᱫᱚ ᱱᱚᱜᱼᱚᱭ ᱡᱮ ᱥᱚᱝᱵᱤᱫᱷᱟᱱ ᱵᱟᱧᱪᱟᱣ ᱨᱮᱱᱟᱜ ᱠᱟᱛᱷᱟ ᱥᱟᱢᱟᱝᱚᱜ ᱠᱟᱱᱟ, ᱚᱱᱟ ᱥᱟᱶ ᱥᱟᱶᱛᱮ ᱟᱨ ᱢᱤᱫᱴᱮᱱ ᱵᱤᱥᱚᱭ ᱟᱹᱰᱤ ᱡᱳᱨᱟᱞᱳ ᱥᱟᱢᱟᱝᱚᱜ ᱠᱟᱱᱟ, ᱡᱟᱦᱟᱸ ᱫᱚ ᱢᱩᱫᱽᱫᱟ ᱱᱤᱛ ᱱᱚᱠᱨᱤ ᱪᱟᱹᱠᱨᱤᱭᱟᱜ ᱢᱩᱫᱽᱫᱟ, ᱟᱭᱢᱟ᱾ ᱟᱫᱚ ᱦᱚᱸᱜᱼᱚ ᱱᱚᱝᱠᱟᱱᱟᱜ ᱢᱩᱫᱽᱫᱟ ᱠᱚ ᱥᱟᱢᱟᱝᱚᱜ ᱠᱟᱱᱟ᱾ ᱢᱮᱱᱠᱷᱟᱱ ᱟᱵᱚ ᱟᱹᱫᱤᱵᱟᱹᱥᱤᱭᱟᱜ ᱡᱟᱦᱟᱸ ᱵᱤᱥᱚᱭ ᱱᱤᱛ ᱵᱷᱟᱨᱚᱛ ᱥᱚᱨᱠᱟᱨ ᱵᱟᱭ ᱥᱟᱢᱟᱝ ᱫᱟᱲᱮᱭᱟᱫᱟ, ᱠᱳᱱᱳ ᱯᱚᱞᱤᱴᱤᱠᱟᱞ ᱫᱚᱞ ᱦᱚᱸ ᱵᱟᱭ ᱥᱟᱢᱟᱝ ᱫᱟᱲᱮᱭᱟᱫᱟ ᱡᱮ ᱱᱤᱱᱟᱹᱜ ᱯᱨᱟᱭ 25 ᱠᱨᱳᱲ ᱟᱹᱫᱤᱵᱟᱹᱥᱤ ᱱᱚᱣᱟ ᱵᱷᱟᱨᱚᱛ ᱨᱮ ᱢᱮᱱᱟᱜ ᱵᱚᱱᱟ, ᱱᱤᱛ ᱦᱚᱸ ᱟᱠᱚ ᱫᱷᱟᱨᱢᱤᱠ ᱟᱡᱟᱫᱤ ᱵᱟᱠᱚ ᱧᱟᱢ ᱞᱮᱫᱟ᱾ ᱚᱱᱟ ᱤᱫᱤ ᱠᱟᱛᱮ ᱠᱳᱱᱳ ᱨᱚᱠᱚᱢ ᱯᱚᱞᱤᱴᱤᱠᱟᱞ ᱫᱚᱞ ᱵᱟᱠᱚ ᱨᱚᱲ ᱮᱫᱟ ᱱᱚᱣᱟ ᱤᱞᱮᱠᱥᱚᱱ ᱨᱮᱦᱚᱸ, ᱢᱤᱫ ᱞᱟᱭᱤᱱ ᱦᱚᱸ ᱵᱟᱠᱚ ᱨᱚᱲ ᱮᱫᱟ, ᱪᱟᱦᱮ ᱯᱚᱠᱠᱷᱚ ᱦᱳᱠ ᱟᱨ ᱵᱤᱯᱚᱠᱠᱷᱚ ᱦᱳᱠ᱾ ᱩᱱ ᱢᱟᱨᱟᱝ ᱢᱤᱫᱴᱮᱱ ᱨᱟᱡᱽᱱᱳᱭᱛᱤᱠ ᱫᱚᱞ ᱠᱚᱝᱜᱨᱮᱥ, ᱩᱱ ᱢᱟᱨᱟᱝ ᱢᱤᱫᱴᱮᱱ ᱵᱤᱡᱮᱯᱤ, ᱱᱤᱛ ᱦᱚᱸ ᱵᱟᱠᱚ ᱨᱚᱲ ᱫᱟᱲᱮᱭᱟᱜᱼᱟ᱾ ᱟᱫᱚ ᱦᱚᱸᱜᱼᱚᱭ ᱡᱮ ᱢᱤᱫᱴᱮᱱ ᱟᱹᱫᱤᱵᱟᱹᱥᱤ ᱪᱮᱛᱟᱱ ᱢᱤᱫᱴᱮᱱ ᱥᱚᱛᱮᱞᱟᱯᱚᱱ ᱵᱮᱵᱚᱦᱟᱨ ᱦᱩᱭᱩᱜ ᱠᱟᱱᱟ, ᱚᱨᱛᱷᱟᱛ ᱟᱵᱚ ᱫᱚ ᱥᱚᱛᱮᱞᱟ ᱞᱮᱠᱟ ᱢᱮᱱᱟᱜ ᱵᱚᱱᱟ ᱱᱚᱣᱟ ᱵᱷᱟᱨᱚᱛ ᱫᱤᱥᱚᱢ ᱨᱮ᱾ ᱱᱤᱛ ᱫᱚ ᱩᱭᱦᱟᱹᱨ ᱢᱟᱵᱚ, ᱟᱵᱚ ᱢᱟᱱᱣᱟ ᱨᱩᱯ ᱛᱮᱫᱚ ᱞᱟᱹᱭ ᱜᱟᱱᱚᱜᱼᱟ ᱢᱤᱫᱴᱮᱱ ᱢᱟᱹᱱᱢᱤ ᱦᱤᱥᱟᱹᱵ ᱛᱮ ᱧᱮᱞᱚᱜ ᱜᱮᱭᱟ ᱵᱚᱱ, ᱠᱤᱱᱛᱩ ᱟᱵᱚᱣᱟᱜ ᱠᱳᱱᱳ ᱚᱥᱛᱤᱛᱛᱚ ᱵᱟᱹᱱᱩᱜᱼᱟ ᱱᱤᱛ ᱦᱚᱸ᱾ ᱟᱨ ᱥᱟᱹᱨᱤᱜᱮ ᱡᱮᱜᱮᱛ ᱵᱚᱸᱜᱟ ᱡᱩᱫᱤ 2003 ᱥᱟᱞ 22ᱥᱮ ᱰᱤᱥᱮᱢᱵᱚᱨ ᱟᱵᱚᱣᱟᱜ ᱵᱷᱟᱥᱟ ᱵᱟᱭ ᱡᱤᱛᱠᱟᱹᱨ ᱠᱮᱭᱟᱭ, ᱛᱟᱦᱞᱮ ᱟᱹᱫᱤᱵᱟᱹᱥᱤᱭᱟᱜ ᱪᱮᱫ ᱛᱮᱦᱚᱸ ᱵᱟᱭ ᱛᱟᱦᱮᱸ ᱠᱚᱜᱼᱟ ᱱᱤᱛ᱾ ᱩᱭᱦᱟᱹᱨ ᱢᱟᱵᱚ, ᱡᱟᱦᱟᱸ ᱛᱤᱱᱟᱹᱜ ᱰᱟᱠᱛᱟᱨ, ᱤᱧᱡᱤᱱᱤᱭᱟᱨ, ᱟᱭᱢᱟ ᱨᱚᱠᱚᱢ ᱱᱚᱠᱨᱤ ᱪᱟᱹᱠᱨᱤᱭ ᱫᱟᱵᱚ ᱟᱹᱰᱤ ᱜᱟᱱ ᱦᱚᱲ, ᱱᱤᱛ ᱩᱱᱠᱩᱣᱟᱜ ᱵᱚᱦᱚᱜ ᱨᱮ ᱱᱚᱣᱟ ᱵᱟᱭ ᱵᱚᱞᱚᱱ ᱠᱟᱱᱟ ᱡᱮ ᱟᱹᱫᱤᱵᱟᱹᱥᱤᱭᱟᱜ ᱦᱟᱞᱟᱛ ᱫᱚ ᱢᱮᱱᱟᱜᱼᱟ ᱯᱩᱨᱟᱹ ᱞᱟᱹᱭ ᱜᱟᱱᱚᱜᱼᱟ ᱮᱠᱫᱚᱢ ᱢᱟᱱᱮ ᱴᱩᱣᱟᱹᱨ ᱜᱤᱫᱽᱨᱟᱹ ᱞᱮᱠᱟ᱾ ᱱᱚᱣᱟ ᱵᱷᱟᱨᱚᱛ ᱨᱮᱱ ᱜᱤᱫᱽᱨᱟᱹ ᱫᱚ ᱵᱟᱝ ᱠᱟᱱᱟᱭ᱾ ᱡᱩᱫᱤ ᱵᱷᱟᱨᱚᱛ ᱨᱮᱱ ᱜᱤᱫᱽᱨᱟᱹ ᱦᱩᱭ ᱠᱚᱜᱼᱟ, ᱱᱤᱛ ᱛᱮ ᱟᱭᱟᱜ ᱵᱷᱟᱥᱟ ᱦᱚᱸ ᱡᱤᱛᱠᱟᱹᱨ ᱠᱚᱜᱼᱟ ᱟᱹᱰᱤ ᱞᱟᱦᱟ, ᱟᱭᱟᱜ ᱫᱷᱚᱨᱚᱢ ᱦᱚᱸ ᱡᱤᱛᱠᱟᱹᱨ ᱠᱚᱜᱼᱟ, ᱟᱭᱟᱜ ᱥᱟᱝᱵᱤᱫᱷᱟᱱᱤᱠ ᱡᱟᱦᱟᱸ ᱛᱤᱱᱟᱹᱜ ᱡᱩᱲᱩ ᱡᱮᱛᱮ ᱜᱮ ᱧᱟᱢ ᱠᱮᱜᱼᱟ᱾ ᱢᱮᱱᱠᱷᱟᱱ ᱱᱤᱛ ᱦᱚᱸ ᱚᱱᱟ ᱡᱟᱭᱜᱟ ᱵᱷᱟᱨᱚᱛ ᱥᱚᱨᱠᱟᱨ ᱵᱟᱭ ᱮᱢᱟ ᱠᱚ ᱠᱟᱱᱟ᱾ ᱠᱟᱨᱚᱱ ᱦᱚᱸ ᱢᱮᱱᱟᱜᱼᱟ, ᱟᱵᱚᱣᱟᱜ ᱜᱮ ᱫᱳᱥ ᱱᱚᱣᱟ᱾ ᱠᱟᱨᱚᱱ ᱟᱵᱚ ᱢᱟ ᱦᱟᱺᱰᱤ ᱵᱟᱧᱪᱟᱣ ᱨᱮ ᱡᱮᱛᱮ ᱦᱚᱲ ᱠᱚ ᱩᱰᱩᱝᱚᱜ ᱜᱮ᱾ ᱟᱹᱰᱤ ᱢᱟᱨᱟᱝ ᱢᱟᱨᱟᱝ ᱢᱟᱱᱮ ᱥᱚᱝᱜᱚᱴᱷᱚᱱ ᱱᱚᱣᱟ ᱦᱟᱺᱰᱤ ᱵᱟᱧᱪᱟᱣ ᱨᱮᱠᱚ ᱩᱰᱩᱝ ᱜᱮ᱾ ᱢᱮᱱᱠᱷᱟᱱ ᱟᱵᱚᱣᱟᱜ ᱵᱷᱟᱥᱟ ᱵᱟᱧᱪᱟᱣ ᱨᱮᱫᱚ ᱵᱟᱠᱚ ᱩᱰᱩᱝ ᱠᱟᱱᱟ᱾ ᱟᱵᱚᱣᱟᱜ ᱫᱷᱚᱨᱚᱢ ᱵᱟᱧᱪᱟᱣ ᱨᱮ ᱱᱤᱛ ᱦᱚᱸ ᱵᱟᱠᱚ ᱩᱰᱩᱝ ᱠᱟᱱᱟ᱾ ᱱᱚᱜᱼᱚᱭ ᱡᱮ ᱤᱭᱩᱱᱟᱭᱴᱮᱰ ᱯᱷᱳᱨᱟᱢ ᱧᱩᱛᱩᱢ ᱛᱮ ᱛᱮᱦᱮᱧ ᱳᱭᱮᱥᱴ ᱵᱮᱝᱜᱚᱞ ᱨᱮ 42ᱴᱤ ᱡᱟᱹᱛᱤ, ᱢᱟᱱᱮ ᱥᱚᱝᱜᱚᱴᱷᱚᱱ ᱠᱚ ᱡᱟᱣᱨᱟ ᱞᱮᱱᱟ ᱥᱮ ᱤᱭᱩᱱᱟᱭᱴᱮᱰ ᱨᱮ ᱢᱮᱱᱟᱜ ᱠᱚᱣᱟ, ᱱᱤᱛ ᱦᱚᱸ ᱵᱟᱠᱚ ᱥᱟᱢᱟᱝ ᱫᱟᱲᱮᱭᱟᱫᱟ ᱚᱱᱟ ᱮᱡᱮᱱᱰᱟ ᱵᱷᱟᱨᱚᱛ ᱥᱚᱨᱠᱟᱨ ᱴᱷᱮᱱ ᱥᱮ ᱥᱴᱮᱴ ᱜᱚᱵᱷᱚᱨᱱᱢᱮᱱᱴ ᱴᱷᱮᱱ᱾ ᱢᱮᱱᱠᱷᱟᱱ ᱠᱩᱲᱢᱤ ᱠᱚᱣᱟᱜ ᱞᱟᱜᱟᱛᱟᱨ ᱟᱱᱫᱳᱞᱚᱱ ᱠᱷᱟᱹᱛᱤᱨ ᱛᱮ ᱱᱩᱭ ᱴᱤᱮᱢᱥᱤ ᱥᱚᱨᱠᱟᱨ ᱟᱠᱚᱣᱟᱜ ᱮᱡᱮᱱᱰᱟᱭ ᱯᱷᱤᱠᱥ ᱠᱟᱫᱟᱭ ᱡᱮ ᱦᱮᱸ, ᱟᱞᱮ ᱥᱚᱢᱚᱨᱛᱷᱚᱱ ᱨᱮ ᱢᱮᱱᱟᱜ ᱞᱮᱭᱟ, ᱟᱹᱫᱤᱵᱟᱹᱥᱤ ᱡᱟᱛᱮ ᱠᱚ ᱦᱩᱭᱩᱜ ᱢᱟ ᱠᱩᱲᱢᱤ ᱠᱚ᱾ ᱚᱱᱟ ᱞᱮᱠᱟᱛᱮ ᱟᱠᱚᱣᱟᱜ ᱡᱟᱦᱟᱸ ᱯᱚᱞᱤᱴᱤᱠᱟᱞ ᱡᱟᱦᱟᱸ ᱞᱟᱹᱭᱟᱠᱚ ᱤᱥᱛᱤᱦᱟᱨ, ᱡᱮᱠᱳᱱᱳ ᱤᱞᱮᱠᱥᱚᱱ ᱨᱮ, ᱚᱱᱟ ᱨᱮᱠᱚ ᱥᱟᱢᱟᱝ ᱠᱟᱫᱟ ᱚᱱᱟ ᱡᱤᱱᱤᱥ᱾ ᱛᱟᱦᱞᱮ ᱟᱵᱚ ᱟᱹᱫᱤᱵᱟᱹᱥᱤ ᱡᱟᱦᱟᱸ ᱨᱮ 25 ᱠᱟᱨᱳᱲ ᱢᱮᱱᱟᱜ ᱵᱚᱱᱟ, ᱟᱨ ᱱᱩᱠᱩ ᱯᱨᱟᱭ 1 ᱠᱟᱨᱳᱲ ᱦᱚᱸ ᱵᱟᱠᱚ ᱦᱩᱭᱩᱜᱼᱟ ᱵᱷᱟᱨᱚᱛ ᱨᱮ, ᱦᱟᱨᱰᱞᱤ 2-3 ᱠᱟᱨᱳᱲ ᱠᱚ ᱦᱩᱭᱩᱜᱼᱟ᱾ 2-3 ᱠᱳᱴᱤ ᱦᱚᱲ ᱵᱚ ᱦᱟᱨᱟᱜ ᱠᱟᱱᱟ, 25 ᱠᱳᱴᱤ ᱦᱚᱲ ᱵᱚ ᱦᱟᱨᱟᱜ ᱠᱟᱱᱟ 2-3 ᱠᱳᱴᱤ ᱦᱚᱲ ᱴᱷᱮᱱ᱾ ᱱᱚᱣᱟ ᱟᱥᱪᱚᱨᱡᱚᱡᱚᱱᱚᱠ ᱵᱤᱥᱚᱭ᱾ ᱠᱟᱨᱚᱱ ᱟᱵᱚ ᱫᱚ ᱪᱷᱤᱛᱤᱨ ᱵᱷᱤᱛᱤᱨ ᱨᱮ ᱢᱮᱱᱟᱜ ᱵᱚᱱᱟ᱾ ᱟᱵᱚ ᱱᱤᱛ ᱦᱚᱸ ᱚᱠᱟ ᱰᱟᱦᱟᱨ ᱛᱮᱵᱚ ᱛᱟᱲᱟᱢᱟ, ᱱᱤᱛ ᱦᱚᱸ ᱵᱟᱵᱚ ᱛᱤᱭᱳᱜ ᱫᱟᱲᱮᱭᱟᱜ ᱠᱟᱱᱟ᱾ ᱠᱟᱨᱚᱱ ᱱᱚᱜᱼᱚᱭ ᱞᱟᱜᱟᱛᱟᱨ 1980 ᱥᱟᱞ ᱠᱷᱚᱱ ᱟᱵᱚᱭᱤᱡ ᱜᱚᱢᱠᱮ ᱠᱟᱹᱢᱤ ᱠᱟᱱᱟᱭ, ᱪᱮᱫᱟᱜ ᱵᱟᱠᱚ ᱜᱚᱲᱚᱣᱟᱭ ᱠᱟᱱᱟ? ᱜᱚᱢᱠᱮ ᱜᱚᱲᱚ ᱨᱮᱱᱟᱜ ᱠᱟᱛᱷᱟ ᱫᱚ ᱤᱧ ᱫᱚ ᱵᱟᱹᱧ ᱞᱟᱹᱭᱫᱟ, ᱤᱧ ᱫᱚᱧ ᱞᱟᱹᱭᱫᱟ ᱟᱭᱟᱜ ᱮᱡᱮᱱᱰᱟ ᱪᱮᱫᱟᱜ ᱵᱟᱠᱚ ᱥᱟᱵ ᱮᱫᱟ ᱡᱚᱱᱚᱜᱚᱱ, ᱥᱟᱱᱛᱟᱲ ᱥᱮ ᱟᱹᱫᱤᱵᱟᱹᱥᱤ? ᱟᱡ ᱪᱮᱫ ᱮ ᱵᱷᱩᱞ ᱠᱟᱫᱟ? ᱥᱟᱱᱛᱟᱲᱟᱜ ᱡᱟᱦᱟᱸ ᱮᱡᱮᱱᱰᱟ ᱫᱷᱚᱨᱚᱢ ᱠᱷᱚᱡᱚᱜ ᱠᱟᱱᱟᱭ, ᱚᱱᱟ ᱠᱤ ᱵᱷᱩᱞ ᱠᱟᱱᱟ? ᱡᱮᱛᱮ ᱯᱨᱤᱛᱷᱤᱵᱤ ᱨᱮ ᱡᱮᱛᱮ ᱥᱚᱢᱟᱡᱽ ᱨᱮᱱ ᱦᱚᱲᱟᱜ ᱫᱷᱚᱨᱚᱢ ᱢᱮᱱᱟᱜᱼᱟ, ᱥᱟᱱᱛᱟᱲᱟᱜ ᱜᱮ ᱥᱮ ᱟᱹᱫᱤᱵᱟᱹᱥᱤᱭᱟᱜ ᱜᱮ ᱱᱤᱛ ᱦᱚᱸ ᱵᱟᱹᱱᱩᱜ ᱫᱚ᱾ ᱢᱟᱱᱮ ᱪᱟᱸᱫᱚ ᱵᱚᱸᱜᱟ ᱟᱥᱤᱥ ᱛᱮ, ᱜᱚᱢᱠᱮ ᱟᱥᱤᱥ ᱛᱮ ᱱᱚᱜᱼᱚᱭ ᱡᱮ ᱵᱷᱟᱥᱟ ᱵᱚ ᱧᱟᱢ ᱠᱮᱫᱟ ᱮᱭᱤᱴ ᱥᱤᱰᱩᱞ ᱨᱮ, ᱥᱩᱫᱷᱩ ᱢᱟᱛᱨᱚ ᱟᱭᱟᱜ ᱢᱟᱱᱮ ᱠᱷᱚᱢᱚᱛᱟ ᱵᱚᱞᱮ, ᱵᱟᱠᱷᱟᱱ ᱱᱤᱱᱟᱹᱜ ᱪᱩᱢᱟ ᱫᱚᱞᱮ ᱠᱚ MP ᱠᱚ ᱵᱮᱱᱟᱣ ᱠᱟᱱᱟ ᱟᱭᱢᱟ ᱫᱤᱱ, ᱩᱱᱠᱩ ᱢᱤᱫ ᱫᱤᱱ ᱦᱚᱸ ᱱᱚᱝᱠᱟᱱᱟᱜ ᱢᱤᱫᱴᱮᱱ ᱠᱟᱛᱷᱟ ᱵᱟᱹᱧ ᱧᱮᱞ ᱞᱮᱫᱟ ᱞᱳᱠᱥᱚᱵᱷᱟ ᱨᱮ᱾ ᱵᱟᱠᱚ ᱨᱚᱲ ᱠᱟᱫᱟ, ᱵᱟᱠᱚ ᱞᱟᱹᱭ ᱠᱟᱫᱟ, ᱵᱟᱠᱚ ᱠᱚᱨᱟᱣ ᱠᱟᱫᱟ᱾ ᱱᱤᱛ ᱦᱚᱸ ᱵᱟᱠᱚ ᱨᱚᱲ ᱠᱟᱱ ᱫᱚ᱾ ᱱᱤᱛ ᱦᱚᱸ ᱡᱟᱦᱟᱸ ᱛᱤᱱᱟᱹᱜ MP ᱢᱮᱱᱟᱜ ᱠᱚᱣᱟ ᱨᱤᱡᱟᱨᱵᱷ ᱥᱤᱴ ᱨᱮ, ᱴᱳᱴᱟᱞ ᱵᱷᱟᱨᱚᱛ ᱨᱮ ᱨᱤᱡᱟᱨᱵᱷ ᱥᱤᱴ ᱢᱮᱱᱟᱜᱼᱟ 47 ᱴᱤ, 543 ᱴᱤ ᱥᱚᱝᱥᱚᱫ ᱵᱷᱤᱛᱨᱤ ᱨᱮ ᱥᱤᱴ ᱢᱮᱱᱟᱜᱼᱟ, ᱞᱳᱠᱥᱚᱵᱷᱟ ᱥᱤᱴ᱾ 543 ᱢᱚᱫᱽᱫᱷᱮ 47 ᱴᱤ ᱥᱤᱴ ᱦᱩᱭᱩᱜ ᱠᱟᱱᱟ ST seat. ᱡᱟᱦᱟᱸᱭ ST certificate ᱟᱛᱮ ᱩᱱᱤ ᱪᱟᱞᱟᱜ ᱠᱟᱱᱟ ᱚᱱᱟ ᱥᱚᱝᱥᱚᱫ ᱵᱷᱤᱛᱨᱤ ᱨᱮ, ᱱᱤᱛ ᱠᱤ ᱩᱱᱤᱭᱟᱜ ᱞᱟᱹᱭ ᱨᱮᱱᱟᱜ ᱵᱟᱹᱱᱩᱜᱼᱟ? ᱮᱠᱷᱚᱱ ᱦᱚᱸ ᱵᱟᱭ ᱵᱩᱡᱷᱟᱹᱣ ᱫᱟᱭ᱾ ᱤᱧ ᱫᱚ ᱮᱴᱟᱜ ᱥᱴᱮᱴ ᱠᱷᱚᱱ ᱫᱚ ᱵᱟᱹᱧ ᱞᱟᱹᱭᱟ, ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱱᱚᱣᱟ ᱟᱥᱟᱢ, ᱱᱚᱣᱟ ᱢᱚᱬᱮ ᱜᱚᱴᱟᱝ ᱥᱴᱮᱴ ᱨᱮ ᱡᱩᱫᱤ ᱟᱹᱫᱤᱵᱟᱹᱥᱤ ST reserve seat ᱠᱷᱚᱱ ᱠᱚ ᱥᱮᱱᱚᱜ ᱠᱟᱱ ᱠᱷᱟᱱ, ᱱᱩᱠᱩ ᱠᱚᱢ ᱵᱮᱥᱤ ᱡᱩᱫᱤ ᱧᱮᱞᱚᱜᱼᱟ, ᱱᱚᱸᱰᱮ ᱠᱷᱚᱱ ᱜᱮᱛᱚ ᱠᱚᱢ ᱵᱮᱥᱤ ᱨᱟᱠᱟᱵᱚᱜ ᱠᱟᱱᱟ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ ᱥᱮ ᱮᱲᱮ ᱫᱷᱚᱨᱚᱢ, ᱡᱟᱦᱟᱸ ᱧᱩᱛᱩᱢ ᱛᱮᱜᱮ᱾ ᱛᱟᱦᱞᱮ ᱱᱩᱠᱩ MP ᱠᱚ ᱱᱚᱸᱰᱮ ᱠᱷᱚᱱ ᱡᱟᱦᱟᱸᱭ ᱠᱚᱠᱚ ᱪᱟᱞᱟᱜ ᱠᱟᱱᱟ, ᱢᱤᱫ ᱫᱤᱱ ᱦᱚᱸ ᱵᱟᱠᱚ ᱞᱟᱹᱭ ᱞᱮᱫ ᱫᱚ᱾ ᱱᱩᱭ JMM ᱨᱤᱱᱤᱡ ᱡᱟᱦᱟᱸᱭ ᱪᱟᱞᱟᱣ ᱞᱮᱱᱟᱭ, ᱪᱮᱫ ᱛᱟᱭ ᱧᱩᱛᱩᱢ ᱤᱧ ᱦᱤᱲᱤᱧ ᱮᱫᱟ, ᱩᱱᱤ ᱦᱚᱸ ᱢᱤᱫ ᱫᱤᱱ ᱦᱚᱸ ᱵᱟᱭ ᱞᱟᱹᱭ ᱞᱮᱫ ᱫᱚᱭ᱾ ᱪᱤᱞᱤ ᱦᱟᱸᱥᱫᱟ ᱥᱚᱢᱵᱷᱚᱵᱚᱛᱚ᱾ ᱟᱫᱚ ᱱᱚᱜᱼᱚᱭ ᱡᱮ ᱟᱹᱫᱤᱵᱟᱹᱥᱤ ᱪᱮᱛᱟᱱ ᱥᱚᱛᱮᱞᱟ ᱵᱮᱵᱚᱦᱟᱨ ᱫᱚ ᱵᱷᱟᱨᱚᱛ ᱥᱚᱨᱠᱟᱨ ᱫᱚ ᱵᱟᱭ ᱠᱚᱨᱟᱣ ᱫᱟᱭ, ᱟᱵᱚᱨᱮᱱ ᱦᱚᱲ ᱜᱮ ᱟᱵᱚ ᱥᱟᱶ ᱥᱚᱛᱮᱞᱟ ᱵᱮᱵᱚᱦᱟᱨ ᱮᱫᱟ᱾ ᱢᱟᱱᱮ ᱟᱵᱚ ᱡᱟᱦᱟᱸᱭ ᱠᱚᱵᱚᱱ ᱱᱤᱨᱵᱟᱪᱚᱱᱮᱫ ᱠᱚᱣᱟ, ᱱᱩᱠᱩ ᱟᱵᱚ ᱠᱚ ᱜᱚᱡᱮᱫ ᱵᱚᱱᱟ, ᱱᱚᱣᱟ ᱫᱚ ᱯᱚᱨᱤᱥᱠᱟᱨᱚᱜ ᱠᱟᱱᱟ᱾ ᱛᱮᱦᱮᱧ ᱡᱟᱦᱟᱸᱭ ᱠᱩᱲᱢᱤ ᱢᱟᱦᱟᱛᱚ MP ᱠᱟᱱᱟ ᱠᱚ, MLA ᱠᱟᱱᱟ ᱠᱚ, ᱱᱩᱠᱩ ᱢᱟ ᱪᱟᱞᱟᱣ ᱠᱟᱛᱮ ᱠᱚ ᱨᱚᱲ ᱮᱫᱟ ᱟᱠᱚᱣᱟᱜ ᱡᱮ ᱟᱞᱮ ST ᱞᱮᱯᱮ᱾ ᱛᱟᱦᱞᱮ ᱟᱵᱚᱨᱮᱱ ᱡᱟᱦᱟᱸᱭ ᱫᱷᱚᱨᱚᱢᱟᱜ ᱠᱟᱛᱷᱟ ᱪᱮᱫᱟᱜ ᱵᱟᱭ ᱞᱟᱹᱭ ᱫᱟᱲᱮᱭᱟᱜ ᱠᱟᱱᱟ? ᱫᱤᱱᱟᱹᱢ ᱠᱚ ᱨᱚᱲ ᱠᱟᱱᱟ, ᱚᱠᱚᱭ ᱫᱚ BJP ᱠᱟᱱᱟ, ᱚᱠᱚᱭ ᱫᱚ TMC ᱠᱟᱱᱟ, ᱫᱤᱱᱟᱹᱢ ᱠᱚ ᱨᱚᱲ ᱮᱫᱟ ᱟᱠᱚᱣᱟᱜ ᱫᱷᱚᱨᱚᱢ ᱤᱫᱤ ᱠᱟᱛᱮ᱾ ᱛᱮᱦᱮᱧ ᱢᱟ ᱱᱚᱜᱼᱚᱭ ᱦᱤᱱᱫᱩ ᱢᱩᱥᱚᱞᱢᱟᱱ ᱤᱫᱤ ᱠᱟᱛᱮ ᱫᱚᱢᱮ ᱠᱚ ᱨᱚᱲ ᱮᱫᱟ, ᱟᱠᱚ ᱫᱷᱚᱨᱚᱢ ᱤᱫᱤ ᱠᱟᱛᱮ ᱫᱤᱱᱟᱹᱢ ᱠᱚ ᱨᱚᱲ ᱮᱫᱟ, ᱴᱤᱵᱷᱤ ᱠᱷᱩᱞᱟᱹᱣ ᱞᱮᱠᱷᱟᱡ ᱜᱮᱠᱚ ᱨᱚᱲ ᱮᱫᱟ᱾ ᱟᱨ ᱟᱵᱚᱨᱮᱱ ᱱᱩᱠᱩ ᱵᱷᱩᱛ ᱠᱚᱫᱚ ᱪᱮᱫᱟᱜ ᱵᱟᱠᱚ ᱨᱚᱲ ᱫᱟᱲᱮᱭᱟᱜ ᱠᱟᱱᱟ ᱡᱮ ᱤᱧᱟᱹᱜ ᱥᱟᱨᱱᱟ ᱫᱷᱚᱨᱚᱢ ᱞᱟᱹᱠᱛᱤᱭᱟ? ᱠᱟᱨᱚᱱ ᱫᱚ ᱪᱮᱫ ᱦᱩᱭ ᱫᱟᱲᱮᱭᱟᱜᱼᱟ? ᱠᱟᱨᱚᱱ ᱫᱚ ᱦᱩᱭᱩᱜ ᱠᱟᱱᱟ ᱥᱚᱢᱟᱡᱽ ᱪᱮᱛᱟᱱ ᱫᱩᱞᱟᱹᱲ ᱵᱟᱹᱱᱩᱜ᱾ ᱠᱟᱨᱚᱱ ᱫᱚ ᱦᱩᱭᱩᱜ ᱠᱟᱱᱟ, ᱱᱩᱠᱩ ᱢᱟᱨᱮ ᱢᱟᱹᱡᱷᱤ ᱡᱟᱦᱟᱸᱭ ᱠᱚᱫᱚ ᱵᱩᱞ ᱢᱟᱛᱟᱞ ᱵᱚᱞᱴᱚ ᱢᱟᱹᱡᱷᱤ ᱠᱚ, ᱱᱩᱠᱩ ᱥᱚᱢᱟᱡᱽ ᱨᱮ ᱱᱚᱣᱟ ᱠᱟᱛᱷᱟ ᱜᱮ ᱵᱟᱠᱚ ᱟᱞᱳᱪᱚᱱᱟ ᱠᱚ ᱥᱟᱱᱟᱭᱮᱫ ᱫᱚ᱾ ᱛᱟᱦᱞᱮ ᱚᱱᱟ ᱟᱞᱳᱪᱚᱱᱟ ᱞᱮᱠᱷᱟᱡ ᱛᱚᱵᱮ ᱜᱮ ᱛᱚ ᱩᱱᱤ ᱮᱢᱯᱤ ᱦᱚᱸ ᱵᱚᱛᱚᱨ ᱡᱟᱞᱟᱛᱮ ᱵᱷᱳᱴ ᱮ ᱠᱷᱚᱭ ᱞᱮᱠᱷᱟᱡ ᱛᱚ ᱚᱸᱰᱮ ᱪᱟᱞᱟᱣ ᱞᱮᱠᱷᱟᱡ ᱢᱟᱱᱮ ᱢᱟᱹᱡᱷᱤ ᱠᱚ ᱥᱟᱵᱮᱭᱟ᱾ ᱢᱟᱹᱡᱷᱤ ᱢᱮᱱᱠᱷᱟᱱ ᱫᱚ ᱩᱱᱤ ᱢᱟ ᱵᱟᱫᱽᱫᱷᱚ ᱛᱮ ᱚᱱᱟ ᱨᱚᱲ ᱛᱮ ᱮᱦᱚᱵᱟᱭ᱾ ᱵᱟᱫᱽᱫᱷᱚ ᱨᱚᱲ ᱩᱱ ᱫᱚ, ᱡᱮ ᱵᱟᱠᱷᱟᱡ ᱵᱷᱳᱴ ᱵᱟᱠᱚ ᱮᱢᱮᱭᱟ᱾ ᱟᱫᱚ ᱱᱩᱠᱩ ᱵᱩᱞ ᱢᱟᱛᱟᱞ ᱢᱟᱹᱡᱷᱤ ᱡᱚᱛᱚ ᱠᱷᱚᱱ ᱵᱟᱭ ᱥᱟᱦᱟᱜᱼᱟ ᱚᱱᱟ ᱪᱮᱭᱟᱨ ᱠᱷᱚᱱ, ᱛᱚᱛᱚ ᱠᱷᱚᱱ ᱠᱤᱱᱛᱩ ᱱᱚᱣᱟ ᱠᱟᱛᱷᱟ ᱵᱟᱭ ᱥᱟᱢᱟᱝ᱾ ᱛᱮᱦᱮᱧ ᱧᱮᱞ ᱢᱟᱵᱚ, ᱵᱷᱟᱨᱚᱛ ᱥᱚᱨᱠᱟᱨ ᱵᱟᱫᱽᱫᱷᱚᱜ ᱠᱟᱱᱟᱭ, ᱵᱷᱟᱨᱚᱛ ᱥᱚᱨᱠᱟᱨ ᱵᱟᱫᱽᱫᱷᱚᱜ ᱠᱟᱱᱟᱭ, ᱩᱱᱠᱩ ᱫᱷᱤᱨᱮ ᱫᱷᱤᱨᱮ ᱠᱩᱲᱢᱤ ᱠᱚ ᱡᱮᱵᱷᱟᱵᱮ ᱠᱚ ᱞᱟᱦᱟᱜ ᱠᱟᱱᱟ, ᱜᱟᱯᱟ ᱦᱤᱞᱳᱜ ᱵᱤᱡᱮᱯᱤ ᱞᱟᱹᱭ ᱛᱮ ᱵᱟᱫᱽᱫᱷᱚᱜᱼᱟᱭ᱾ ᱡᱩᱫᱤ ᱥᱚᱨᱠᱟᱨᱮ ᱦᱤᱡᱩᱜ ᱠᱷᱟᱱ, ᱡᱟᱦᱟᱸᱭ ᱠᱩᱲᱢᱤ ᱠᱚ ᱮᱥᱴᱤ ᱠᱚ ᱵᱷᱳᱴ ᱞᱟᱹᱜᱤᱫ ᱮ ᱞᱟᱹᱭᱟ᱾ ᱟᱫᱚ ᱦᱚᱸᱜᱼᱚ ᱱᱚᱣᱟ ᱯᱚᱨᱤᱥᱛᱷᱤᱛᱤ ᱨᱮ ᱟᱵᱚ ᱠᱚᱣᱟᱜ ᱢᱤᱫ ᱞᱟᱹᱠᱛᱤ ᱠᱟᱱᱟ ᱡᱮ ᱦᱚᱸᱜᱼᱚᱭ ᱡᱮ ᱥᱮᱸᱜᱮᱞ ᱚᱵᱷᱤᱡᱟᱱᱟᱜ ᱡᱟᱦᱟᱸ ᱮᱡᱮᱱᱰᱟ ᱯᱷᱤᱠᱥ ᱢᱮᱱᱟᱜᱼᱟ, ᱡᱮ ᱟᱛᱳ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱟᱨ ᱦᱟᱺᱰᱤ ᱵᱚ ᱥᱟᱦᱟᱭᱟ, ᱟᱛᱳ ᱵᱚ ᱞᱟᱦᱟᱭᱟ, ᱱᱚᱣᱟ ᱱᱟᱨᱟ ᱛᱮᱜᱮ ᱠᱤᱱᱛᱩ ᱟᱹᱫᱤᱵᱟᱹᱥᱤ ᱠᱚ ᱡᱟᱜᱽᱨᱩᱛ ᱠᱚ ᱛᱮᱭᱟᱨ᱾ ᱟᱨ ᱡᱟᱦᱟᱸ ᱛᱤᱱᱟᱹᱜ ᱟᱵᱚ ᱵᱤᱨᱩᱫᱷ ᱨᱮᱠᱚ ᱨᱚᱲ ᱠᱟᱱᱟ, ᱤᱭᱩᱴᱩᱵᱽ ᱪᱮᱱᱮᱞ ᱵᱟᱞᱟ ᱠᱚ, ᱱᱩᱠᱩ ᱠᱚ ᱠᱩᱠᱞᱤ ᱫᱚᱦᱚ ᱦᱩᱭᱩᱜᱼᱟ ᱡᱮ ᱟᱯᱮ ᱥᱟᱣᱟᱞ ᱨᱟᱠᱟᱵ ᱯᱮ ᱱᱩᱠᱩ ᱮᱢᱯᱤ ᱠᱚ ᱴᱷᱮᱱ, ᱪᱮᱫ ᱥᱮᱸᱜᱮᱞᱟᱜ ᱥᱟᱣᱟᱞ ᱯᱮ ᱨᱟᱠᱟᱵ ᱮᱫᱟ? ᱱᱚᱣᱟ ᱥᱚᱝᱥᱚᱫ ᱨᱮ ᱩᱱᱠᱩ ᱫᱚ ᱪᱟ ᱧᱩ ᱠᱚ ᱪᱟᱞᱟᱜ ᱠᱟᱱᱟ ᱥᱮ ᱪᱮᱫ? ᱱᱚᱣᱟ ᱥᱟᱣᱟᱞ ᱫᱚ ᱵᱟᱹᱱᱩᱜ ᱛᱟᱯᱮᱭᱟ? ᱢᱩᱫᱽᱫᱟ ᱵᱟᱠᱚ ᱨᱟᱠᱟᱵ ᱫᱟᱲᱮᱭᱟᱜ ᱠᱟᱱᱟ ᱟᱹᱫᱤᱵᱟᱹᱥᱤᱭᱟᱜ᱾ ᱚᱠᱟᱨᱮ ᱦᱟᱺᱰᱤ ᱥᱟᱦᱟ ᱨᱮᱱᱟᱜ ᱠᱟᱛᱷᱟ ᱵᱚ ᱞᱟᱹᱭ ᱮᱫᱟ, ᱚᱱᱟ ᱜᱮᱠᱚ ᱤᱭᱩᱴᱩᱵᱽ ᱠᱚᱨᱮ ᱠᱚ ᱟᱲᱟᱜ ᱮᱫᱟ᱾ ᱤᱧ ᱟᱥᱪᱚᱨᱡᱚ, ᱱᱚᱜᱼᱚᱭ ᱱᱚᱣᱟ ᱱᱤᱱ ᱢᱟᱨᱟᱝ ᱤᱞᱮᱠᱥᱚᱱ ᱪᱟᱞᱟᱜ ᱠᱟᱱᱟ, ᱤᱭᱩᱴᱩᱵᱟᱨ ᱠᱚ ᱡᱟᱦᱟᱸ ᱛᱤᱱᱟᱹᱜ ᱥᱟᱱᱛᱟᱲ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱫᱚ ᱠᱟᱬᱟ ᱢᱟᱹᱱᱢᱤ ᱠᱟᱱᱟ ᱠᱚ ᱥᱮ ᱪᱮᱫ? ᱡᱮᱛᱮ ᱪᱮᱱᱮᱞ ᱮᱠᱷᱚᱱ ᱤᱭᱩᱴᱩᱵᱽ ᱨᱮ ᱪᱟᱞᱟᱜ ᱠᱟᱱᱟ, ᱡᱟᱦᱟᱸ ᱪᱮᱱᱮᱞ ᱪᱟᱞᱟᱜ ᱠᱟᱱᱟ, ᱡᱮᱛᱮ ᱜᱮᱠᱚ ᱤᱞᱮᱠᱥᱚᱱ ᱵᱟᱨᱮ ᱛᱮᱠᱚ ᱨᱚᱲ ᱮᱫᱟ᱾ ᱟᱨ ᱟᱵᱚᱨᱮᱱ ᱱᱩᱠᱩ ᱵᱷᱩᱛ ᱠᱚᱫᱚ ᱠᱚ ᱨᱚᱲ ᱮᱫᱟ ᱪᱮᱫ? ᱮᱭ ᱥᱮᱸᱜᱮᱞ ᱭᱟ ᱱᱚᱣᱟᱭ ᱠᱟᱹᱢᱤ ᱠᱟᱱ ᱫᱚᱭ, ᱢᱟᱹᱡᱷᱤᱭᱮ ᱵᱚᱫᱚᱞᱮᱫ ᱠᱚ ᱫᱚᱭ᱾ ᱚᱠᱚᱭ ᱴᱨᱟᱠ ᱰᱨᱟᱭᱵᱷᱟᱨ, ᱩᱱᱤ ᱥᱟᱞᱟ ᱵᱤᱨᱳᱫᱷ ᱠᱮᱫ ᱵᱚᱱᱟᱭ᱾ ᱩᱱᱤ ᱪᱮᱫ ᱮ ᱵᱟᱰᱟᱭᱟ ᱴᱨᱟᱠ ᱰᱨᱟᱭᱵᱷᱟᱨ? ᱩᱱᱤ ᱞᱮᱠᱟᱱ ᱦᱚᱲ, ᱢᱟᱛᱟᱞ ᱦᱚᱲ, ᱩᱱᱤ ᱵᱤᱨᱳᱫᱷ ᱠᱮᱫ ᱵᱚᱱᱟᱭ ᱟᱵᱚ ᱯᱟᱹᱨᱥᱤ ᱦᱟᱹᱴᱤᱧ ᱨᱮ᱾ ᱚᱱᱟ ᱤᱫᱤ ᱠᱟᱛᱮ ᱥᱳᱥᱟᱞ ᱢᱤᱰᱤᱭᱟ ᱨᱮ ᱟᱵᱚᱨᱮᱱ ᱡᱟᱦᱟᱸᱭ ᱤᱭᱩᱴᱩᱵᱟᱨ, ᱩᱱᱠᱩ ᱠᱚ ᱥᱟᱢᱟᱝ᱾ ᱟᱫᱚ ᱱᱩᱠᱩ ᱢᱟᱛᱟᱞ ᱦᱚᱲᱟᱜ ᱫᱚ ᱢᱤᱫᱴᱮᱱ ᱞᱟᱭᱤᱱ ᱨᱮᱜᱮ ᱪᱟᱵᱟᱭ ᱢᱮᱥᱮ, ᱱᱩᱠᱩ ᱫᱚ ᱢᱟᱛᱟᱞ ᱪᱮᱫ ᱦᱚᱸᱠᱚ ᱵᱩᱡᱷᱟᱹᱣᱟ? ᱡᱮ ᱦᱟᱥᱟ ᱞᱟᱹᱠᱛᱤᱭᱟ, ᱵᱷᱟᱥᱟ ᱞᱟᱹᱠᱛᱤᱭᱟ, ᱫᱷᱚᱨᱚᱢ ᱞᱟᱹᱠᱛᱤᱭᱟ, ᱩᱱᱤ ᱴᱨᱟᱠ ᱰᱨᱟᱭᱵᱷᱟᱨ ᱵᱩᱡᱷᱟᱹᱣᱟᱭ? ᱩᱱᱤ ᱢᱟ ᱧᱤᱫᱟᱹᱜᱼᱟ, ᱥᱚᱱᱫᱷᱮ ᱵᱮᱞᱟ ᱨᱮ ᱩᱱᱤ ᱵᱳᱛᱚᱞ ᱪᱤᱯᱤ ᱠᱷᱩᱞᱟᱹᱣ ᱠᱟᱛᱮ, ᱛᱟᱦᱞᱮ ᱵᱟᱹᱦᱩ ᱜᱤᱫᱽᱨᱟᱹ ᱚᱱᱟ ᱫᱚ ᱵᱟᱭ ᱵᱩᱡᱷᱟᱹᱣᱟ᱾ ᱟᱫᱚ ᱚᱱᱠᱟᱱ ᱦᱚᱲ ᱫᱚ ᱪᱮᱫᱟᱜ ᱮᱢ ᱦᱟᱭᱞᱟᱭᱤᱴ ᱠᱟᱱᱟ, ᱢᱟᱛᱟᱞ ᱦᱚᱲ ᱠᱚᱫᱚ? ᱟᱫᱚ ᱦᱚᱸᱜᱼᱚ ᱱᱚᱣᱟ ᱯᱚᱨᱤᱥᱛᱷᱤᱛᱤ ᱨᱮ ᱱᱤᱛᱚᱜ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ, ᱱᱤᱛᱚᱜ ᱡᱟᱦᱟᱸ ᱤᱞᱮᱠᱥᱚᱱ ᱨᱮᱱᱟᱜ ᱡᱟᱦᱟᱸ ᱢᱮᱱ ᱢᱩᱫᱽᱫᱟ, ᱱᱚᱣᱟ ᱦᱚᱸ ᱨᱟᱠᱟᱵ ᱫᱚᱨᱠᱟᱨ ᱡᱮ ᱪᱮᱫᱟᱜ ᱟᱹᱫᱤᱵᱟᱹᱥᱤᱭᱟᱜ ᱱᱤᱭᱟᱹ ᱢᱩᱫᱽᱫᱟ ᱵᱟᱭ ᱥᱟᱢᱟᱝ ᱞᱮᱱᱟ ᱵᱷᱟᱨᱚᱛ ᱥᱚᱨᱠᱟᱨᱟᱜ ᱴᱷᱮᱱ? ᱱᱚᱣᱟ ᱠᱩᱠᱞᱤ ᱞᱟᱹᱠᱛᱤᱭᱟ᱾ ᱪᱮᱫᱟᱜ ᱱᱩᱠᱩ 47ᱴᱤ ᱮᱢᱯᱤ ᱯᱨᱚᱛᱮᱠ 5 ᱵᱚᱪᱷᱚᱨ ᱠᱚ ᱵᱚᱞᱚᱱ ᱠᱟᱱᱟ ᱚᱱᱟ ᱥᱚᱝᱥᱚᱫ ᱨᱮ, ᱟᱨ ᱪᱮᱫ ᱠᱚ ᱪᱤᱠᱟᱹᱭᱮᱫᱟ? ᱱᱚᱣᱟ ᱥᱟᱣᱟᱞ ᱞᱟᱹᱠᱛᱤᱭᱟ᱾ ᱟᱨ ᱚᱱᱟ ᱥᱟᱶ ᱥᱟᱶᱛᱮ ᱪᱮᱫᱟᱜ ᱱᱚᱜᱼᱚᱭ ᱡᱮ ᱟᱹᱫᱤᱵᱟᱹᱥᱤ ᱥᱚᱢᱟᱡᱽ ᱨᱮ ᱱᱤᱱᱟᱹᱜ ᱵᱟᱹᱲᱤᱡ ᱠᱟᱹᱢᱤ ᱪᱟᱞᱟᱜ ᱠᱟᱱᱟ, ᱫᱤᱱᱮᱨ ᱯᱚᱨ ᱫᱤᱱ ᱰᱟᱹᱱ ᱧᱩᱛᱩᱢ ᱛᱮᱠᱚ ᱜᱚᱡ ᱮᱫ ᱠᱚᱣᱟ ᱠᱚ, ᱱᱚᱣᱟ ᱢᱩᱫᱽᱫᱟ ᱪᱮᱫᱟᱜ ᱵᱟᱭ ᱥᱟᱢᱟᱝ ᱞᱮᱫᱟᱭ ᱵᱷᱟᱨᱚᱛ ᱥᱚᱨᱠᱟᱨ ᱦᱚᱸ? ᱪᱮᱫᱟᱜ ᱱᱚᱝᱠᱟᱱᱟᱜ ᱟᱭᱤᱱ ᱵᱟᱭ ᱟᱹᱜᱩ ᱠᱮᱫᱟᱭ? ᱚᱠᱟᱨᱮ ᱢᱩᱥᱞᱤᱢ ᱠᱚᱣᱟᱜ 370 ᱨᱮᱱᱟᱜ ᱠᱟᱛᱷᱟᱭ ᱥᱟᱢᱟᱝ ᱮᱫᱟ ᱵᱟᱨ ᱵᱟᱨ, ᱵᱷᱟᱨᱚᱛ ᱥᱚᱨᱠᱟᱨ ᱚᱱᱟᱭ ᱵᱚᱱᱫᱚ ᱠᱮᱫᱟᱭ᱾ ᱟᱨ ᱟᱹᱫᱤᱵᱟᱹᱥᱤ ᱡᱟᱭᱡᱩᱜᱽ ᱠᱷᱚᱱ ᱠᱚ ᱜᱩᱡᱩᱜ ᱠᱟᱱᱟ ᱱᱩᱠᱩᱣᱟᱜ ᱨᱩᱲᱤ ᱯᱨᱚᱛᱷᱟ ᱛᱟᱞᱟᱛᱮ, ᱱᱚᱣᱟ ᱨᱩᱲᱤ ᱯᱨᱚᱛᱷᱟ ᱠᱚᱫᱚ ᱵᱟᱭ ᱵᱚᱱᱫᱚᱭᱮᱫᱟ ᱪᱮᱫᱟᱜ? ᱚᱠᱟᱨᱮ ᱥᱚᱢᱚᱥᱥᱟ ᱦᱤᱡᱩᱜ ᱠᱟᱱᱟ? ᱡᱚᱠᱷᱚᱱ ᱜᱮ ᱟᱹᱫᱤᱵᱟᱹᱥᱤ ᱢᱮᱴᱟᱨ ᱦᱩᱭᱩᱜᱼᱟ, ᱛᱷᱟᱱᱟ ᱯᱨᱚᱵᱷᱟᱨᱤ ᱠᱚᱠᱚ ᱞᱟᱹᱭᱟ ᱚᱱᱟ ᱫᱚ ᱟᱹᱫᱤᱵᱟᱹᱥᱤᱭᱟᱜ ᱢᱮᱴᱟᱨ ᱠᱟᱱᱟ᱾ ᱟᱨᱮ ᱢᱤᱫᱴᱮᱱ ᱦᱚᱲ ᱠᱚ ᱥᱟᱨᱟ ᱧᱤᱫᱟᱹ ᱠᱚ ᱫᱟᱞᱮ ᱠᱟᱱᱟ ᱠᱚ, ᱛᱚᱞᱮ ᱠᱟᱱᱟ ᱠᱚ, ᱰᱟᱹᱱ ᱧᱩᱛᱩᱢ ᱛᱮ ᱫᱤᱱᱟᱹᱢ ᱯᱮ ᱧᱮᱞ ᱮᱫᱟ᱾ ᱛᱮᱦᱮᱧ ᱢᱚᱦᱟᱢᱚᱦᱤᱢ ᱨᱟᱥᱴᱨᱚᱯᱚᱛᱤ ᱟᱵᱚᱭᱤᱡ ᱦᱚᱲ ᱠᱟᱱ ᱜᱮᱭᱟᱭ, ᱟᱵᱚ ᱥᱟᱱᱛᱟᱲ ᱥᱚᱢᱟᱡᱽ ᱠᱷᱚᱱ ᱜᱮ ᱚᱸᱰᱮ ᱥᱮᱱ ᱠᱟᱱᱟᱭ᱾ ᱛᱟᱦᱞᱮ ᱩᱱᱤ ᱢᱟᱹᱱᱢᱤ ᱦᱚᱸᱛᱚ ᱱᱚᱣᱟ ᱠᱚᱥᱴᱚᱭ ᱧᱮᱞ ᱠᱟᱫᱟ, ᱢᱤᱫᱴᱮᱱ ᱰᱟᱹᱱ ᱧᱩᱛᱩᱢ ᱛᱮ ᱛᱤᱱᱟᱹᱜ ᱟᱛᱳ ᱨᱮ ᱚᱛᱛᱟᱪᱟᱨ, ᱩᱱᱤ ᱦᱚᱸᱛᱚ ᱟᱛᱳ ᱜᱨᱟᱣᱩᱱᱰ ᱞᱮᱵᱮᱞ ᱠᱷᱚᱱ ᱜᱮ ᱥᱮᱱ ᱠᱟᱱᱟ, ᱩᱱᱤ ᱛᱚ ᱵᱟᱰᱟᱭ ᱡᱮ ᱟᱹᱫᱤᱵᱟᱹᱥᱤᱭᱟᱜ ᱱᱚᱣᱟ ᱯᱚᱨᱤᱥᱛᱷᱤᱛᱤ᱾ ᱥᱟᱹᱨᱤᱜᱮ ᱡᱮᱨᱮᱲ ᱵᱚᱸᱜᱟ ᱞᱮᱠᱟᱱ ᱡᱟᱦᱟᱸ ᱫᱩᱨᱚᱫᱚᱨᱥᱤᱛᱟ ᱧᱮᱞ ᱨᱮᱱᱟᱜ ᱡᱚᱛᱚ ᱦᱚᱲᱟᱜ ᱫᱚ ᱵᱟᱹᱱᱩᱜᱼᱟ᱾ ᱚᱱᱟ ᱠᱟᱨᱚᱱ ᱛᱮᱜᱮ ᱟᱵᱚ ᱡᱟᱦᱟᱸᱭ ᱠᱚᱵᱚ ᱠᱳᱞᱮᱫ ᱠᱚᱣᱟ ᱥᱚᱝᱥᱚᱫ ᱨᱮ, ᱱᱩᱠᱩ ᱵᱟᱠᱚ ᱞᱟᱹᱭᱮᱫᱟ᱾ ᱟᱫᱚ ᱤᱧᱟᱹᱜ ᱢᱮᱱ ᱫᱚ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱛᱷᱤᱢ ᱵᱤᱪᱟᱹᱨ, ᱱᱚᱣᱟ ᱠᱤᱱᱛᱩ ᱞᱟᱹᱠᱛᱤᱭᱟ᱾ ᱱᱚᱣᱟ ᱤᱞᱮᱠᱥᱚᱱ ᱡᱟᱦᱟᱸ ᱛᱤᱱ ᱫᱤᱱ ᱵᱷᱳᱨ ᱦᱩᱭᱩᱜᱼᱟ, ᱟᱵᱚᱣᱟᱜ ᱥᱚᱢᱟᱡᱽ ᱨᱮ ᱥᱟᱱᱟᱢ ᱦᱚᱲ ᱴᱷᱮᱱ ᱱᱚᱣᱟ ᱢᱮᱥᱮᱡᱽ ᱞᱟᱹᱠᱛᱤᱭᱟ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱦᱟᱺᱰᱤ ᱵᱚ ᱥᱟᱦᱟᱭᱟ, ᱟᱛᱳ ᱵᱚ ᱞᱟᱦᱟᱭᱟ᱾ ᱠᱟᱨᱚᱱ ᱫᱚ ᱦᱩᱭᱩᱜ ᱠᱟᱱᱟ, ᱱᱩᱠᱩ 47 ᱴᱤ ᱮᱢᱯᱤ ᱠᱚ ᱵᱟᱠᱚ ᱨᱚᱲᱮᱫ ᱫᱚ, ᱱᱩᱠᱩ ᱢᱟᱹᱡᱷᱤ ᱠᱷᱟᱹᱛᱤᱨ᱾ ᱱᱩᱭ ᱢᱟᱹᱡᱷᱤ ᱵᱟᱭ ᱟᱣᱟᱡᱽ ᱨᱟᱠᱟᱵ ᱠᱷᱟᱱ ᱱᱚᱣᱟ ᱠᱟᱛᱷᱟ ᱱᱩᱭ ᱥᱚᱝᱥᱚᱫ ᱨᱮ ᱵᱟᱭ ᱨᱚᱲᱟᱭ, ᱱᱚᱣᱟ ᱜᱮ ᱯᱨᱚᱢᱟᱱᱤᱛᱚᱜ ᱠᱟᱱᱟ ᱱᱤᱛ᱾ ᱚᱱᱟ ᱟᱫᱷᱟᱨ ᱛᱮᱜᱮ ᱱᱤᱛ ᱢᱚᱦᱟᱢᱚᱦᱤᱢ ᱨᱟᱥᱴᱨᱚᱯᱚᱛᱤ ᱢᱮᱱᱟᱭ ᱨᱮᱦᱚᱸ, ᱩᱱᱤ ᱦᱚᱸ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ ᱱᱚᱣᱟ ᱵᱤᱥᱚᱭ ᱪᱮᱛᱟᱱ ᱨᱮ᱾ ᱟᱫᱚ ᱚᱱᱟ ᱞᱮᱠᱟᱛᱮ ᱢᱮᱰᱟᱢ ᱴᱷᱮᱱ ᱛᱚ ᱵᱟᱨ ᱵᱟᱨ ᱟᱵᱚ ᱵᱚ ᱠᱚᱞ ᱮᱫᱟ, ᱥᱟᱨᱱᱟ ᱫᱷᱚᱨᱚᱢ ᱤᱫᱤ ᱠᱟᱛᱮ, ᱥᱚᱢᱟᱡᱽ ᱤᱫᱤ ᱠᱟᱛᱮ ᱡᱟᱦᱟᱱᱟᱜ ᱜᱮ, ᱩᱱᱤ ᱦᱚᱸ ᱵᱟᱭ ᱞᱟᱹᱭ ᱮᱫᱟ᱾ ᱠᱟᱨᱚᱱ ᱱᱩᱠᱩ 47 ᱴᱤ ᱮᱢᱯᱤ ᱡᱩᱫᱤ ᱵᱟᱠᱚ ᱞᱟᱹᱭ ᱠᱷᱟᱱ, ᱩᱱᱤ ᱦᱚᱸ ᱪᱮᱫ ᱮ ᱞᱟᱹᱭᱟ? ᱵᱟᱭ ᱞᱟᱹᱭᱟ᱾ ᱟᱫᱚ ᱢᱚᱦᱟᱢᱚᱦᱤᱢ ᱴᱷᱮᱱ ᱱᱤᱛ ᱫᱚ ᱟᱵᱚ ᱦᱚᱸ ᱵᱚ ᱵᱤᱪᱟᱹᱨᱟ ᱡᱮ ᱢᱚᱦᱟᱢᱚᱦᱤᱢ ᱢᱮᱰᱟᱢ, ᱟᱞᱮ ᱟᱹᱫᱤᱵᱟᱹᱥᱤ ᱟᱜ ᱱᱚᱣᱟ ᱦᱟᱞᱟᱛ ᱠᱷᱚᱱ ᱩᱰᱩᱝ ᱞᱮᱠᱟ ᱟᱢ ᱦᱚᱸ ᱵᱟᱨ ᱠᱟᱛᱷᱟ ᱨᱚᱲ ᱢᱮ᱾ ᱚᱱᱛᱚᱛᱚ ᱯᱚᱠᱠᱷᱮ ᱚᱱᱟ ᱥᱠᱳᱯ ᱡᱟᱦᱟᱸ ᱢᱮᱱᱟᱜᱼᱟ, ᱟᱵᱚ ᱵᱚ ᱥᱟᱢᱟᱝ ᱠᱟᱫᱟ ᱦᱟᱺᱰᱤ ᱵᱚᱫᱚᱞ ᱛᱮ ᱵᱮᱨᱮᱞ ᱫᱟᱜ ᱨᱮᱱᱟᱜ ᱥᱠᱳᱯ, ᱱᱚᱣᱟ ᱚᱱᱛᱚᱛᱚ ᱟᱢ ᱨᱚᱲ ᱨᱟᱠᱟᱵ ᱢᱮ, ᱡᱟᱛᱮ ᱠᱚᱨᱮ ᱟᱢᱟᱜ ᱠᱟᱛᱷᱟ ᱦᱚᱭᱛᱳ ᱥᱚᱢᱟᱡᱽ ᱨᱮ ᱟᱹᱰᱤ, ᱢᱟᱱᱮ, ᱵᱮᱥ ᱥᱟᱺᱦᱤᱡ ᱯᱟᱥᱱᱟᱣ ᱫᱟᱲᱮᱭᱟᱜᱼᱟ᱾ ᱟᱢ ᱜᱮᱛᱚ ᱵᱷᱟᱨᱚᱛ ᱨᱮᱱ ᱱᱤᱛ ᱫᱚ ᱢᱟᱨᱟᱝ ᱢᱤᱫᱴᱮᱱ ᱯᱚᱫ ᱨᱮ ᱢᱮᱱᱟᱢ᱾ ᱱᱚᱣᱟ ᱥᱟᱢᱟᱝ ᱚᱱᱠᱟ ᱟᱫᱷᱟᱨ ᱛᱮ ᱡᱟᱦᱟᱸ ᱛᱤᱱᱟᱹᱜ ᱮᱢᱯᱤ ᱠᱚ ᱱᱮᱥ ᱠᱚ ᱡᱤᱛᱟᱹᱜᱼᱟ ᱥᱮ ᱠᱚ ᱟᱜᱟᱢᱤ ᱫᱤᱱ ᱠᱚ ᱯᱨᱟᱨᱛᱷᱤ ᱢᱮᱱᱟᱜ ᱠᱚᱣᱟ, ᱱᱩᱠᱩ ᱦᱚᱸ ᱴᱷᱮᱱ ᱦᱚᱸ ᱱᱚᱣᱟ ᱢᱮᱥᱮᱡᱽ ᱪᱟᱞᱟᱜ ᱢᱟ ᱡᱮ ᱟᱯᱮ ᱥᱚᱢᱟᱡᱽ ᱵᱟᱧᱪᱟᱣ ᱞᱮᱠᱟᱛᱮ ᱡᱟᱦᱟᱸ ᱠᱟᱹᱢᱤ ᱜᱚᱢᱠᱮ ᱠᱟᱫᱟᱭ, ᱱᱚᱣᱟ ᱡᱮᱱᱚ ᱟᱯᱮᱭᱟᱜ ᱢᱚᱪᱟ ᱠᱷᱚᱱ ᱦᱚᱸ ᱨᱚᱲᱚᱜ ᱢᱟ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ᱾ ᱟᱯᱮ ᱯᱮ ᱪᱮᱫ ᱯᱮ ᱨᱚᱲ ᱮᱫᱟ? ᱟᱯᱮᱭᱟᱜ ᱵᱤᱪᱟᱹᱨ ᱪᱮᱫ? ᱥᱟᱢᱟᱝᱚᱜ ᱢᱟ᱾ ᱚᱱᱠᱟᱜᱮ ᱦᱟᱺᱰᱤ ᱵᱚ ᱥᱟᱦᱟᱭᱟ, ᱟᱛᱳ ᱵᱚ ᱞᱟᱦᱟᱭᱟ, ᱱᱚᱣᱟ ᱦᱚᱸ ᱵᱤᱪᱟᱹᱨ ᱪᱮᱫ? ᱟᱯᱮ ᱨᱚᱲ ᱨᱟᱠᱟᱵ ᱦᱩᱭᱩᱜᱼᱟ, ᱱᱚᱣᱟ ᱨᱚᱲᱚᱜ ᱢᱟ᱾ ᱛᱚᱵᱮ ᱜᱮᱥᱮ ᱞᱮ ᱵᱩᱡᱷᱟᱹᱣᱟ ᱡᱮ ᱟᱢ ᱥᱟᱱᱛᱟᱲ ᱟᱹᱫᱤᱵᱟᱹᱥᱤ ᱞᱟᱹᱜᱤᱫ ᱜᱮ ᱚᱸᱰᱮ ᱥᱚᱝᱥᱚᱫ ᱨᱮᱢ ᱪᱟᱞᱟᱜ ᱠᱟᱱᱟᱢ, ᱠᱟᱹᱢᱤᱭᱟᱢ᱾ ᱱᱚᱣᱟ ᱮᱡᱮᱱᱰᱟ ᱛᱮᱜᱮ ᱮᱠᱫᱚᱢ ᱡᱮᱛᱮ ᱡᱟᱭᱜᱟ ᱨᱮ ᱡᱮᱱᱚ ᱜᱩᱞᱞᱟᱹᱲᱚᱜ ᱢᱟ᱾ ᱤᱭᱩᱴᱩᱵᱟᱨ ᱦᱚᱸ ᱱᱚᱰᱮ ᱛᱮᱧ ᱱᱮᱦᱚᱨ ᱟᱠᱚᱣᱟ ᱡᱮ ᱱᱚᱝᱠᱟᱱᱟᱜ ᱮᱡᱮᱱᱰᱟ ᱠᱚ ᱟᱞᱮ ᱞᱮ ᱠᱷᱚᱡᱚᱜ ᱠᱟᱱᱟ, ᱥᱚᱢᱟᱡᱽ ᱮ ᱠᱷᱚᱡᱚᱜ ᱠᱟᱱᱟ, ᱱᱚᱝᱠᱟᱱᱟᱜ ᱯᱚᱨᱤᱵᱚᱨᱛᱚᱱ᱾ ᱢᱮᱱᱠᱷᱟᱱ ᱯᱚᱨᱤᱵᱚᱨᱛᱚᱱ ᱫᱚ ᱦᱤᱡᱩᱜ ᱜᱮᱭᱟ, ᱟᱵᱚ ᱡᱩᱫᱤ ᱞᱟᱜᱟᱛᱟᱨ ᱱᱚᱣᱟ ᱠᱟᱹᱢᱤ ᱨᱮ ᱠᱮᱴᱮᱡ ᱧᱚᱜ ᱵᱚ ᱟᱬᱜᱚᱱ ᱢᱟ, ᱟᱨᱦᱚᱸ ᱠᱮᱴᱮᱡ ᱧᱚᱜ ᱵᱚ ᱨᱚᱲ ᱢᱟ᱾ ᱱᱤᱱᱟᱹᱜ ᱜᱮ ᱨᱚᱲ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ ᱮᱢ ᱠᱟᱛᱮ ᱱᱚᱰᱮ ᱜᱮ ᱤᱧᱟᱹᱜ ᱠᱟᱛᱷᱟᱧ ᱢᱩᱪᱟᱹᱫ ᱮᱫᱟ᱾ ᱢᱩᱵᱟᱨᱚᱠ ᱥᱚᱨᱮᱱ ᱟᱵᱚ ᱛᱟᱞᱟᱨᱮ ᱟᱭᱟᱜ ᱵᱤᱪᱟᱹᱨᱮ ᱥᱟᱢᱟᱝ ᱠᱮᱜᱼᱟ᱾ ᱟᱨ ᱱᱤᱛ ᱟᱵᱚ ᱡᱟᱦᱟᱸ ᱱᱤᱛᱚᱜ ᱱᱚᱜᱼᱚᱭ ᱡᱮ ᱥᱚᱢᱟᱡᱽ ᱪᱮᱛᱟᱱ ᱨᱮ ᱜᱩᱨᱞᱟᱹᱜ ᱠᱟᱱᱟ, ᱱᱚᱜᱼᱚᱭ ᱡᱮ ᱟᱵᱚ ᱵᱚ ᱥᱟᱢᱟᱝ ᱠᱟᱜᱼᱟ ᱡᱚᱱᱚᱜᱚᱱ ᱛᱟᱞᱟᱨᱮ, ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱱᱚᱣᱟ ᱟᱹᱰᱤ ᱢᱟᱨᱟᱝ ᱢᱤᱫ ᱵᱤᱪᱟᱹᱨ ᱵᱚ ᱥᱟᱢᱟᱝ ᱠᱟᱜᱼᱟ᱾ ᱟᱨ ᱱᱚᱣᱟ ᱵᱤᱪᱟᱹᱨ ᱫᱚ ᱯᱩᱨᱟᱹ ᱡᱚᱱᱛᱟ ᱴᱷᱮᱡ ᱵᱤᱪᱟᱹᱨᱚᱜ ᱞᱟᱹᱜᱤᱫ ᱛᱮ, ᱱᱟᱣᱟ ᱡᱤᱱᱤᱥ ᱵᱮᱱᱟᱣ ᱚᱸᱰᱮ ᱠᱷᱚᱱᱟᱜ ᱩᱰᱩᱝᱚᱜ ᱞᱟᱹᱜᱤᱫ ᱛᱮ ᱟᱵᱚ ᱱᱚᱣᱟ ᱠᱟᱛᱷᱟ ᱵᱚ ᱥᱟᱢᱟᱝ ᱠᱟᱜᱼᱟ᱾ ᱱᱚᱣᱟ ᱨᱮ ᱟᱵᱚ ᱵᱚ ᱥᱟᱢᱟᱝ ᱠᱟᱜᱼᱟ, ᱟᱨ ᱚᱱᱟ ᱥᱟᱶ ᱥᱟᱶ ᱛᱮᱜᱮ ᱢᱚᱬᱮ ᱜᱚᱴᱮᱡ ᱯᱚᱭᱮᱱᱴ ᱟᱛᱮᱫ, ᱡᱟᱦᱟᱸ ᱫᱚ ᱥᱯᱚᱥᱴᱚ ᱵᱷᱟᱵᱽ ᱠᱟᱛᱮᱫ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱪᱮᱫᱟᱜ? ᱱᱚᱣᱟ ᱵᱚ ᱞᱟᱹᱭ ᱟᱠᱟᱜᱼᱟ᱾ ᱟᱨ ᱱᱚᱣᱟ ᱟᱵᱚ ᱛᱟᱞᱟᱨᱮ ᱵᱟᱪᱷᱟ ᱠᱮᱜᱼᱟᱭ ᱡᱮ ᱱᱚᱰᱮ ᱜᱮ ᱟᱵᱚᱣᱟᱜ ᱟᱹᱰᱤ ᱜᱟᱹᱦᱤᱨ ᱨᱮᱭᱟᱜ ᱠᱟᱛᱷᱟ ᱢᱮᱱᱟᱜ ᱟᱠᱟᱜᱼᱟ᱾ ᱱᱚᱰᱮ ᱜᱮ ᱡᱩᱫᱤ ᱟᱵᱚ ᱵᱟᱨ ᱵᱟᱨ ᱱᱚᱣᱟ ᱪᱮᱛᱟᱱ ᱨᱮ ᱟᱠᱨᱚᱢᱚᱱ ᱦᱩᱭᱩᱜᱼᱟ ᱥᱮ ᱵᱤᱪᱟᱹᱨ ᱥᱟᱢᱟᱝ ᱦᱩᱭᱩᱜᱼᱟ, ᱛᱟᱦᱚᱞᱮ ᱠᱷᱟᱱ ᱱᱚᱰᱮ ᱠᱷᱚᱡ ᱜᱮ ᱟᱹᱰᱤ ᱢᱟᱨᱟᱝ ᱯᱚᱨᱤᱵᱚᱨᱛᱚᱱ ᱦᱤᱡᱩᱜᱼᱟ ᱟᱵᱚᱣᱟᱜ ᱥᱚᱢᱟᱡᱽ ᱨᱮ᱾ ᱱᱚᱜᱼᱚᱭ ᱡᱮ ᱥᱳᱥᱟᱞ ᱢᱤᱰᱤᱭᱟ ᱨᱮᱦᱚᱸ ᱟᱵᱚ ᱵᱚ ᱧᱮᱞ ᱟᱠᱟᱫ ᱜᱮᱭᱟ, ᱵᱟᱨ ᱵᱟᱨ ᱩᱱᱠᱩ ᱟᱵᱚᱨᱮᱱ ᱵᱟᱹᱭᱨᱤ ᱠᱚᱠᱚ ᱢᱮᱱᱟ, "ᱢᱟᱹᱡᱷᱤ ᱫᱚᱢ ᱵᱚᱫᱚᱞ ᱫᱟᱲᱮᱭᱟᱭᱟ?" ᱱᱚᱣᱟ ᱠᱚᱥᱪᱮᱱ ᱟᱠᱟᱨ ᱨᱮᱠᱚ ᱫᱚᱦᱚ ᱟᱠᱟᱫᱼᱟ᱾ ᱛᱟᱦᱞᱮ ᱩᱱᱠᱩ ᱠᱚ ᱞᱟᱹᱭ ᱠᱟᱱᱟ ᱡᱮ ᱢᱟᱹᱡᱷᱤ ᱫᱚ ᱵᱟᱵᱚ ᱫᱚ ᱵᱚᱫᱚᱞ ᱫᱟᱲᱮᱭᱟᱭᱟ᱾ ᱟᱵᱚ ᱵᱚ ᱚᱞ ᱠᱟᱜᱼᱟ, ᱢᱟᱹᱡᱷᱤ ᱵᱚ ᱵᱚᱫᱚᱞ ᱠᱚᱣᱟ᱾ ᱩᱱᱠᱩ ᱚᱱᱟ ᱠᱚ ᱠᱚᱥᱪᱮᱱ ᱨᱩᱣᱟᱹᱲ ᱮᱫᱟ ᱡᱮ ᱢᱟᱹᱡᱷᱤ ᱫᱚ ᱵᱚᱫᱚᱞ ᱫᱟᱲᱮᱭᱟᱭᱟᱢ? ᱩᱱᱠᱩᱣᱟᱜ ᱠᱟᱛᱷᱟ ᱚᱱᱩᱥᱟᱨᱮ, ᱩᱱᱠᱩᱣᱟᱜ ᱨᱚᱲ ᱚᱱᱩᱥᱟᱨᱮ ᱡᱟᱦᱟᱸ ᱠᱚ ᱞᱟᱹᱭᱟ ᱡᱮ ᱟᱹᱛᱩ ᱨᱮᱱ ᱢᱟᱹᱡᱷᱤ ᱫᱚ ᱥᱮᱨᱢᱟ ᱨᱮᱭᱟᱜ ᱟᱹᱨᱤ ᱞᱮᱠᱟᱛᱮ ᱢᱟᱜᱽ ᱢᱩᱱᱟᱹ ᱨᱮᱵᱚ ᱵᱚᱫᱚᱞᱮᱭᱟ᱾ ᱡᱟᱦᱟᱸ ᱥᱤᱥᱴᱮᱢ ᱟᱵᱚᱭ ᱞᱟᱹᱭ ᱠᱟᱱᱟ ᱡᱮ ᱥᱟᱹᱨᱤᱜᱮ ᱡᱟᱦᱟᱸ ᱟᱹᱛᱩ ᱨᱮᱱ ᱡᱟᱦᱟᱸᱭ ᱢᱟᱹᱡᱷᱤ ᱜᱮᱠᱚ ᱵᱮᱱᱟᱣᱮᱭᱟ, ᱟᱹᱛᱩ ᱦᱚᱲ ᱛᱮᱠᱚ ᱵᱮᱱᱟᱣᱮᱭᱟ, ᱩᱱᱤ ᱫᱚ ᱥᱮᱨᱢᱟ ᱯᱩᱨᱟᱹᱣ ᱢᱟᱜᱽ ᱢᱩᱬᱮ ᱨᱮ ᱟᱹᱛᱩ ᱢᱚᱬᱮ ᱦᱚᱲ ᱥᱟᱶᱛᱮ ᱢᱟᱹᱡᱷᱤ ᱵᱟᱵᱟ ᱱᱩᱠᱩ ᱠᱚ ᱞᱟᱹᱭᱟ ᱡᱮ, ᱢᱟ ᱤᱧ ᱱᱚᱣᱟ ᱟᱹᱛᱩ ᱨᱮᱭᱟᱜ ᱵᱮᱥ ᱟᱨ ᱵᱟᱹᱲᱤᱡ ᱡᱟᱦᱟᱸ ᱞᱮᱠᱟ ᱜᱮ ᱢᱤᱫ ᱥᱮᱨᱢᱟ ᱱᱟᱭᱛᱮ ᱱᱟᱯᱟᱭ ᱛᱮ ᱤᱧ ᱱᱚᱣᱟᱧ ᱧᱮᱞ ᱥᱟᱢᱴᱟᱣ ᱠᱮᱜᱼᱟ ᱟᱨ ᱱᱚᱣᱟᱧ ᱯᱩᱨᱟᱹᱣ ᱠᱮᱜᱼᱟ᱾ ᱢᱟ ᱤᱧ ᱨᱮᱱ ᱛᱟᱨᱟ ᱯᱷᱟᱹᱠᱨᱟᱹᱜ ᱡᱟᱦᱟᱸ ᱛᱤᱱᱟᱹᱜ ᱯᱮ ᱢᱮᱱᱟᱜ ᱵᱚᱱᱟ, ᱱᱤᱛ ᱫᱚ ᱵᱟᱵᱟ ᱤᱧ ᱞᱟᱲᱟ ᱠᱟᱹᱧ ᱯᱮ ᱱᱚᱣᱟ ᱠᱷᱚᱱᱟᱜ᱾ ᱱᱚᱣᱟ ᱠᱟᱛᱷᱟ ᱢᱟᱹᱡᱷᱤ ᱥᱟᱶᱛᱮ ᱱᱟᱭᱠᱮ ᱟᱹᱛᱩ ᱨᱮᱱ ᱢᱚᱬᱮ ᱦᱚᱲ ᱠᱚ ᱱᱚᱣᱟ ᱠᱟᱛᱷᱟ ᱠᱚ ᱨᱟᱠᱟᱵᱟ᱾ ᱟᱨ ᱱᱚᱣᱟ ᱨᱟᱠᱟᱵ ᱢᱟᱱᱮ ᱟᱹᱛᱩ ᱫᱤᱥᱚᱢ ᱨᱮᱭᱟᱜ ᱥᱮ ᱟᱵᱚᱣᱟᱜ ᱥᱚᱢᱟᱡᱽ ᱨᱮᱭᱟᱜ ᱟᱹᱨᱤ ᱞᱮᱠᱟᱛᱮ ᱢᱤᱫᱴᱮᱱ ᱜᱚᱱᱚᱛᱚᱱᱛᱨᱚ ᱠᱟᱱᱟ᱾ ᱟᱨ ᱱᱚᱣᱟ ᱜᱚᱱᱚᱛᱚᱱᱛᱨᱚ ᱠᱚ ᱵᱟᱧᱪᱟᱣ ᱫᱚᱦᱚᱭᱟ᱾ ᱢᱮᱱᱠᱷᱟᱱ ᱱᱤᱛ ᱩᱱᱠᱩ ᱡᱟᱦᱟᱸᱭ ᱟᱹᱛᱩ ᱴᱚᱞᱟ ᱨᱮ ᱢᱮᱱᱟᱜ ᱠᱚ, ᱟᱹᱛᱩ ᱫᱤᱥᱚᱢ ᱨᱮ ᱡᱟᱦᱟᱸᱭ ᱢᱟᱹᱡᱷᱤ ᱢᱮᱱᱟᱜ ᱠᱚ, ᱱᱚᱣᱟ ᱠᱟᱛᱷᱟ ᱚᱠᱟ ᱟᱹᱛᱩ ᱴᱚᱞᱟ ᱨᱮᱦᱚᱸ ᱱᱚᱣᱟ ᱨᱮᱱᱟᱜ ᱠᱟᱛᱷᱟ ᱵᱟᱝ ᱨᱟᱠᱟᱵ ᱦᱤᱡᱩᱜ ᱠᱟᱱᱟ᱾ ᱟᱹᱛᱩ ᱦᱚᱲ ᱦᱚᱸ ᱱᱚᱣᱟ ᱠᱟᱛᱷᱟ ᱵᱟᱠᱚ ᱨᱟᱠᱟᱵᱮᱜᱼᱟ᱾ ᱟᱨ ᱱᱩᱠᱩ ᱵᱟᱠᱚ ᱨᱟᱠᱟᱵᱮᱫ ᱠᱟᱨᱚᱱ ᱛᱮ ᱛᱮᱦᱮᱧ ᱵᱚᱝᱥᱚᱨ ᱯᱚᱨ ᱵᱚᱝᱥᱚ ᱱᱩᱠᱩ ᱠᱚ ᱵᱮᱱᱟᱣ ᱦᱤᱡᱩᱜ ᱠᱟᱱᱟ᱾ ᱢᱟᱱᱮ ᱨᱟᱡᱟᱨ ᱵᱮᱴᱟ ᱨᱟᱡᱟ ᱞᱮᱠᱟ ᱠᱚ ᱵᱮᱱᱟᱜ ᱠᱟᱱᱟ᱾ ᱟᱨ ᱚᱱᱟ ᱱᱤᱛᱚᱜ ᱯᱩᱨᱟᱹ ᱟᱹᱛᱩ ᱨᱮ ᱜᱩᱞᱟᱢ ᱠᱟᱛᱮ ᱠᱚ ᱫᱚᱦᱚ ᱟᱠᱟᱜᱼᱟ᱾ ᱚᱱᱟ ᱠᱟᱛᱷᱟ ᱜᱮ ᱟᱵᱚ ᱵᱚ ᱢᱮᱱ ᱠᱟᱱᱟ ᱡᱮ ᱢᱟᱹᱡᱷᱤ ᱱᱚᱣᱟ ᱜᱚᱱᱚᱛᱚᱱᱛᱨᱚᱭ ᱠᱷᱩᱱᱮᱜᱼᱟ᱾ ᱡᱟᱦᱟᱸᱭ ᱟᱵᱚ ᱛᱟᱞᱟᱨᱮ ᱱᱚᱣᱟ ᱯᱨᱚᱥᱱᱚ ᱠᱚ ᱨᱟᱠᱟᱵᱮᱜᱼᱟ, ᱢᱟᱹᱡᱷᱤ ᱪᱮᱫ ᱮ ᱫᱳᱥᱮᱜᱼᱟ? ᱢᱟᱹᱡᱷᱤ ᱫᱚᱭ ᱫᱳᱥᱮᱜᱼᱟ ᱟᱵᱚᱣᱟᱜ ᱥᱚᱢᱟᱡᱽ ᱨᱮᱭᱟᱜ ᱡᱟᱦᱟᱸ ᱜᱚᱱᱚᱛᱚᱱᱛᱨᱚ ᱢᱮᱱᱟᱜ ᱟᱠᱟᱜᱼᱟ, ᱚᱱᱟᱭ ᱜᱚᱡᱮᱜᱼᱟ᱾ ᱚᱱᱟ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱱᱚᱣᱟ ᱠᱟᱛᱷᱟ ᱟᱛᱳ ᱨᱮᱱ ᱦᱚᱲ ᱴᱷᱮᱱ ᱱᱚᱣᱟᱭ ᱥᱟᱵ ᱨᱟᱠᱟᱵ ᱮᱫᱟ᱾ ᱢᱤᱫᱴᱮᱱ ᱥᱟᱝᱜᱚᱴᱷᱚᱱᱤᱠ ᱥᱚᱢᱟᱡᱽ ᱨᱮᱭᱟᱜ ᱵᱤᱪᱟᱹᱨ ᱨᱮᱭᱟᱜ ᱫᱟᱲᱮ ᱢᱮᱱᱟᱜ ᱟᱠᱟᱫ ᱛᱟᱭᱟ ᱡᱮ ᱤᱧ ᱱᱚᱣᱟ ᱥᱟᱱᱛᱟᱲ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ ᱚᱠᱟ ᱵᱮᱥᱚᱜ ᱠᱟᱱᱟ, ᱚᱠᱟ ᱵᱟᱹᱲᱤᱡᱚᱜ ᱠᱟᱱᱟ, ᱚᱱᱟ ᱛᱩᱞᱟᱹ ᱡᱚᱠᱷᱟ ᱨᱮᱭᱟᱜ ᱢᱤᱫᱴᱮᱱ ᱚᱨᱜᱟᱱᱟᱭᱡᱮᱥᱚᱱ ᱨᱮᱭᱟᱜ ᱚᱫᱷᱤᱠᱟᱨ ᱢᱮᱱᱟᱜ ᱟᱠᱟᱫ ᱛᱟᱭᱟ᱾ ᱴᱷᱤᱠ ᱚᱱᱟ ᱞᱮᱠᱟᱛᱮ ᱱᱚᱣᱟ ᱠᱟᱛᱷᱟᱭ ᱥᱟᱵ ᱨᱟᱠᱟᱵ ᱠᱮᱜᱼᱟ᱾ ᱫᱚᱥᱟᱨ ᱠᱟᱛᱷᱟ ᱱᱚᱣᱟ ᱟᱨᱚ ᱨᱚᱲᱚᱜ ᱠᱟᱱᱟ, ᱥᱮ ᱟᱵᱚ ᱵᱚ ᱢᱮᱱ ᱠᱟᱜᱼᱟ, ᱡᱟᱦᱟᱸᱭ ᱢᱟᱹᱡᱷᱤ ᱥᱟᱵ ᱠᱟᱜ ᱢᱮ ᱵᱚᱫᱚᱞ ᱠᱮᱫᱮᱭᱟ ᱠᱚ, ᱢᱟᱱᱮ ᱦᱚᱲᱢᱚ ᱛᱮᱠᱚ ᱵᱚᱫᱚᱞ ᱠᱮᱫᱮᱭᱟ, ᱨᱟᱢᱮ ᱛᱟᱦᱮᱸ ᱠᱟᱱᱟ, ᱥᱟᱢᱮ ᱦᱩᱭᱮᱱᱟ᱾ ᱢᱮᱱᱠᱷᱟᱱ ᱥᱟᱢᱟᱜ ᱵᱤᱪᱟᱹᱨ ᱡᱩᱫᱤ ᱥᱮ ᱩᱱᱤ ᱞᱮᱠᱟᱜᱮ ᱛᱟᱦᱮᱱᱟ, ᱡᱟᱦᱟᱸ ᱫᱚ ᱥᱚᱢᱟᱡᱽ ᱟᱵᱚ ᱵᱚ ᱢᱮᱱ ᱟᱠᱟᱫ, ᱥᱚᱢᱟᱡᱽ ᱠᱟᱹᱢᱤ ᱨᱮ ᱵᱟᱠᱚ ᱜᱚᱲᱚᱜ ᱠᱟᱱᱟ᱾ ᱥᱚᱢᱟᱡᱽ ᱢᱮᱱᱛᱮ ᱟᱢᱟᱜ ᱵᱷᱟᱥᱟ ᱵᱟᱧᱪᱟᱣ ᱞᱟᱜᱟᱜᱼᱟ, ᱥᱚᱢᱟᱡᱽ ᱢᱮᱱᱛᱮ ᱟᱢᱟᱜ ᱫᱷᱚᱨᱚᱢ ᱵᱟᱧᱪᱟᱣ ᱞᱟᱜᱟᱜᱼᱟ, ᱥᱚᱢᱟᱡᱽ ᱢᱮᱱᱛᱮ ᱟᱢᱟᱜ ᱡᱟᱹᱛᱤ ᱵᱟᱧᱪᱟᱣ ᱞᱟᱜᱟᱜᱼᱟ, ᱥᱚᱢᱟᱡᱽ ᱢᱮᱱᱛᱮ ᱟᱢᱟᱜ ᱨᱳᱡᱽᱜᱟᱨ ᱵᱟᱧᱪᱟᱣ ᱞᱟᱜᱟᱜᱼᱟ, ᱟᱹᱫᱤᱵᱟᱹᱥᱤᱭᱟᱜ ᱢᱟᱱ ᱥᱚᱢᱢᱟᱱ ᱤᱡᱽᱡᱚᱛ ᱱᱚᱣᱟ ᱵᱟᱧᱪᱟᱣ ᱞᱟᱜᱟᱜᱼᱟ᱾ ᱱᱚᱣᱟ ᱠᱚ ᱡᱩᱫᱤ ᱵᱟᱧᱪᱟᱜᱼᱟ, ᱛᱟᱦᱞᱮ ᱥᱚᱢᱟᱡᱽ ᱵᱟᱧᱪᱟᱜᱼᱟ᱾ ᱟᱨ ᱱᱚᱣᱟ ᱡᱩᱫᱤ ᱵᱟᱭ ᱵᱟᱧᱪᱟᱜᱼᱟ, ᱛᱟᱦᱞᱮ ᱚᱱᱟ ᱥᱚᱢᱟᱡᱽ ᱫᱚ ᱜᱩᱡᱩᱜᱼᱟ᱾ ᱟᱫᱚ ᱱᱚᱜᱼᱚᱭ ᱡᱮ ᱟᱵᱚ ᱱᱚᱣᱟ ᱠᱟᱛᱷᱟ ᱵᱚ ᱢᱮᱱ ᱠᱟᱜᱼᱟ, ᱱᱚᱜᱼᱚ ᱱᱟ ᱵᱟᱧᱪᱟᱜ ᱞᱟᱹᱜᱤᱫ ᱛᱮ ᱚᱠᱚᱭ ᱢᱟᱹᱡᱷᱤ ᱦᱚᱸ ᱢᱤᱫ ᱫᱤᱱ ᱦᱚᱸ ᱟᱹᱛᱩ ᱴᱚᱞᱟ ᱨᱮ ᱫᱩᱲᱩᱵ ᱯᱟᱱᱛᱮ ᱠᱟᱛᱮ ᱱᱚᱣᱟ ᱵᱟᱠᱚ ᱵᱤᱪᱟᱹᱨ ᱟᱠᱟᱜᱼᱟ ᱟᱨ ᱵᱟᱠᱚ ᱜᱚᱲᱚ ᱟᱠᱟᱱᱟ᱾ ᱱᱚᱜᱼᱚᱭ ᱡᱮ ᱵᱟᱠᱚ ᱜᱚᱲᱚᱜ ᱠᱟᱱ ᱠᱷᱟᱹᱛᱤᱨ ᱛᱮ ᱟᱵᱚ ᱵᱚ ᱢᱮᱱ ᱠᱟᱱᱟ ᱫᱚ ᱵᱤᱪᱟᱹᱨ ᱨᱮᱭᱟᱜ ᱵᱚᱫᱚᱞ ᱵᱚ ᱢᱮᱱᱮᱫᱼᱟ ᱱᱚᱰᱮ ᱫᱚ᱾ ᱡᱩᱫᱤ ᱱᱚᱣᱟ ᱵᱤᱪᱟᱹᱨ ᱨᱮᱭᱟᱜ ᱵᱚᱫᱚᱞ ᱡᱩᱫᱤ ᱩᱱᱠᱩ ᱵᱟᱠᱚ ᱠᱚᱨᱟᱣᱟ, ᱛᱟᱦᱞᱮ ᱠᱷᱟᱱ ᱩᱱᱤ ᱢᱟᱹᱡᱷᱤ ᱦᱚᱸ ᱵᱚᱫᱚᱞᱮ ᱫᱚᱨᱠᱟᱨ ᱠᱟᱱᱟ᱾ ᱟᱨ ᱚᱱᱟ ᱥᱟᱶ ᱥᱟᱶᱛᱮ ᱚᱱᱟ ᱪᱮᱭᱟᱨ ᱨᱮ ᱡᱟᱦᱟᱸᱭ ᱢᱟᱹᱡᱷᱤ ᱫᱩᱲᱩᱵᱼᱟ, ᱩᱱᱤ ᱫᱚ ᱚᱞᱚᱜ ᱮ ᱵᱟᱲᱟᱭ ᱠᱟᱜ ᱢᱟ᱾ ᱢᱤᱱᱤᱢᱟᱢ ᱵᱮᱥ ᱟᱨ ᱵᱟᱹᱲᱤᱡ ᱛᱩᱞᱟᱹᱡᱚᱠᱷᱟ ᱨᱮᱭᱟᱜ ᱜᱮᱭᱟᱱ ᱛᱟᱦᱮᱱ ᱛᱟᱭ ᱢᱟ ᱟᱨ ᱟᱞᱚᱭ ᱵᱩᱞᱩᱜ ᱢᱟ᱾ ᱱᱚᱝᱠᱟᱱ ᱦᱚᱲ ᱜᱮ ᱚᱸᱰᱮ ᱢᱟᱹᱡᱷᱤ ᱠᱚ ᱵᱮᱱᱟᱣ ᱫᱟᱲᱮᱭᱟᱜᱼᱟ᱾ ᱟᱨ ᱚᱱᱟ ᱫᱚ ᱚᱱᱟ ᱟᱹᱛᱩ ᱨᱮᱱ ᱜᱮ ᱩᱱᱠᱩ ᱠᱚ ᱵᱮᱱᱟᱣᱮᱭᱟ᱾ ᱢᱮᱱᱠᱷᱟᱱ ᱱᱤᱛ ᱫᱷᱟᱹᱵᱤᱡ ᱛᱮ ᱱᱚᱣᱟ ᱟᱹᱛᱩ ᱫᱤᱥᱚᱢ ᱨᱮᱱ ᱦᱚᱲ ᱠᱚ ᱱᱚᱣᱟ ᱵᱟᱠᱚ ᱵᱤᱪᱟᱹᱨ ᱠᱟᱱᱟ, ᱵᱟᱠᱚ ᱜᱚᱲᱚᱜ ᱠᱟᱱᱟ᱾ ᱟᱨ ᱚᱱᱟ ᱠᱟᱨᱚᱱ ᱛᱮ ᱛᱮᱦᱮᱧ ᱱᱚᱣᱟ ᱟᱹᱛᱩ ᱫᱤᱥᱚᱢ ᱵᱟᱭ ᱞᱟᱦᱟᱜ ᱠᱟᱱᱟ᱾ ᱵᱤᱪᱟᱹᱨ ᱵᱤᱪᱟᱹᱨ ᱛᱮ ᱡᱩᱫᱤ ᱱᱚᱣᱟ ᱨᱚᱲ ᱨᱚᱲ ᱛᱮ ᱡᱩᱫᱤ ᱟᱵᱚ ᱱᱚᱣᱟ ᱟᱹᱛᱩ ᱫᱤᱥᱚᱢ ᱨᱮ ᱯᱨᱚᱛᱛᱮᱠᱴᱤ ᱚᱲᱟᱜ ᱚᱲᱟᱜ ᱱᱚᱣᱟ ᱛᱟᱨᱠᱚᱜᱼᱟ, ᱮᱱ ᱦᱤᱞᱳᱜ ᱫᱚ ᱱᱚᱣᱟ ᱠᱟᱛᱷᱟ ᱠᱚ ᱥᱟᱵ ᱨᱟᱠᱟᱵ ᱫᱟᱲᱮᱭᱟᱜᱼᱟ, ᱩᱱᱠᱩ ᱠᱚ ᱵᱤᱪᱟᱹᱨ ᱫᱟᱲᱮᱭᱟᱜᱼᱟ ᱡᱮ ᱵᱟᱝᱢᱟ ᱛᱮᱦᱮᱧ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱯᱟᱦᱴᱟ ᱥᱮᱫ ᱠᱷᱚᱱᱟᱜ ᱡᱟᱦᱟᱸ ᱠᱟᱛᱷᱟ ᱠᱚ ᱨᱟᱠᱟᱵ ᱟᱠᱟᱫᱟ, ᱱᱚᱣᱟ ᱫᱚ ᱟᱹᱰᱤ ᱜᱟᱹᱦᱤᱨ ᱨᱮᱭᱟᱜ ᱵᱤᱪᱟᱹᱨ ᱠᱟᱱᱟ ᱟᱨ ᱱᱚᱰᱮ ᱜᱮ ᱥᱚᱢᱟᱡᱽ ᱵᱚᱫᱚᱞᱚᱜ ᱨᱮᱭᱟᱜ ᱵᱤᱪᱟᱹᱨ ᱢᱮᱱᱟᱜ ᱟᱠᱟᱫᱼᱟ᱾ ᱟᱫᱚ ᱚᱱᱟ ᱞᱮᱠᱟᱛᱮ ᱟᱵᱚ ᱱᱚᱣᱟ ᱢᱤᱫ ᱢᱟᱨᱟᱝ ᱵᱤᱪᱟᱹᱨ ᱵᱚ ᱥᱟᱢᱟᱝ ᱠᱟᱜᱼᱟ᱾ ᱴᱷᱤᱠ ᱚᱱᱠᱟ ᱜᱮ ᱱᱤᱛᱚᱜ ᱦᱚᱸ ᱟᱵᱚ ᱚᱱᱟ ᱪᱟᱨᱪᱟ ᱨᱮ ᱦᱤᱡᱩᱜ ᱠᱟᱱᱟ, ᱡᱮᱵᱚ ᱢᱮᱱᱮᱜᱼᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱦᱟᱺᱰᱤ ᱪᱮᱫᱟᱜ ᱵᱚ ᱥᱟᱦᱟᱭᱟ? ᱠᱟᱨᱚᱱ ᱱᱚᱰᱮ ᱫᱚ ᱟᱵᱚ ᱵᱚ ᱵᱤᱪᱟᱹᱨ ᱟᱠᱟᱫᱟ, ᱦᱟᱺᱰᱤ ᱫᱚ ᱢᱤᱫᱴᱮᱡ ᱮᱞᱠᱳᱦᱚᱞ ᱠᱟᱱᱟ᱾ ᱦᱚᱲᱢᱚᱭ ᱵᱩᱞᱟ, ᱟᱡᱟᱨᱮ ᱥᱤᱨᱡᱟᱹᱣᱟ, ᱟᱨ ᱫᱤᱱ ᱫᱤᱱ ᱛᱮ ᱦᱚᱲᱢᱚ ᱱᱟᱥᱟᱣ ᱠᱟᱛᱮ ᱩᱱᱤ ᱢᱟᱱᱣᱟ ᱫᱚᱭ ᱜᱩᱡᱩᱜᱼᱟ᱾ ᱱᱚᱣᱟ ᱠᱷᱟᱹᱛᱤᱨ ᱛᱮ ᱟᱵᱚ ᱵᱚ ᱢᱮᱱᱮᱜᱼᱟ ᱡᱮ ᱱᱚᱣᱟ ᱫᱚ ᱯᱩᱨᱟᱹ ᱥᱚᱢᱟᱡᱽ ᱠᱷᱚᱱᱟᱜ ᱵᱚ ᱪᱟᱵᱟ ᱩᱛᱟᱹᱨᱟ᱾ ᱟᱨ ᱚᱱᱟ ᱡᱟᱭᱜᱟ ᱨᱮ ᱟᱵᱚᱣᱟᱜ ᱵᱟᱧᱪᱟᱜ ᱞᱟᱹᱜᱤᱫ, ᱵᱟᱧᱪᱟᱜ ᱞᱟᱹᱜᱤᱫ ᱚᱱᱟ ᱵᱚ ᱢᱮᱱᱮᱜᱼᱟ, ᱥᱚᱢᱟᱡᱽ ᱵᱚ ᱞᱟᱦᱟᱭᱟ᱾ ᱥᱚᱢᱟᱡᱽ ᱢᱮᱱᱛᱮ ᱫᱚ ᱵᱷᱟᱥᱟ ᱛᱮ ᱚᱞ ᱯᱟᱲᱦᱟᱣ, ᱥᱚᱢᱟᱡᱽ ᱢᱮᱱᱛᱮ ᱫᱷᱚᱨᱚᱢ ᱨᱮᱭᱟᱜ ᱚᱫᱷᱤᱠᱟᱨ, ᱥᱚᱢᱟᱡᱽ ᱢᱮᱱᱛᱮ ᱫᱚ ᱡᱟᱹᱛᱤ ᱨᱮᱭᱟᱜ ᱡᱟᱦᱟᱸ ᱡᱩᱲᱩ ᱠᱚ ᱨᱮᱡᱮᱫ ᱵᱚᱱᱟ, ᱚᱱᱟ ᱵᱟᱧᱪᱟᱣ, ᱨᱳᱡᱽᱜᱟᱨ ᱵᱟᱧᱪᱟᱣ, ᱱᱚᱣᱟ ᱠᱚᱵᱚ ᱞᱟᱦᱟ ᱞᱮᱠᱷᱟᱱ, ᱱᱚᱣᱟ ᱤᱫᱤ ᱠᱟᱛᱮ ᱠᱚ ᱵᱤᱪᱟᱹᱨ ᱞᱮᱠᱷᱟᱱ, ᱛᱟᱦᱞᱮ ᱠᱷᱟᱱ ᱚᱱᱟ ᱵᱟᱹᱲᱤᱡᱟᱜ ᱵᱚ ᱥᱟᱦᱟ ᱠᱮᱫᱟ, ᱵᱮᱥᱟᱜ ᱵᱚ ᱟᱯᱱᱟᱨ ᱠᱮᱫᱟ, ᱟᱨ ᱯᱩᱨᱟᱹ ᱥᱚᱢᱟᱡᱽ ᱨᱮᱭᱟᱜ ᱰᱮᱵᱷᱞᱚᱯ ᱟᱵᱚᱣᱟᱜ ᱦᱩᱭᱩᱜᱼᱟ᱾ ᱱᱚᱣᱟ ᱵᱤᱪᱟᱹᱨ ᱵᱚ ᱟᱵᱚ ᱵᱚ ᱥᱟᱢᱟᱝᱮᱜᱼᱟ᱾ ᱟᱫᱚ ᱱᱚᱜᱼᱚ ᱱᱟᱛᱮ ᱟᱵᱚ ᱢᱤᱫ ᱢᱟᱨᱟᱝ ᱯᱚᱨᱤᱵᱚᱨᱛᱚᱱ ᱨᱮᱭᱟᱜ ᱡᱟᱦᱟᱸ ᱵᱚ ᱩᱭᱦᱟᱹᱨ ᱟᱠᱟᱫᱟ, ᱱᱚᱣᱟ ᱱᱤᱥᱪᱤᱛ ᱟᱵᱚ ᱯᱚᱨᱤᱵᱚᱨᱛᱚᱱ ᱠᱟᱛᱮ ᱱᱚᱣᱟ ᱵᱚ ᱞᱟᱦᱟ ᱤᱫᱤ ᱫᱟᱲᱮᱭᱟᱜ ᱜᱮᱭᱟ᱾ ᱢᱮᱱᱠᱷᱟᱱ ᱱᱚᱣᱟ ᱡᱮᱢᱚᱱ ᱵᱤᱪᱟᱹᱨ ᱛᱮᱵᱚ ᱞᱟᱦᱟᱣ ᱠᱟᱱᱟ, ᱛᱮᱢᱱᱤ ᱟᱛᱳ ᱴᱚᱞᱟ ᱨᱮᱭᱟᱜ ᱯᱨᱮᱠᱴᱤᱠᱮᱞ ᱠᱟᱹᱢᱤ ᱛᱮᱦᱚᱸ ᱱᱚᱣᱟ ᱠᱤᱱᱛᱩ ᱞᱟᱦᱟᱜ ᱞᱟᱜᱟᱣ ᱵᱚᱱᱟ᱾ ᱟᱨ ᱟᱵᱚ ᱜᱮ ᱮᱦᱚᱵ ᱞᱟᱜᱟᱣ ᱵᱚᱱᱟ᱾ ᱡᱮᱢᱚᱱ ᱟᱵᱚ ᱦᱟᱺᱰᱤ ᱵᱚᱫᱚᱞ ᱛᱮ ᱵᱮᱨᱮᱞ ᱫᱟᱜ ᱛᱮ ᱵᱚᱸᱜᱟ ᱵᱩᱨᱩ ᱵᱚ ᱮᱦᱚᱵ ᱠᱮᱜᱼᱟ, ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮᱭᱟᱜ ᱡᱟᱦᱟᱸ ᱛᱤᱱᱟᱹᱜ ᱠᱟᱹᱢᱤ ᱡᱩᱫᱤ ᱱᱚᱝᱠᱟ ᱠᱟᱛᱮ ᱵᱚ ᱞᱟᱦᱟᱭᱟ, ᱛᱟᱦᱚᱞᱮ ᱠᱷᱟᱱ ᱟᱹᱰᱤ ᱢᱟᱨᱟᱝ ᱯᱚᱨᱤᱵᱚᱨᱛᱚᱱ ᱵᱚ ᱟᱹᱜᱩ ᱫᱟᱲᱮᱭᱟᱜᱼᱟ᱾ ᱟᱨ ᱱᱚᱣᱟ ᱫᱚ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟᱭ ᱦᱩᱭ ᱦᱚᱪᱚ ᱫᱟᱲᱮᱭᱟᱜᱼᱟ᱾ ᱟᱫᱚ ᱢᱟ ᱤᱧ ᱯᱟᱦᱴᱟ ᱥᱮᱫ ᱠᱷᱚᱱᱟᱜ ᱱᱚᱣᱟ ᱡᱟᱦᱟᱸ ᱵᱟᱨ ᱵᱟᱨ ᱜᱩᱨᱞᱟᱹᱜ ᱠᱟᱱᱟ, ᱟᱵᱚ ᱪᱮᱛᱟᱱ ᱨᱮ ᱱᱚᱣᱟ ᱠᱟᱛᱷᱟ ᱨᱚᱲᱚᱜ ᱠᱟᱱᱟ, ᱚᱱᱟ ᱪᱮᱛᱟᱱ ᱨᱮ ᱤᱧ ᱟᱨ ᱢᱤᱫ ᱫᱷᱟᱣ ᱠᱟᱛᱷᱟ ᱵᱤᱪᱟᱹᱨ ᱠᱚᱧ ᱥᱟᱢᱟᱝ ᱠᱮᱫᱟ᱾ ᱟᱨ ᱚᱱᱟ ᱥᱟᱶ ᱥᱟᱶᱛᱮ ᱱᱚᱜᱼᱚᱭ ᱠᱳᱞᱠᱟᱛᱟ ᱨᱮᱭᱟᱜ ᱡᱟᱦᱟᱸ ᱵᱚᱱ ᱧᱮᱞ ᱧᱟᱢ ᱠᱮᱜᱼᱟ, ᱥᱳᱥᱟᱞ ᱢᱤᱰᱤᱭᱟ ᱨᱮ ᱯᱩᱨᱟᱹ ᱜᱩᱨᱞᱟᱹᱜ ᱠᱟᱱᱟ᱾ ᱢᱮᱱᱠᱷᱟᱱ ᱱᱚᱰᱮ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱟᱫᱚᱨᱥᱚ ᱡᱟᱦᱟᱸ, ᱚᱱᱟ ᱟᱫᱚᱨᱥᱚ ᱪᱮᱛᱟᱱ ᱨᱮ ᱩᱱᱠᱩ ᱦᱚᱲ ᱫᱚ ᱵᱟᱹᱱᱩᱜ ᱠᱚᱣᱟ᱾ ᱱᱚᱰᱮ ᱫᱚ ᱢᱤᱫᱴᱮᱡ ᱧᱮᱞ, ᱤᱧᱟᱹᱜ ᱟᱭᱩᱢᱟᱹᱱ ᱛᱮ ᱱᱚᱝᱠᱟᱭ ᱵᱩᱡᱷᱟᱹᱜ ᱠᱟᱱᱟ ᱡᱮ ᱱᱚᱰᱮ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱥᱟᱨᱱᱟ ᱫᱷᱚᱨᱚᱢ ᱨᱮᱭᱟᱜ ᱠᱟᱛᱷᱟᱭ ᱞᱟᱹᱭ ᱞᱮᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱵᱷᱟᱥᱟ ᱵᱟᱧᱪᱟᱣ ᱨᱮᱭᱟᱜ ᱠᱟᱛᱷᱟᱭ ᱨᱚᱲ ᱞᱮᱜᱼᱟ᱾ ᱛᱤᱦᱤᱧ ᱩᱱᱠᱩ ᱦᱚᱲ ᱫᱚ ᱵᱷᱟᱥᱟ ᱵᱟᱧᱪᱟᱣ, ᱵᱷᱟᱥᱟ ᱜᱚᱡ ᱨᱮᱭᱟᱜ ᱢᱤᱫᱴᱮᱡ ᱱᱚᱣᱟ ᱫᱚ ᱯᱚᱨᱤᱠᱚᱞᱯᱚᱱᱟ ᱠᱟᱱ ᱛᱟᱠᱚᱣᱟ᱾ ᱥᱟᱢᱟᱝ ᱨᱮ ᱥᱩᱫᱷᱩ ᱩᱱᱤ ᱠᱚ ᱥᱟᱢᱟᱝ ᱮ ᱠᱟᱱᱟ, ᱢᱮᱱᱠᱷᱟᱱ ᱚᱱᱟ ᱟᱫᱚᱨᱥᱚ ᱩᱱᱠᱩ ᱴᱷᱮᱡ ᱵᱟᱹᱱᱩᱜ ᱟᱠᱟᱫᱼᱟ᱾ ᱟᱨ ᱟᱫᱚᱨᱥᱚ ᱵᱟᱹᱱᱩᱜ ᱟᱠᱟᱫ ᱠᱟᱨᱚᱱ ᱛᱮᱜᱮ ᱛᱮᱦᱮᱧ ᱱᱚᱝᱠᱟᱱᱟᱜ ᱚᱯᱚᱵᱮᱵᱚᱦᱟᱨ ᱫᱚ ᱦᱩᱭᱩᱜ ᱠᱟᱱᱟ᱾ ᱟᱨ ᱱᱚᱣᱟ ᱫᱚ ᱯᱩᱨᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱚᱲᱟᱣ ᱢᱮᱱᱟᱜ ᱟᱠᱟᱫᱮᱭᱟ ᱱᱚᱣᱟ ᱨᱮ, ᱟᱥᱮᱠᱟ ᱡᱚᱲᱟᱣ ᱢᱮᱱᱟᱜ ᱟᱠᱟᱫᱮᱭᱟ᱾ ᱟᱨ ᱡᱟᱦᱟᱸᱭ ᱟᱱᱫᱳᱞᱚᱱ ᱠᱚ ᱠᱚᱨᱟᱣᱟ, ᱩᱱᱤ ᱢᱤᱫᱴᱮᱡ ᱢᱩᱥᱚᱞᱢᱟᱱ ᱜᱤᱫᱽᱨᱟᱹ ᱪᱮᱛᱟᱱ ᱨᱮ ᱟᱱᱫᱳᱞᱚᱱ ᱞᱮᱠᱟ, ᱱᱩᱠᱩ ᱦᱚᱸ ᱚᱱᱟ ᱨᱮᱱ ᱫᱟᱭᱤ ᱠᱟᱱᱟ ᱠᱚ᱾ ᱠᱟᱨᱚᱱ ᱱᱤᱛ ᱦᱟᱹᱵᱤᱡ ᱛᱮ ᱩᱱᱠᱩ ᱠᱚ ᱩᱱ ᱥᱚᱢᱚᱭ ᱫᱚ ᱯᱩᱨᱟᱹ ᱟᱱᱫᱳᱞᱚᱱ ᱠᱚ ᱠᱮᱴᱮᱡ ᱜᱮᱭᱟ, ᱢᱮᱱᱠᱷᱟᱱ ᱱᱚᱣᱟ ᱵᱮᱲᱟ ᱫᱚ ᱱᱩᱠᱩ ᱠᱳᱱᱳ ᱟᱱᱫᱳᱞᱚᱱ ᱵᱟᱠᱚ ᱮᱢᱟᱜᱼᱟ, ᱠᱟᱨᱚᱱ ᱱᱩᱠᱩ ᱴᱷᱮᱡ ᱫᱚ ᱱᱚᱣᱟ ᱟᱫᱚᱨᱥᱚ ᱫᱚ ᱵᱟᱹᱱᱩᱜ ᱟᱠᱟᱫᱼᱟ᱾ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱢᱮᱱ ᱠᱟᱜ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱚᱞ ᱢᱟᱱᱮ ᱟᱢᱟᱜ ᱥᱤᱠᱠᱷᱟ, ᱢᱟᱛᱨᱤ ᱥᱤᱠᱠᱷᱟ᱾ ᱱᱚᱣᱟ ᱡᱩᱫᱤ ᱟᱢᱟᱜ ᱵᱟᱧᱪᱟᱜ ᱛᱟᱢᱟ, ᱟᱢᱟᱜ ᱵᱷᱟᱥᱟ ᱡᱩᱫᱤ ᱵᱟᱧᱪᱟᱜ ᱛᱟᱢᱟ, ᱛᱟᱦᱞᱮ ᱟᱢᱮᱢ ᱵᱟᱧᱪᱟᱜᱼᱟ᱾ ᱫᱷᱚᱨᱚᱢ ᱡᱩᱫᱤ ᱵᱟᱧᱪᱟᱜ ᱛᱟᱢᱟ, ᱛᱟᱦᱞᱮ ᱟᱢᱮᱢ ᱵᱟᱧᱪᱟᱜᱼᱟ᱾ ᱢᱮᱱᱠᱷᱟᱱ ᱱᱩᱠᱩ ᱫᱚ ᱧᱮᱞ ᱢᱮ, ᱢᱟᱛᱨᱤ ᱵᱷᱟᱥᱟ ᱢᱟᱱᱮ ᱥᱟᱱᱛᱟᱞᱤ ᱵᱷᱟᱥᱟ ᱟᱞᱮᱭᱟᱜ ᱨᱟᱡᱽ ᱯᱟᱹᱨᱥᱤ ᱦᱩᱭᱩᱜ ᱢᱟ, ᱱᱚᱣᱟ ᱨᱮᱭᱟᱜ ᱟᱱᱫᱳᱞᱚᱱ ᱢᱤᱫ ᱵᱤᱱᱫᱩ ᱦᱚᱸ ᱵᱟᱝ ᱧᱮᱞ ᱟᱠᱟᱱ ᱛᱟᱠᱚᱣᱟ᱾ ᱛᱮᱦᱮᱧ ᱫᱷᱚᱨᱚᱢ ᱨᱮᱭᱟᱜ ᱟᱱᱫᱳᱞᱚᱱ ᱦᱚᱸ ᱱᱩᱠᱩ ᱴᱷᱮᱱ ᱵᱟᱝ ᱧᱮᱞᱚᱜ ᱠᱟᱱᱟ᱾ ᱛᱟᱦᱞᱮ ᱱᱩᱠᱩ ᱫᱚ ᱪᱮᱫ ᱨᱮᱭᱟᱜ ᱟᱫᱚᱨᱥᱚ ᱛᱟᱠᱚ? ᱥᱩᱫᱷᱩ ᱢᱩᱴᱷᱟᱹᱱ ᱡᱚᱫ ᱵᱟᱲᱟᱭ ᱨᱮᱭᱟᱜ ᱟᱫᱚᱨᱥᱚ? ᱥᱮ ᱚᱱᱮ ᱢᱩᱴᱷᱟᱹᱱ ᱥᱟᱢᱟᱝ ᱨᱮ ᱫᱚᱦᱚ ᱠᱟᱛᱮ ᱫᱷᱩᱯ ᱡᱮᱨᱮᱫ ᱜᱮ ᱟᱫᱚᱨᱥᱚ? ᱱᱚᱣᱟ ᱫᱚ ᱟᱹᱰᱤ ᱢᱟᱨᱟᱝ, ᱢᱟᱱᱮ, ᱟᱵᱚ ᱛᱟᱞᱟ ᱨᱮᱦᱚᱸ ᱩᱱᱠᱩ ᱦᱚᱲ ᱴᱷᱮᱱ ᱱᱚᱣᱟ ᱠᱩᱠᱞᱤ ᱛᱟᱦᱮᱱ ᱠᱟᱱᱟ ᱡᱮ ᱱᱩᱠᱩ ᱫᱚ ᱚᱨᱤᱡᱤᱱᱟᱞᱤ ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱠᱚ ᱫᱩᱞᱟᱹᱲᱟᱭᱟ, ᱱᱩᱭᱟᱜ ᱟᱫᱚᱨᱥᱚ ᱫᱚ ᱵᱟᱠᱚ ᱯᱟᱞᱚᱱᱟ᱾ ᱱᱩᱠᱩ ᱫᱚ ᱠᱮᱵᱚᱞ ᱚᱱᱟ ᱫᱷᱩᱯ ᱡᱮᱨᱮᱫ ᱯᱚᱱᱰᱤᱛ ᱨᱚᱜᱷᱩᱱᱟᱛᱷ ᱢᱩᱨᱢᱩ ᱥᱟᱢᱟᱝ ᱨᱮ ᱱᱤᱱᱟᱹᱜ ᱩᱰᱤᱡ ᱜᱮᱠᱚ ᱠᱟᱹᱢᱤᱭᱟ, ᱛᱟᱨ ᱵᱮᱥᱤ ᱪᱮᱫ ᱦᱚᱸ ᱵᱟᱠᱚ ᱠᱟᱹᱢᱤᱭᱟ᱾ ᱱᱩᱠᱩ ᱫᱚ ᱟᱹᱫᱤᱵᱟᱹᱥᱤ ᱥᱚᱢᱟᱡᱽ ᱜᱚᱜᱚᱡ ᱨᱮᱱ ᱦᱚᱲ ᱠᱟᱱᱟ ᱠᱚ᱾ ᱟᱫᱚ ᱢᱟ ᱤᱧ ᱯᱟᱦᱴᱟ ᱥᱮᱫ ᱠᱷᱚᱱᱟᱜ ᱤᱧᱟᱹᱜ ᱵᱤᱪᱟᱹᱨᱤᱧ ᱥᱟᱢᱟᱝ ᱠᱮᱜᱼᱟ᱾ ᱤᱧ ᱢᱟ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾